ᱟᱹᱫᱤᱵᱟᱹᱥᱤ᱾ ᱡᱚᱭ ᱟᱹᱫᱤᱵᱟᱹᱥᱤ᱾ ᱢᱚᱭᱩᱨᱵᱷᱚᱸᱡᱽ ᱟᱹᱫᱤᱵᱟᱹᱥᱤ ᱮᱠᱛᱟ ᱢᱚᱧᱪᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱚᱭᱩᱨᱵᱷᱚᱸᱡᱽ ᱟᱹᱫᱤᱵᱟᱹᱥᱤ ᱮᱠᱛᱟ ᱢᱚᱧᱪᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱫᱩᱠ ᱨᱮᱭᱟᱜ ᱠᱟᱛᱷᱟ ᱢᱟ, ᱨᱟᱡᱽᱱᱤᱛᱤ ᱠᱟᱛᱷᱟ ᱫᱚ ᱵᱟᱹᱧ ᱢᱮᱱᱟ᱾ ᱱᱚᱣᱟ ᱫᱚ ᱥᱚᱢᱢᱟᱱ ᱚᱥᱚᱢᱢᱟᱱ ᱫᱚ ᱱᱚᱣᱟ ᱡᱷᱚᱨᱟᱰᱤ ᱨᱮᱱᱟᱜ ᱵᱟᱝ ᱠᱟᱱᱟ, ᱥᱚᱱᱟᱯᱟᱥᱤ ᱟᱹᱛᱩ ᱨᱮᱱᱟᱜ ᱵᱟᱝ ᱠᱟᱱᱟ, ᱯᱩᱨᱟᱹ ᱟᱹᱫᱤᱵᱟᱹᱥᱤ ᱥᱚᱢᱟᱡᱽ ᱨᱮᱱᱟᱜ ᱚᱯᱢᱟᱱ ᱠᱟᱱᱟ᱾ ᱦᱳᱭ ᱥᱮ ᱵᱟᱝ? এই অঞ্চল ହେଉଛି ଗୁରୁ ଗୋମକେ ପଣ୍ଡିତ ରଘୁନାଥ ମୁର୍ମୁଙ୍କର ମାଟି। ᱛᱤᱸᱜᱩ ᱞᱮᱱᱟ, ᱠᱤᱱᱛᱩ ᱟᱠᱚ ᱦᱮᱡ ᱠᱟᱛᱮ ᱡᱟᱦᱟᱸ ᱞᱮᱠᱟ ᱟᱵᱚ ᱠᱚ ᱫᱟᱞ ᱟᱠᱟᱫ ᱵᱚᱱᱟ, ᱚᱱᱟ ᱵᱷᱤᱡᱩᱣᱟᱞ ᱨᱮ ᱟᱵᱚ ᱡᱚᱛᱚ ᱦᱚᱲ ᱜᱮᱵᱚᱱ ᱧᱮᱞ ᱫᱟᱲᱮᱭᱟᱜ ᱠᱟᱱ ᱜᱮᱭᱟ᱾ ᱛᱚ ᱚᱱᱟ ᱫᱟᱞ ᱫᱚ ᱵᱟᱭ ᱥᱟᱦᱟᱜᱼᱟ᱾ ᱡᱮᱢᱚᱱ ᱠᱤ ᱢᱤᱫᱴᱟᱝ ᱫᱟᱫᱟ ᱦᱚᱲ ᱠᱤ ᱵᱟᱵᱟ ᱦᱚᱲᱮ ᱛᱟᱦᱮᱸ ᱠᱟᱱᱟ, ᱦᱚᱲᱢᱚ ᱨᱮ ᱪᱮᱫ ᱦᱚᱸ ᱵᱟᱭ ᱦᱚᱨᱚᱜ ᱞᱮᱫ ᱛᱟᱦᱮᱸᱱ, ᱩᱱᱤ ᱦᱚᱸ ᱚᱱᱠᱟ ᱜᱮ ᱚᱨ ᱟᱹᱜᱩ ᱟᱛᱮᱱ ᱡᱳᱨ ᱠᱚ ᱫᱟᱞ ᱟᱠᱟᱫᱮᱭᱟ᱾ ᱫᱟᱲᱮ ᱢᱮᱱᱟᱜ ᱜᱮ ᱛᱟᱵᱚᱱᱟ, ᱟᱹᱫᱤᱵᱟᱹᱥᱤ ᱨᱮᱱᱟᱜ ᱵᱚᱱ ᱡᱩᱢᱤᱫ ᱟᱠᱟᱱᱟ ᱟᱨ ᱡᱩᱢᱤᱫ ᱜᱮ ᱦᱩᱭᱩᱜᱼᱟ᱾ ᱟᱜᱼᱥᱟᱨ ᱠᱟᱹᱯᱤ ᱵᱚᱱ ᱥᱟᱡᱟᱣᱟ, ᱟᱵᱚᱣᱟᱜ ᱪᱤᱨᱜᱟᱹᱞ ᱥᱟᱠᱣᱟ ᱵᱚᱱ ᱚᱨᱚᱝᱟ᱾ ᱦᱚᱲ ᱵᱚᱱ ᱡᱩᱢᱤᱫ᱾ ᱥᱟᱱᱟᱢ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱡᱚᱛᱚ ᱦᱚᱲ ᱟᱵᱚ ᱢᱚᱱᱮ ᱠᱮᱴᱮᱡ ᱠᱟᱛᱮ ᱵᱚᱱ ᱛᱟᱦᱮᱱᱟ᱾ ᱛᱤᱱ ᱵᱷᱳᱨ ᱟᱵᱚᱨᱮᱱ ᱦᱚᱲ ᱟᱵᱚ ᱥᱟᱢᱱᱟ ᱛᱮ ᱵᱟᱠᱚ ᱦᱮᱡ ᱟᱠᱟᱱᱟ, ᱩᱱ ᱵᱷᱳᱨ ᱫᱚ ᱟᱵᱚ ᱱᱚᱝᱠᱟ ᱜᱮᱵᱚᱱ ᱥᱴᱨᱟᱭᱤᱠᱟ᱾ ᱮᱠᱫᱚᱢ᱾ ᱦᱮᱞᱳ, ᱦᱟᱭ ᱜᱟᱛᱮ ᱠᱚ, ᱜᱩᱰ ᱟᱯᱷᱴᱟᱨᱱᱩᱱ, ᱥᱟᱱᱟᱢ ᱠᱚ ᱥᱟᱹᱜᱩᱱ ᱞᱟᱥᱟᱬᱦᱮᱫ ᱜᱚᱰ ᱡᱚᱦᱟᱨ᱾ ᱤᱧ ᱜᱮ ᱦᱤᱛᱟᱢ ᱨᱟᱡᱟ ᱦᱮᱢᱵᱨᱚᱢ ᱵᱞᱚᱜᱟᱨ, ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨᱦᱚᱸ ᱜᱟᱛᱮ ᱠᱚ, ᱛᱮᱦᱮᱧ ᱯᱮ ᱵᱟᱰᱟᱭ ᱜᱮᱭᱟ ᱥᱟᱱᱟᱢ ᱠᱚ, ᱛᱮᱦᱮᱧ ᱫᱚ ᱱᱟᱦᱟᱜ ᱢᱚᱭᱩᱨᱵᱷᱚᱸᱡᱽ ᱵᱚᱱᱫᱷ ᱠᱟᱱᱟ ᱛᱟᱵᱚ, ᱢᱮᱱᱫᱚ ᱛᱮᱦᱮᱧ ᱵᱟᱵᱚᱱᱜᱟᱹᱰᱤ ᱵᱚᱱᱫᱷ᱾ ᱟᱨ ᱛᱮᱦᱮᱧ ᱦᱟᱸᱜ ᱱᱚᱣᱟ ᱟᱞᱮ ᱡᱷᱚᱨᱟᱰᱤ ᱨᱮᱦᱚᱸ ᱟᱹᱰᱤ ᱡᱳᱨᱥᱳᱨ ᱞᱮ ᱵᱚᱱᱫᱷ ᱟᱠᱟᱫ ᱛᱟᱵᱚ᱾ ᱱᱚᱛᱮ ᱯᱮ ᱧᱮᱞ ᱫᱟᱲᱮᱭᱟᱜ ᱠᱟᱱᱟ ᱜᱟᱹᱰᱤ ᱢᱚᱴᱚᱨ ᱠᱚ ᱱᱚᱜᱼᱚ ᱱᱚᱝᱠᱟ, ᱱᱚᱜᱼᱚ ᱱᱚᱝᱠᱟ ᱯᱩᱨᱟᱹ ᱨᱟᱥᱛᱟ ᱨᱮ ᱱᱟᱦᱟᱜ ᱞᱮ ᱛᱤᱸᱜᱩ ᱟᱠᱟᱫ ᱛᱟᱵᱚᱱᱟ ᱱᱚᱜᱼᱚ ᱱᱚᱝᱠᱟ, ᱦᱮᱸ ᱪᱮ᱾ ᱚᱱᱠᱟ ᱜᱮ ᱟᱨᱦᱚᱸ ᱜᱤᱫᱤᱦᱟᱴ ᱨᱮᱦᱚᱸ ᱠᱚ ᱛᱤᱸᱜᱩ ᱟᱠᱟᱫ ᱜᱮᱭᱟ, ᱚᱱᱠᱟ ᱜᱮ ᱟᱨᱦᱚᱸ ᱵᱚᱦᱚᱲᱫᱟ ᱪᱷᱚᱠ ᱨᱮᱦᱚᱸ ᱠᱚ ᱛᱤᱸᱜᱩ ᱟᱠᱟᱫᱼᱟ᱾ ᱟᱨ ᱟᱹᱰᱤ ᱡᱳᱨ ᱜᱮ ᱜᱚᱴᱟ ᱜᱮ ᱛᱮᱦᱮᱧ ᱫᱚ ᱡᱟᱢ ᱜᱮᱭᱟ᱾ ᱱᱚᱛᱮ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱜᱟᱹᱰᱤ ᱢᱚᱴᱚᱨ ᱠᱚ ᱱᱚᱜᱼᱚ ᱱᱚᱝᱠᱟ ᱯᱩᱨᱟᱹ ᱜᱮ ᱡᱟᱢ ᱜᱮᱭᱟ᱾ ᱟᱨ ᱚᱱᱟ ᱥᱟᱶ ᱥᱟᱶᱛᱮ ᱛᱮᱦᱮᱧ ᱫᱚ ᱱᱟᱦᱟᱜ ᱦᱚᱲ ᱠᱚ ᱚᱠᱟ ᱥᱮᱱ ᱦᱚᱸ ᱱᱚᱰᱮ ᱠᱷᱚᱱ ᱫᱚ ᱵᱟᱞᱮ ᱯᱟᱨᱚᱢ ᱦᱚᱪᱚ ᱟᱠᱚ ᱠᱟᱱᱟ, ᱢᱤᱫᱴᱟᱝ ᱦᱚᱸ ᱢᱤᱫᱴᱟᱝ ᱵᱟᱞᱮ ᱯᱟᱨᱚᱢ ᱦᱚᱪᱚ ᱟᱠᱚ ᱠᱟᱱᱟ, ᱵᱟᱭᱤᱠ ᱦᱚᱸ ᱵᱟᱭᱤᱠ ᱵᱟᱭ ᱯᱟᱨᱚᱢᱚᱜ ᱠᱟᱱᱟ, ᱛᱟᱵᱚ ᱥᱟᱭᱠᱮᱞ ᱦᱚᱸ ᱥᱟᱭᱠᱮᱞ ᱵᱟᱭ ᱯᱟᱨᱚᱢᱚᱜ ᱠᱟᱱᱟ᱾ ᱱᱚᱝᱠᱟ ᱦᱚᱲ ᱡᱟᱦᱟᱸ ᱠᱚ ᱦᱤᱡᱩᱜ ᱠᱟᱱᱟ, ᱟᱹᱰᱤ ᱡᱳᱨ ᱠᱚ ᱚᱞᱚᱜ ᱦᱚᱪᱚ ᱟᱠᱟᱱᱟ᱾ ᱟᱨ ᱛᱮᱦᱮᱧ ᱞᱮᱠᱟᱱ ᱫᱤᱱ ᱨᱮ ᱴᱨᱮᱱ ᱦᱚᱸᱞᱮ ᱵᱚᱱᱫ ᱟᱠᱟᱫ ᱛᱟᱵᱚ, ᱵᱟᱰᱟᱭ ᱡᱚᱝ ᱠᱟᱛᱷᱟ᱾ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱢᱟᱞ ᱜᱟᱹᱰᱤ ᱦᱚᱸᱞᱮ ᱵᱚᱱᱫ ᱟᱠᱟᱫ, ᱡᱚᱛᱚᱣᱟᱜ ᱞᱮ ᱵᱚᱱᱫ ᱟᱠᱟᱫ ᱛᱟᱵᱚ, ᱴᱷᱤᱠ ᱜᱮᱭᱟ᱾ ᱟᱨ ᱱᱤᱛᱚᱜ ᱱᱟᱦᱟᱜ ᱯᱩᱨᱟᱹ ᱜᱮ ᱠᱩᱨᱩᱢᱩᱴᱩ ᱫᱚ ᱢᱟᱲᱟᱝ ᱥᱮᱱ ᱛᱚᱸᱜᱮ ᱛᱮ ᱪᱟᱹᱞᱩ ᱟᱠᱟᱱ ᱜᱮᱭᱟ᱾ ᱟᱨ ᱛᱮᱦᱮᱧ ᱱᱚᱰᱮᱱ ᱠᱚ ᱠᱚᱲᱟ ᱡᱟᱦᱟᱸ ᱛᱤᱱᱟᱹᱜ ᱱᱚᱰᱮ ᱯᱨᱮᱡᱮᱱᱴ ᱨᱮ ᱢᱮᱱᱟᱜ ᱠᱚᱣᱟ, ᱱᱩᱠᱩᱣᱟᱜ ᱡᱚᱢ ᱧᱩ ᱞᱟᱹᱜᱤᱫ ᱵᱮᱵᱚᱥᱛᱷᱟ ᱦᱚᱸ ᱪᱟᱹᱞᱩ ᱟᱠᱟᱱᱟ᱾ ᱚᱱᱛᱮ ᱨᱮ ᱫᱟᱠᱟ ᱩᱛᱩ ᱦᱚᱸ ᱪᱚᱸᱫᱟ ᱪᱟᱹᱞᱩ ᱟᱠᱟᱱ ᱜᱮᱭᱟ᱾ ᱟᱨ ᱛᱮᱦᱮᱧ ᱫᱚ ᱱᱟᱦᱟᱜ ᱠᱟᱹᱯᱤ ᱵᱩᱲᱤᱭᱟᱹ ᱪᱷᱩᱨᱤ ᱟᱜᱼᱥᱟᱨ ᱥᱟᱵ ᱠᱟᱛᱮ ᱠᱚ ᱥᱮᱴᱮᱨ ᱟᱠᱟᱱᱟ ᱥᱟᱱᱟᱢ ᱠᱚ, ᱛᱟᱨᱣᱟᱲᱮ ᱠᱚᱦᱚᱸ ᱥᱟᱵ ᱠᱟᱛᱮ ᱠᱚ ᱥᱮᱴᱮᱨ ᱟᱠᱟᱱ ᱜᱮᱭᱟ᱾ ᱛᱮᱦᱮᱧ ᱞᱮᱠᱟᱱ ᱫᱤᱱ ᱨᱮᱫᱚ ᱢᱟᱱᱮ ᱡᱚᱛᱚ ᱟᱹᱫᱤᱵᱟᱹᱥᱤ ᱠᱚ ᱢᱤᱫ ᱟᱠᱟᱱᱟ ᱛᱟᱵᱚ᱾ ᱟᱨ ᱛᱮᱦᱮᱧ ᱠᱷᱚᱱ 48 ᱜᱷᱚᱱᱴᱟ ᱫᱚ ᱱᱚᱣᱟ ᱛᱚᱸᱜᱮ ᱜᱮ ᱛᱟᱦᱮᱱᱟ᱾ ᱛᱮᱦᱮᱧᱟᱜ ᱱᱚᱣᱟ ᱡᱟᱦᱟᱸ ᱪᱮ ᱱᱚᱣᱟ ᱡᱮ ᱵᱚᱱᱫ ᱟᱠᱟᱱᱟ ᱱᱟᱦᱟᱜ, ᱡᱟᱦᱟᱸ ᱰᱟᱠᱨᱟ ᱟᱠᱟᱱᱟ, ᱟᱨ ᱛᱮᱦᱮᱧ ᱠᱷᱚᱱ ᱫᱚ ᱱᱟᱦᱟᱜ ᱢᱟᱱᱮ ᱯᱩᱞᱤᱥ ᱠᱚ ᱦᱩᱭ ᱠᱚᱜ ᱟᱨ ᱡᱟᱦᱟᱸᱭ ᱜᱮ ᱦᱩᱭ ᱠᱚᱜ, ᱛᱮᱦᱮᱧ ᱠᱷᱚᱱ ᱡᱩᱫᱤ ᱟᱵᱚ ᱪᱮᱛᱟᱱ ᱨᱮ ᱦᱟᱛ ᱠᱚ ᱞᱟᱜᱟᱣᱟ, ᱤᱱᱟᱹ ᱠᱷᱟᱱ ᱫᱚ ᱦᱟᱸᱜ ᱯᱤᱥ ᱯᱤᱥ ᱠᱚ ᱢᱟᱜ ᱜᱟᱹᱰᱤ ᱦᱚᱪᱚᱜᱼᱟ ᱛᱟᱵᱚ, ᱴᱷᱤᱠ ᱜᱮᱭᱟ᱾ ᱟᱨ ᱥᱟᱱᱟᱢ ᱠᱚ ᱵᱟᱰᱟᱭ ᱫᱚᱦᱚ ᱠᱟᱜ ᱢᱟ, ᱟᱨ ᱛᱮᱦᱮᱧ ᱞᱮᱠᱟᱱ ᱫᱤᱱ ᱨᱮ ᱡᱟᱦᱟᱸ ᱥᱮᱫ ᱜᱮ ᱯᱨᱳᱜᱨᱟᱢ ᱟᱞᱚᱯᱮ ᱫᱚᱦᱚᱭᱟ, ᱦᱤᱡᱩᱜ ᱠᱟᱱ ᱫᱤᱱ ᱨᱮ ᱟᱨᱚ ᱱᱟᱦᱟᱜ ᱟᱹᱰᱤ ᱢᱟᱨᱟᱝ ᱚᱱᱠᱟ ᱜᱮ ᱜᱷᱚᱴᱚᱱᱟ ᱦᱩᱭ ᱫᱟᱲᱮᱭᱟᱜᱼᱟ, ᱢᱮᱱᱫᱚ ᱢᱚᱭᱩᱨᱵᱷᱚᱸᱡᱽ ᱯᱩᱨᱟᱹ ᱛᱟᱵᱚ ᱡᱩᱞᱩᱜᱼᱟ᱾ ᱟᱨ ᱡᱟᱦᱟᱸ ᱛᱤᱱᱟᱹᱜ ᱱᱟᱦᱟᱜ ᱟᱵᱚ ᱥᱟᱱᱛᱟᱲ ᱟᱹᱫᱤᱵᱟᱹᱥᱤ ᱨᱮᱱ ᱱᱤᱨᱤᱦᱚ ᱦᱚᱲ ᱱᱟᱦᱟᱜ ᱠᱚ ᱮᱨᱮᱥᱴ ᱟᱠᱟᱫ ᱠᱚᱣᱟ ᱟᱨ ᱵᱟᱝ ᱠᱚ ᱡᱤᱦᱚᱞ ᱟᱠᱟᱫ ᱠᱚᱣᱟ ᱱᱤᱨᱫᱳᱥ ᱛᱮ, ᱩᱱᱠᱩ ᱡᱩᱫᱤ ᱱᱤᱨᱫᱳᱥ ᱛᱮ ᱵᱟᱠᱚ ᱠᱷᱚᱞᱟᱥ ᱠᱚᱣᱟ, ᱤᱱᱟᱹ ᱠᱷᱟᱱ ᱫᱚ ᱱᱟᱦᱟᱜ ᱦᱤᱡᱩᱜ ᱠᱟᱱ ᱫᱤᱱ ᱨᱮ ᱢᱚᱭᱩᱨᱵᱷᱚᱸᱡᱽ ᱥᱮᱫ ᱨᱮᱫᱚ ᱯᱩᱨᱟᱹ ᱫᱷᱟᱹᱜᱟᱹᱣ ᱫᱷᱟᱹᱜᱟᱹᱣ ᱡᱩᱞᱩᱜᱼᱟ ᱛᱟᱵᱚ, ᱴᱷᱤᱠ ᱜᱮᱭᱟ᱾ ᱟᱨ ᱛᱮᱦᱮᱧ ᱞᱮᱠᱟᱱ ᱫᱤᱱ ᱨᱮ ᱟᱹᱰᱤ ᱟᱭᱢᱟ ᱦᱚᱲ ᱜᱮ ᱢᱮᱱᱟᱜ ᱠᱚᱣᱟ ᱱᱚᱣᱟ ᱡᱷᱚᱨᱟᱰᱤ ᱵᱟᱡᱟᱨ ᱨᱮᱦᱚᱸ, ᱧᱮᱞ ᱫᱟᱲᱮ ᱠᱚ ᱠᱟᱱᱟ ᱯᱮ, ᱢᱮᱱᱫᱚ ᱱᱟᱦᱟᱜ ᱡᱷᱚᱨᱟᱰᱤ ᱠᱷᱚᱱ ᱱᱚᱛᱮ ᱵᱚᱰᱚᱨ ᱛᱟᱵᱚ ᱟᱫᱷᱟ ᱠᱤᱞᱳᱢᱤᱴᱟᱨ ᱜᱟᱱ, 1 ᱠᱤᱞᱳᱢᱤᱴᱟᱨ ᱜᱟᱱ ᱦᱩᱭᱩᱜᱼᱟ᱾ ᱢᱮᱱᱫᱚ ᱛᱮᱦᱮᱧ ᱚᱠᱟ ᱥᱮᱫ ᱦᱚᱸ ᱚᱠᱚᱭ ᱥᱮᱱ ᱫᱚ ᱵᱟᱠᱚ ᱫᱟᱲᱮᱭᱟᱜ ᱠᱟᱱᱟ᱾ ᱟᱨ ᱚᱱᱠᱟ ᱜᱮ ᱜᱤᱫᱤᱦᱟᱹᱴ ᱨᱮᱦᱚᱸ ᱯᱩᱨᱟᱹ ᱡᱚᱝᱥᱚᱱ ᱡᱟᱭᱜᱟ ᱠᱟᱱ ᱜᱮᱭᱟ, ᱚᱸᱰᱮ ᱦᱚᱸ ᱱᱟᱦᱟᱜ ᱚᱠᱟ ᱠᱷᱚᱱ ᱢᱟᱱᱮ ᱡᱟᱦᱟᱱᱟᱜ ᱜᱟᱹᱰᱤ ᱢᱚᱴᱚᱨ ᱦᱚᱸ ᱵᱟᱭ ᱦᱤᱡᱩᱜ ᱠᱟᱱᱟ, ᱥᱟᱶᱛᱮ ᱦᱚᱲ ᱠᱚᱦᱚᱸ ᱦᱟᱱᱛᱮ ᱱᱟᱛᱮ ᱵᱟᱠᱚ ᱪᱟᱞᱟᱣ ᱦᱚᱪᱚ ᱟᱠᱚ ᱠᱟᱱᱟ᱾ ᱟᱨ ᱱᱚᱝᱠᱟ ᱜᱮ ᱚᱸᱰᱮ ᱦᱚᱸ ᱱᱟᱦᱟᱜ ᱟᱹᱰᱤ ᱠᱷᱟᱛᱨᱟ ᱜᱮ ᱥᱴᱨᱟᱭᱤᱠ ᱫᱚ ᱦᱩᱭ ᱟᱠᱟᱱᱟ, ᱟᱹᱰᱤ ᱡᱳᱨ ᱜᱮ ᱵᱚᱱᱫ ᱫᱚ ᱦᱩᱭ ᱟᱠᱟᱱᱟ᱾ ᱟᱨ ᱱᱚᱝᱠᱟ ᱜᱮ ᱵᱚᱱᱫ ᱛᱟᱵᱚ ᱛᱚᱸᱜᱮ ᱛᱟᱹᱦᱩ ᱪᱟᱹᱞᱩ ᱠᱚᱜ ᱢᱟ ᱜᱚᱴᱟ ᱜᱮ᱾ ᱟᱨ ᱡᱟᱦᱟᱸ ᱛᱤᱱᱟᱹᱜ ᱟᱭᱢᱟ ᱡᱟᱭᱜᱟ ᱨᱮ ᱦᱚᱲ ᱠᱚ ᱢᱮᱱᱟᱜ ᱯᱮᱭᱟ, ᱡᱟᱦᱟᱸ ᱛᱤᱱᱟᱹᱜ ᱡᱟᱭᱜᱟ ᱨᱮ ᱱᱚᱝᱠᱟ ᱱᱟᱦᱟᱜ ᱛᱮᱦᱮᱧ ᱞᱮᱠᱟᱱ ᱫᱤᱱ ᱨᱮ ᱥᱟᱶᱛᱮ ᱜᱟᱯᱟ ᱞᱮᱠᱟᱱ ᱫᱤᱱ ᱨᱮᱦᱚᱸ ᱱᱟᱦᱟᱜ ᱢᱮᱱᱟᱜ ᱯᱮᱭᱟ, ᱛᱚ ᱯᱩᱨᱟᱹ ᱠᱮᱴᱮᱡ ᱛᱟᱵᱚ ᱮᱥᱮᱫ ᱢᱟ ᱟᱨ ᱚᱠᱚᱭ ᱟᱞᱚ ᱯᱟᱨᱚᱢ ᱦᱚᱪᱚ ᱟᱠᱚ ᱢᱟ᱾ ᱟᱨ ᱡᱟᱦᱟᱸᱭ ᱡᱩᱫᱤ ᱟᱵᱚ ᱪᱮᱛᱟᱱ ᱨᱮ ᱱᱟᱦᱟᱪᱟᱨᱮ ᱠᱟᱹᱢᱤᱭᱟ, ᱚᱱᱠᱟ ᱜᱮ ᱦᱤᱡᱩᱜ ᱠᱟᱱ ᱫᱤᱱ ᱨᱮᱫᱚ ᱛᱩᱧ ᱜᱚᱡ ᱩᱛᱟᱹᱨ ᱢᱟ ᱛᱟᱵᱚ ᱩᱱᱤ, ᱴᱷᱤᱠ ᱜᱮᱭᱟ᱾ ᱛᱚ ᱱᱚᱜᱼᱚ ᱱᱚᱝᱠᱟ ᱛᱮᱦᱮᱧᱟᱜ ᱯᱩᱞᱤᱥ ᱯᱨᱚᱥᱟᱥᱚᱱ ᱯᱟᱦᱴᱟ ᱥᱮᱫ ᱠᱷᱚᱱ ᱡᱩᱫᱤ ᱠᱟᱛᱷᱟ ᱡᱟᱦᱟᱸᱭ ᱜᱮ ᱵᱟᱭ ᱟᱸᱡᱚᱢᱟ, ᱤᱱᱟᱹ ᱠᱷᱟᱱ ᱫᱚ ᱯᱩᱞᱤᱥ ᱟᱵᱚ ᱫᱟᱞ ᱜᱚᱡ ᱤᱫᱤ ᱠᱚᱣᱟ᱾ ᱛᱮᱦᱮᱧ ᱞᱮᱠᱟᱱ ᱫᱤᱱ ᱨᱮᱫᱚ ᱡᱚᱛᱚ ᱦᱚᱲ ᱠᱷᱟᱸᱰᱟ, ᱠᱟᱹᱯᱤ, ᱛᱟᱨᱣᱟᱲᱮ, ᱵᱩᱰᱤᱭᱟᱹ, ᱟᱜᱼᱥᱟᱨ ᱡᱚᱛᱚ ᱥᱟᱵ ᱠᱟᱛᱮ ᱠᱚ ᱥᱮᱴᱮᱨ ᱟᱠᱟᱱᱟ᱾ ᱛᱚ ᱴᱷᱤᱠ ᱜᱮᱭᱟ, ᱱᱚᱜᱼᱚ ᱱᱚᱝᱠᱟ ᱢᱟᱲᱟᱝ ᱥᱮᱫ ᱵᱚᱱ ᱧᱮᱞᱮᱜᱼᱟ ᱱᱟᱦᱟᱜ ᱟᱨᱦᱚᱸ ᱪᱮᱫ ᱠᱚ ᱚᱱᱛᱮ ᱪᱟᱹᱞᱩ ᱟᱠᱟᱱᱟ᱾ ᱛᱚ ᱪᱚᱞᱚ ᱢᱟᱲᱟᱝ ᱥᱮᱫ ᱵᱚᱱ ᱧᱮᱞᱮᱜᱼᱟ᱾ ᱛᱮᱦᱮᱧ ᱜᱩᱞᱟᱹᱭ ᱨᱮᱫᱚ ᱱᱚᱝᱠᱟ ᱟᱠᱟᱱᱟ, ᱢᱤᱫᱴᱟᱝ ᱜᱟᱱ ᱥᱟᱭᱠᱮᱞ ᱦᱚᱸ ᱥᱟᱭᱠᱮᱞ ᱵᱟᱭ ᱯᱟᱨᱚᱢᱚᱜ ᱠᱟᱱᱟ᱾ ᱟᱨ ᱡᱟᱦᱟᱸ ᱵᱷᱟᱞᱩᱵᱟᱥᱟ ᱨᱮ ᱛᱟᱦᱮᱱ, ᱵᱷᱟᱞᱩᱵᱟᱥᱟ ᱨᱮ ᱛᱤᱱᱟᱹᱜ ᱜᱟᱱ ᱯᱟᱴᱷᱟᱱ ᱦᱮᱡ ᱠᱟᱛᱮ ᱛᱟᱦᱮᱱ, ᱢᱟᱱᱮ ᱚᱱᱟ ᱤᱭᱟᱹ ᱠᱚ ᱛᱟᱵᱚᱱ ᱢᱟᱱᱮ ᱫᱚᱠᱟᱱ ᱵᱟᱡᱟᱨ ᱠᱚ, ᱢᱟᱱᱮ ᱫᱚᱠᱟᱱ ᱠᱚ ᱠᱷᱩᱞᱟᱹᱣ ᱜᱮᱭᱟ, ᱪᱮᱠᱟ ᱜᱮᱭᱟ, ᱚᱱᱟ ᱠᱚ ᱟᱞᱮ ᱞᱮ ᱢᱮᱛᱟ ᱠᱚ ᱠᱟᱱᱟ ᱡᱚᱛᱚ ᱵᱚᱱᱫ ᱫᱚᱨᱠᱟᱨ ᱯᱟᱲᱟᱜᱼᱟ᱾ ᱛᱮᱦᱮᱧ ᱡᱩᱫᱤ ᱟᱯᱮ ᱟᱞᱮᱨᱮᱱ ᱦᱚᱲ ᱛᱤᱱ ᱵᱷᱳᱨ ᱱᱮᱭᱟᱭ ᱵᱟᱠᱚ ᱧᱟᱢ ᱟᱠᱟᱫ, ᱛᱮᱦᱮᱧ ᱫᱚ ᱪᱮᱫ ᱫᱚᱨᱠᱟᱨ ᱯᱟᱲᱟᱜᱼᱟ, 10 ᱫᱤᱱ ᱦᱚᱸ ᱱᱚᱝᱠᱟ ᱜᱮᱞᱮ ᱛᱟᱦᱮᱱᱟ᱾ 48 ᱫᱤᱱ ᱦᱚᱸ᱾ 48 ᱫᱤᱱ ᱦᱚᱸ ᱟᱞᱮ ᱱᱚᱝᱠᱟ ᱜᱮᱞᱮ ᱛᱟᱦᱮᱱᱟ᱾ ᱚᱱᱟ ᱢᱮᱱᱛᱮ ᱱᱚᱝᱠᱟ ᱜᱮ ᱱᱟᱦᱟᱜ ᱦᱩᱭᱩᱜ ᱠᱟᱱᱟ᱾ ᱟᱨ ᱵᱩᱨᱩ ᱢᱩᱪᱷᱟᱹᱲ ᱨᱮ ᱱᱟᱦᱟᱜ ᱱᱚᱝᱠᱟ ᱜᱮ ᱱᱟᱦᱟᱜ ᱟᱵᱚᱨᱮᱱ ᱦᱚᱲ ᱢᱮᱱᱟᱜ ᱠᱚᱜᱮᱭᱟ, ᱱᱚᱝᱠᱟ ᱜᱮᱠᱚ, ᱱᱚᱝᱠᱟ ᱜᱮ ᱱᱟᱦᱟᱜ ᱟᱵᱚᱨᱮᱱ ᱠᱚ ᱤᱭᱟᱹ ᱟᱠᱟᱫ᱾ ᱢᱟ ᱟᱫᱚ ᱟᱵᱚ ᱚᱱᱟᱛᱮ ᱥᱟᱱᱟᱢ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱡᱚᱛᱚ ᱦᱚᱲ ᱟᱵᱚ ᱢᱚᱱᱮ ᱠᱮᱴᱮᱡ ᱠᱟᱛᱮ ᱵᱚᱱ ᱛᱟᱦᱮᱱᱟ᱾ ᱛᱤᱱ ᱵᱷᱳᱨ ᱟᱵᱚᱨᱮᱱ ᱦᱚᱲ ᱟᱵᱚ ᱥᱟᱢᱱᱟ ᱛᱮ ᱵᱟᱠᱚ ᱦᱮᱡ ᱟᱠᱟᱱᱟ, ᱩᱱ ᱵᱷᱳᱨ ᱫᱚ ᱟᱵᱚ ᱱᱚᱝᱠᱟ ᱜᱮᱵᱚᱱ ᱥᱴᱨᱟᱭᱤᱠᱟ᱾ ᱮᱠᱫᱚᱢ᱾ ᱮᱵᱷᱮᱱ ᱢᱮᱱᱟᱜ ᱯᱮᱭᱟ ᱥᱮ ᱵᱟᱝᱟ? ᱱᱚᱝᱠᱟ ᱜᱮ ᱡᱩᱢᱤᱫ᱾ ᱟᱹᱫᱤᱵᱟᱹᱥᱤ ᱮᱠᱛᱟ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱟᱹᱫᱤᱵᱟᱹᱥᱤ ᱮᱠᱛᱟ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱟᱹᱫᱤᱵᱟᱹᱥᱤ ᱮᱠᱛᱟ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱟᱹᱰᱤ ᱥᱟᱨᱦᱟᱣ᱾ ᱟᱵᱚ ᱱᱚᱰᱮ ᱠᱷᱚᱱ ᱱᱟᱥᱮᱱᱟᱜ ᱦᱚᱸ ᱜᱟᱹᱰᱤ ᱠᱚ ᱟᱞᱚ ᱯᱟᱨᱚᱢ ᱦᱚᱪᱚᱣᱟᱜ ᱢᱟ, ᱪᱮ? ᱛᱤᱨᱤᱝ ᱵᱞᱚᱠ ᱠᱚ ᱯᱷᱳᱱ, ᱛᱤᱨᱤᱝ ᱠᱚ ᱯᱷᱳᱱ ᱞᱮᱜᱼᱟ, ᱤᱧ ᱚᱸᱰᱮ ᱜᱮ ᱚᱱᱠᱟ ᱜᱮ ᱫᱟᱜ ᱠᱚ ᱤᱫᱤ ᱠᱟᱛᱮᱧ ᱥᱮᱱᱚᱜ ᱠᱟᱱᱟ᱾ ᱟᱨ ᱱᱚᱰᱮ ᱟᱯᱮ ᱠᱚ ᱞᱟᱹᱜᱤᱫ ᱟᱵᱚ ᱡᱚᱢ ᱧᱩ ᱮᱨᱮᱧᱡᱽ ᱠᱟᱱᱟ ᱥᱮ ᱵᱟᱝᱟ? ᱤᱧ ᱯᱟᱥᱴᱟ ᱥᱮᱫ ᱠᱷᱚᱱ ᱯᱚᱭᱥᱟ 1000 ᱴᱟᱠᱟᱧ ᱵᱟᱹᱜᱤᱭᱟᱜ ᱠᱟᱱᱟ, ᱦᱩᱭᱱᱟ? ᱱᱚᱣᱟ ᱟᱵᱚᱨᱮᱱ ᱚᱠᱚᱭ ᱠᱚ ᱮᱢᱚᱜ ᱠᱟᱱᱟ, ᱵᱟᱠᱚ ᱮᱢᱚᱜ ᱠᱟᱱᱟ᱾ ᱵᱟᱝᱟ, ᱡᱚᱛᱚ ᱵᱚ ᱮᱢᱮᱜᱼᱟ᱾ ᱦᱳᱭ, ᱵᱟᱝ, ᱦᱳᱭ, ᱵᱟᱝ, ᱡᱟᱦᱟᱸ ᱛᱤᱱᱟᱹᱜ ᱜᱮ ᱟᱵᱚᱨᱮᱱ ᱜᱚᱢᱠᱮ ᱠᱚ ᱢᱮᱱᱟᱜ ᱠᱚᱣᱟ, ᱢᱟᱨᱟᱝ ᱦᱚᱲ, ᱪᱤᱞᱤ ᱦᱚᱲ ᱠᱚ ᱮᱢᱚᱜ ᱠᱟᱱᱟ ᱠᱚ, ᱵᱟᱠᱚ ᱮᱢᱚᱜ ᱠᱟᱱᱟ ᱠᱚ, ᱵᱟᱵᱚᱱ ᱵᱟᱲᱟᱭᱟ᱾ ᱠᱤᱱᱛᱩ ᱛᱮᱦᱮᱧ ᱫᱚ ᱚᱡᱚᱭ ᱫᱚ ᱚᱱᱞᱤ ᱥᱤᱝᱜᱚᱨ ᱠᱷᱟᱹᱛᱤᱨ ᱫᱚ ᱵᱟᱭ ᱦᱮᱡ ᱟᱠᱟᱱᱟ᱾ ᱚᱡᱚᱭ ᱫᱚ ᱛᱮᱦᱮᱧ ᱢᱤᱫ ᱦᱚᱲᱤᱡ ᱢᱤᱥᱨᱟᱭᱤᱡ ᱫᱟᱫᱟ ᱠᱟᱱᱟᱭ, ᱢᱤᱫ ᱦᱚᱲᱤᱡ ᱦᱚᱯᱚᱱ ᱠᱟᱱᱟᱭ, ᱚᱱᱟ ᱠᱷᱟᱹᱛᱤᱨ ᱚᱡᱚᱭ ᱫᱚ ᱦᱮᱡ ᱟᱠᱟᱱᱟ᱾ ᱱᱚᱰᱮ ᱫᱚ ᱚᱡᱚᱭ ᱫᱚ ᱥᱤᱝᱜᱚᱨ ᱫᱚᱭ ᱵᱟᱝ ᱠᱟᱱᱟ᱾ ᱚᱡᱚᱭ ᱫᱚ ᱛᱮᱦᱮᱧ ᱱᱚᱰᱮ ᱫᱚ ᱥᱤᱝᱜᱚᱨ ᱫᱚᱭ ᱵᱟᱝ ᱠᱟᱱᱟ, ᱢᱤᱫ ᱦᱚᱲᱤᱡ ᱢᱤᱥᱨᱟᱭᱤᱡ ᱫᱟᱫᱟ ᱠᱟᱱᱟᱭ, ᱢᱤᱫ ᱦᱚᱲ ᱵᱟᱵᱟᱭᱤᱡ ᱵᱚᱭᱦᱟ ᱠᱟᱱᱟᱭ᱾ ᱛᱮᱦᱮᱧ ᱚᱡᱚᱭ ᱟᱡ ᱵᱟᱵᱟ ᱛᱮᱦᱮᱧ ᱡᱮᱞ ᱨᱮ ᱢᱮᱱᱟᱭᱟ, ᱚᱡᱚᱭᱤᱡ ᱢᱤᱥᱨᱟ ᱛᱮᱦᱮᱧ ᱥᱟᱶ ᱩᱱᱤ ᱵᱮᱵᱟᱹᱲᱤᱡ ᱦᱩᱭ ᱟᱠᱟᱱᱟ, ᱚᱱᱟ ᱩᱭᱦᱟᱹᱨ ᱠᱟᱛᱮ ᱛᱮᱦᱮᱧ ᱚᱡᱚᱭ ᱦᱮᱡ ᱟᱠᱟᱱᱟ᱾ ᱱᱚᱰᱮ ᱟᱞᱚ ᱢᱚᱱᱮ ᱢᱟ ᱚᱡᱚᱭ ᱫᱚ ᱥᱤᱝᱜᱚᱨ ᱠᱟᱱᱟ ᱢᱮᱱᱛᱮ, ᱚᱡᱚᱭ ᱫᱚ ᱟᱞᱮᱭᱤᱡ ᱵᱚᱭᱦᱟ ᱠᱟᱱᱟᱭ ᱟᱨ ᱟᱞᱮᱭᱤᱡ ᱵᱚᱭᱦᱟ ᱜᱮ ᱛᱟᱦᱮᱱ ᱢᱟ᱾ ᱵᱚᱭᱦᱟ ᱜᱮ ᱛᱟᱦᱮᱱᱟ᱾ ᱟᱹᱞᱤᱧ ᱯᱟᱥᱴᱟ ᱥᱮᱫ ᱠᱷᱚᱱ 1000 ᱴᱟᱠᱟ ᱞᱤᱧ ᱵᱟᱹᱜᱤᱭᱟᱜ ᱠᱟᱱᱟ᱾ ᱟᱵᱚ ᱱᱚᱝᱠᱟ ᱜᱮ ᱛᱟᱦᱮᱱ ᱢᱟ, ᱡᱩᱢᱤᱫ ᱟᱞᱚ ᱨᱟᱹᱯᱩᱫ ᱢᱟ, ᱡᱩᱢᱤᱫ ᱱᱤᱦᱟᱹᱛᱤ ᱫᱚᱨᱠᱟᱨᱚᱜ ᱠᱟᱱᱟ᱾ ᱟᱹᱞᱤᱧ ᱱᱚᱝᱠᱟ ᱥᱮᱱ ᱠᱟᱛᱮ ᱱᱤᱛᱚᱜ ᱤᱠᱟᱹ ᱞᱤᱧ ᱠᱷᱚᱡᱚᱜᱼᱟ, ᱟᱹᱞᱤᱧ ᱟᱨᱦᱚᱸ ᱵᱚᱦᱚᱲᱫᱟ ᱞᱤᱧ, ᱤᱭᱟᱹ ᱞᱤᱧ ᱥᱮᱱᱚᱜ ᱠᱟᱱᱟ᱾ ᱟᱨ ᱪᱮᱫ ᱠᱚ ᱢᱮᱱᱟ? ᱟᱵᱚ ᱛᱤᱨᱤᱝ ᱥᱮᱱ ᱠᱟᱛᱮ ᱱᱚᱝᱠᱟ ᱜᱮ ᱟᱨᱦᱚᱸ ᱡᱚᱢ ᱧᱩ ᱠᱚ ᱮᱨᱮᱧᱡᱽ ᱟᱠᱟᱱᱟ ᱪᱮ ᱵᱟᱝ, ᱚᱱᱟ ᱞᱤᱧ ᱵᱩᱡᱷᱟᱹᱣᱮᱫᱼᱟ, ᱦᱮᱸ᱾ ᱦᱳᱭ᱾ ᱟᱨ ᱱᱚᱰᱮ ᱢᱚᱴᱟ ᱯᱩᱨᱟᱹ ᱮᱥᱮᱫ ᱠᱟᱜ ᱢᱟ ᱜᱚᱢᱠᱮ, ᱦᱮᱸ᱾ ᱠᱟᱹᱡ ᱵᱟᱲᱟᱭ ᱫᱚᱨᱠᱟᱨ, ᱡᱟᱦᱟᱱᱟᱜ ᱱᱤᱦᱟᱹᱛ, ᱱᱤᱦᱟᱹᱛ᱾ ᱟᱨ ᱡᱟᱦᱟᱱᱟᱜ ᱜᱮ ᱚᱥᱩᱵᱤᱫᱷᱟ ᱥᱩᱵᱤᱫᱷᱟ ᱟᱯᱮ ᱞᱟᱹᱭ ᱢᱟ, ᱟᱵᱚ ᱨᱟᱭᱨᱚᱝᱯᱩᱨ ᱠᱷᱚᱱ ᱠᱚᱲᱟ ᱠᱚ ᱦᱤᱡᱩᱜᱼᱟ, ᱦᱳᱭ ᱱᱟ? ᱴᱷᱤᱠ ᱜᱮᱭᱟ, ᱴᱷᱤᱠ᱾ ᱴᱷᱤᱠ ᱜᱮᱭᱟ ᱵᱚᱭᱦᱟ, ᱤᱠᱟᱹ ᱞᱤᱧ ᱠᱷᱚᱡᱚᱜ ᱠᱟᱱᱟ, ᱱᱤᱝᱠᱟᱹ ᱫᱷᱟᱨᱟ ᱜᱮ, ᱦᱮᱸ? ᱴᱷᱤᱠ, ᱴᱷᱤᱠ, ᱴᱷᱤᱠ᱾ ᱥᱚᱪᱮᱛᱚᱱ ᱢᱮᱱᱟᱜ ᱠᱚᱣᱟ, ᱦᱮᱸ ᱥᱮ? ᱟᱫᱚ ᱡᱟᱦᱳ, ᱟᱯᱮᱭᱟᱜ ᱡᱩᱢᱤᱫ ᱱᱚᱝᱠᱟ ᱜᱮ ᱛᱟᱦᱮᱸ ᱠᱚᱜ ᱢᱟ᱾ ᱛᱮᱦᱮᱧ ᱡᱷᱚᱨᱟᱰᱤ ᱥᱩᱢᱩᱝ ᱨᱮ ᱵᱟᱝ ᱠᱟᱱᱟ ᱠᱟᱛᱷᱟ, ᱜᱚᱴᱟ ᱯᱟᱲᱟ ᱨᱮᱱᱟᱜ ᱠᱟᱛᱷᱟ ᱠᱟᱱ ᱜᱮᱭᱟ᱾ ᱟᱫᱚ ᱡᱟᱦᱳ, ᱱᱚᱛᱮ ᱨᱮ ᱱᱩᱱᱟᱹᱜ ᱡᱩᱢᱤᱫ ᱢᱮᱱᱟᱜ ᱯᱮᱭᱟ, ᱚᱱᱟ ᱜᱮ ᱨᱟᱹᱥᱠᱟᱹ ᱠᱟᱛᱷᱟ᱾ ᱟᱨ ᱟᱞᱮ, ᱦᱳᱭ, ᱟᱨ ᱜᱩᱨᱩᱢᱚᱦᱤᱥᱟᱬᱤ ᱥᱮᱫ ᱨᱮᱦᱚᱸ ᱱᱚᱝᱠᱟ ᱜᱮ ᱪᱟᱹᱞᱩ ᱟᱠᱟᱱᱟ ᱮᱥᱮᱫ᱾ ᱢᱮᱱ ᱜᱟᱱᱚᱜᱼᱟ, ᱛᱮᱦᱮᱧ ᱫᱚ ᱱᱟᱜ ᱚᱱᱮ ᱢᱟᱱᱮ ᱵᱟᱢᱚᱱ ᱜᱷᱟᱹᱴᱤ ᱥᱟᱨᱟ ᱨᱮ ᱱᱟᱜ ᱟᱵᱚ ᱵᱚᱱ ᱥᱟᱨᱟᱣ ᱠᱟᱱᱟ ᱵᱚᱱ, ᱯᱟᱥᱱᱟᱣ ᱠᱟᱱᱟ ᱵᱚᱱ, ᱱᱚᱝᱠᱟ ᱜᱮ ᱟᱵᱚᱣᱟᱜ ᱡᱩᱢᱤᱫ ᱠᱚ ᱧᱮᱞ ᱫᱚᱨᱠᱟᱨᱚᱜ ᱠᱟᱱᱟ᱾ ᱱᱚᱝᱠᱟ ᱜᱮ ᱟᱵᱚ ᱡᱩᱫᱤ ᱵᱟᱵᱚᱱ ᱡᱩᱢᱤᱫᱚᱜᱼᱟ, ᱤᱱᱟᱹ ᱠᱷᱟᱱ ᱫᱚ ᱢᱤᱫ ᱫᱤᱱ ᱦᱤᱞᱳᱜ ᱟᱵᱚ ᱠᱚ ᱞᱟᱸᱫᱟ ᱟᱵᱚᱱᱟ ᱠᱚ, ᱨᱚᱲ ᱢᱟᱸᱜᱟᱞ ᱟᱵᱚᱱᱟ ᱠᱚ᱾ ᱛᱮᱦᱮᱧ ᱡᱩᱫᱤ ᱵᱚᱦᱚᱲᱫᱟ ᱞᱮᱠᱟᱱᱟᱜ ᱡᱟᱭᱜᱟ ᱨᱮ ᱱᱚᱣᱟ ᱞᱮᱠᱟᱱᱟᱜ ᱡᱤᱱᱤᱥ ᱦᱩᱭ ᱟᱠᱟᱱᱟ, ᱦᱩᱭ ᱫᱟᱲᱮᱭᱟᱜᱼᱟ ᱜᱟᱯᱟ ᱱᱚᱰᱮ ᱦᱚᱸ ᱪᱚᱝ ᱦᱩᱭᱩᱜ, ᱦᱮᱸ ᱪᱮ ᱵᱟᱝᱟ? ᱠᱤᱱᱛᱩ ᱛᱮᱦᱮᱧ ᱟᱵᱚᱨᱮᱱ ᱦᱚᱲ, ᱟᱵᱚᱨᱮᱱ ᱮᱴᱟᱜ ᱮᱴᱟᱜ ᱡᱟᱹᱛᱤ ᱦᱚᱲ ᱠᱚ ᱧᱮᱞ ᱢᱟ ᱡᱮ ᱵᱟᱝᱟ ᱥᱟᱱᱛᱟᱲ ᱵᱟᱠᱷᱟᱱ ᱟᱹᱫᱤᱵᱟᱹᱥᱤ ᱦᱚᱲ ᱱᱩᱱᱟᱹᱜ ᱡᱩᱢᱤᱫ ᱢᱮᱱᱟᱜ ᱠᱚᱣᱟ ᱢᱮᱱᱛᱮ᱾ ᱡᱟᱦᱟᱱᱟᱜ ᱢᱤᱫᱴᱟᱝ ᱵᱷᱩᱞ ᱠᱟᱹᱢᱤ ᱢᱟᱲᱟᱝ ᱨᱮ 10 ᱛᱷᱚᱨᱮ ᱩᱭᱦᱟᱹᱨ ᱢᱟ ᱡᱮ ᱵᱟᱝᱟ ᱡᱩᱫᱤ ᱤᱧ ᱱᱚᱣᱟ ᱞᱮᱠᱟᱱᱟᱜ ᱵᱷᱩᱞᱤᱧ ᱠᱟᱹᱢᱤᱭᱟ, ᱚᱲᱟᱜ ᱥᱮᱱ ᱠᱟᱛᱮ ᱦᱚᱸᱠᱚ ᱛᱩᱧ ᱜᱚᱡ ᱫᱟᱲᱮᱭᱟᱹᱧᱟ᱾ ᱚᱱᱟ ᱞᱮᱠᱟᱱᱟᱜ ᱠᱟᱛᱷᱟ᱾ ᱟᱫᱚ ᱡᱟᱦᱳ ᱛᱮᱦᱮᱧ ᱡᱷᱚᱨᱟᱰᱤ ᱥᱮᱫ ᱨᱮᱦᱚᱸ ᱟᱹᱰᱤ ᱡᱳᱨ ᱦᱚᱲ, ᱵᱟᱝᱟ ᱱᱚᱣᱟ ᱟᱵᱚ ᱜᱩᱨᱩ ᱢᱩᱭᱥᱟᱹᱲᱤ ᱥᱮᱫ ᱨᱮᱦᱚᱸ ᱡᱳᱨ ᱦᱚᱲ ᱠᱚ ᱚᱰᱚᱠ ᱟᱠᱟᱱ ᱛᱮ ᱢᱤᱫᱴᱟᱝ ᱜᱟᱱ ᱥᱟᱭᱠᱮᱞ ᱦᱚᱸ ᱵᱟᱠᱚ ᱯᱟᱨᱚᱢ ᱦᱚᱪᱚᱣᱟᱜ ᱠᱟᱱᱟ᱾ ᱟᱯᱮᱭᱟᱜ ᱫᱟᱢᱟᱱ ᱚᱠᱛᱚ ᱯᱮ ᱮᱢ ᱟᱠᱟᱫ, ᱚᱱᱟ ᱞᱟᱹᱜᱤᱫ ᱛᱮ ᱟᱹᱰᱤ ᱥᱟᱨᱦᱟᱣ᱾ ᱟᱨ ᱱᱚᱝᱠᱟ ᱜᱮ ᱟᱵᱚᱣᱟᱜ ᱡᱩᱢᱤᱫ ᱛᱟᱦᱮᱸ ᱠᱚᱜ ᱢᱟ, ᱱᱚᱝᱠᱟ ᱜᱮ ᱢᱤᱫᱴᱟᱝ ᱜᱟᱱ ᱜᱟᱹᱰᱤ ᱦᱚᱸ ᱟᱞᱚ ᱯᱟᱨᱚᱢ ᱦᱚᱪᱚᱣᱟᱜ ᱢᱟ᱾ ᱟᱹᱞᱤᱧ ᱱᱤᱛᱚᱜ ᱟᱨᱦᱚᱸ ᱞᱤᱧ ᱪᱟᱞᱟᱜ ᱠᱟᱱᱟ ᱱᱟᱜ ᱛᱤᱨᱤᱝ ᱥᱮᱫ, ᱚᱱᱛᱮ ᱨᱮ ᱪᱮᱫ ᱪᱤᱠᱟᱹ ᱠᱟᱱᱟ ᱟᱵᱚ ᱧᱮᱞ ᱠᱟᱛᱮ ᱵᱚᱱ ᱦᱤᱡᱩᱜ ᱠᱟᱱᱟ᱾ ᱟᱫᱚ ᱱᱤᱛᱚᱜ ᱫᱷᱟᱹᱵᱤᱡ ᱤᱠᱟᱹ ᱞᱤᱧ ᱠᱷᱚᱡᱚᱜ ᱠᱟᱱᱟ, ᱱᱟᱥᱮᱱᱟᱜ ᱵᱤᱫᱟᱹᱭ ᱞᱤᱧ ᱦᱟᱛᱟᱣᱮᱜᱼᱟ᱾ ᱟᱨᱦᱚᱸ ᱚᱱᱛᱮ ᱨᱮ ᱪᱮᱫ ᱠᱚ ᱡᱚᱢ ᱧᱩ ᱠᱚ ᱮᱨᱮᱧᱡᱽ ᱠᱟᱱᱟ ᱥᱮ ᱵᱟᱝᱟ, ᱚᱱᱟ ᱠᱟᱹᱴᱤᱡ ᱞᱤᱧ ᱥᱮᱱ ᱧᱚᱜᱚᱜ ᱠᱟᱱᱟ, ᱦᱮᱸ ᱥᱮ? ᱦᱳᱭ, ᱱᱚᱝᱠᱟ ᱜᱮ ᱛᱟᱦᱮᱸ ᱦᱟᱛᱟᱲᱚᱜ ᱢᱟ, ᱦᱮᱸ? ᱢᱟ ᱛᱚᱵᱮ ᱡᱚᱦᱟᱨ, ᱡᱚᱦᱟᱨ᱾ ᱱᱚᱰᱮ ᱦᱚᱸ ᱛᱟᱵᱚ ᱫᱟᱠᱟ ᱩᱛᱩ ᱪᱚᱸᱫᱟ ᱨᱮᱭᱟᱜ ᱵᱮᱵᱚᱥᱛᱷᱟ ᱪᱟᱹᱞᱩ ᱟᱠᱟᱱᱟ᱾ ᱟᱨ ᱱᱚᱜᱼᱚ ᱱᱚᱝᱠᱟ ᱪᱩᱞᱦᱟᱹ ᱠᱚ ᱵᱮᱱᱟᱣ ᱨᱮᱰᱤ ᱟᱠᱟᱱᱟ ᱛᱟᱵᱚ ᱱᱚᱜᱼᱚᱭ᱾ ᱟᱨ ᱪᱟᱣᱞᱮ ᱠᱷᱚᱱᱟᱜ ᱠᱷᱟᱸᱡᱚ, ᱟᱨ ᱛᱮᱦᱮᱧ ᱫᱚ ᱱᱟᱦᱟᱜ ᱱᱚᱰᱮ ᱜᱮ ᱥᱚᱲᱮ ᱵᱮᱱᱟᱜᱼᱟ, ᱦᱮᱸ ᱪᱮ? ᱟᱨ ᱵᱤᱞᱟᱹᱛᱤ ᱠᱚ ᱱᱚᱝᱠᱟ ᱟᱹᱨᱩᱵ ᱠᱚ ᱪᱟᱹᱞᱩ ᱟᱠᱟᱫᱼᱟ᱾ ᱟᱨ ᱪᱩᱞᱦᱟᱹ ᱛᱟᱞᱮ ᱱᱚᱝᱠᱟ ᱫᱮᱥᱤ ᱪᱩᱞᱦᱟᱹ ᱠᱟᱱᱟ, ᱛᱟᱞᱟᱨᱮ ᱜᱮᱥ ᱢᱮᱱᱟᱜᱼᱟ, ᱥᱟᱭᱤᱰ ᱛᱮᱫᱚ ᱱᱟᱦᱟᱜ ᱨᱤᱝ ᱵᱚᱥᱟᱣ ᱟᱠᱟᱱᱟ᱾ ᱟᱨ ᱛᱮᱦᱮᱧᱟᱜ ᱡᱚᱢ ᱧᱩ ᱞᱟᱹᱜᱤᱫ ᱢᱟ ᱱᱤᱦᱟᱹᱛᱤ ᱠᱩᱲᱟᱹᱣ ᱧᱚᱜ ᱫᱚᱨᱠᱟᱨ ᱜᱮ᱾ ᱟᱨ ᱱᱚᱝᱠᱟ ᱟᱹᱰᱤ ᱟᱭᱢᱟ ᱦᱚᱲ ᱜᱮ ᱱᱟᱦᱟᱜ ᱠᱚ ᱦᱮᱡ ᱥᱮᱴᱮᱨ ᱟᱠᱟᱱᱟ ᱟᱵᱚᱣᱟᱜ ᱱᱚᱣᱟ ᱡᱷᱚᱨᱟᱰᱤ ᱡᱚᱝᱥᱚᱱ ᱛᱮ᱾ ᱦᱚᱸ ᱜᱟᱛᱮ ᱠᱚ, ᱱᱚᱰᱮ ᱱᱟᱦᱟᱜ ᱟᱵᱚᱨᱮᱱ ᱢᱟᱨᱟᱝ ᱜᱟᱹᱠᱷᱩᱲᱤᱭᱟᱹ ᱜᱚᱢᱠᱮ ᱞᱮᱠᱟᱛᱮ ᱱᱟᱦᱟᱜ ᱠᱚ ᱢᱮᱱᱟᱜ ᱠᱚᱣᱟ᱾ ᱟᱨ ᱛᱮᱦᱮᱧ ᱞᱮᱠᱟᱱ ᱫᱤᱱ ᱨᱮᱢᱟ ᱥᱟᱱᱟᱢ ᱠᱚᱜᱮ ᱵᱟᱲᱟᱭ ᱜᱮ ᱛᱟᱦᱮᱸ ᱠᱟᱱᱟ, ᱵᱟᱵᱚᱱ ᱵᱚᱱᱫ ᱜᱮᱭᱟ ᱛᱟᱵᱚᱱ, ᱢᱚᱭᱩᱨᱵᱷᱚᱸᱡᱽ ᱴᱳᱴᱟᱞ ᱜᱮ ᱵᱚᱱᱫ ᱜᱮᱭᱟ᱾ ᱟᱨ ᱱᱚᱰᱮ ᱱᱟᱦᱟᱜ ᱢᱟᱨᱟᱝ ᱜᱟᱹᱠᱷᱩᱲᱤᱭᱟᱹ ᱜᱚᱢᱠᱮ ᱥᱟᱶ ᱧᱟᱯᱟᱢ ᱦᱩᱭ ᱠᱟᱱᱟ᱾ ᱯᱩᱭᱞᱩ ᱛᱮ ᱢᱮᱱᱟᱜ ᱠᱤᱱᱟ ᱱᱚᱰᱮ ᱜᱚᱢᱠᱮ ᱛᱟᱹᱠᱤᱱ ᱱᱟᱥᱮᱱᱟᱜ, ᱜᱚᱢᱠᱮ ᱡᱚᱦᱟᱨ ᱜᱮ᱾ ᱦᱮᱸ, ᱡᱚᱦᱟᱨ, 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 ᱡᱚᱦᱟᱨ᱾ ᱪᱮᱫ ᱞᱮᱠᱟ ᱢᱟᱥᱮ ᱛᱮᱦᱮᱧᱟᱜ ᱠᱷᱟᱴᱚ ᱢᱟᱪᱷᱟ ᱛᱮᱵᱤᱱ ᱞᱟᱹᱭ ᱧᱚᱜᱟ, ᱪᱮᱫ ᱞᱮᱠᱟ ᱛᱮᱦᱮᱧᱟᱜ ᱵᱚᱱᱫ ᱦᱩᱭᱩᱜ ᱠᱟᱱᱟ? ᱦᱮᱸ, ᱵᱚᱱᱫ ᱫᱚ ᱟᱵᱚᱣᱟᱜ ᱫᱚ ᱛᱮᱦᱮᱧ ᱫᱚ ᱱᱟᱦᱟᱜ ᱟᱹᱰᱤ ᱥᱚᱠᱛᱚ ᱜᱮ ᱵᱚᱱᱫ ᱦᱩᱭ ᱟᱠᱟᱱᱟ ᱛᱟᱵᱚᱱ ᱱᱚᱜᱼᱚᱭ ᱱᱚᱝᱠᱟ᱾ ᱦᱮᱸ, ᱧᱮᱞᱮᱫ ᱜᱮᱭᱟ ᱱᱟᱦᱟᱜ ᱵᱚᱱ, ᱮᱱᱟᱝ ᱥᱮᱛᱟᱜ ᱠᱷᱚᱱᱟᱜ 6 ᱵᱟᱡᱮ ᱠᱷᱚᱱᱟᱜ ᱪᱟᱹᱞᱩ ᱟᱠᱟᱱᱟ ᱟᱨ ᱛᱟᱦᱮᱱ ᱜᱮᱭᱟ᱾ ᱟᱨ ᱡᱟᱦᱟᱸ ᱛᱤᱱ ᱵᱷᱳᱨ ᱟᱵᱚᱣᱟᱜ ᱱᱮᱭᱟᱭ ᱵᱟᱵᱚᱱ ᱧᱟᱢᱟ, ᱡᱟᱦᱟᱸ ᱡᱮ ᱠᱚ ᱱᱤᱨᱫᱳᱥ ᱛᱮ ᱵᱟᱠᱚ ᱠᱷᱚᱞᱟᱥ ᱠᱚᱣᱟ, ᱩᱱ ᱫᱷᱟᱹᱵᱤᱡ ᱫᱚ ᱱᱟᱦᱟᱜ ᱟᱵᱚ ᱱᱚᱝᱠᱟ ᱵᱚᱱᱫᱚ ᱜᱮ ᱫᱤᱱ, ᱢᱟᱱᱮ ᱥᱤᱧ ᱧᱤᱫᱟᱹ ᱵᱚ ᱛᱟᱦᱮᱱᱟ᱾ ᱟᱨᱦᱚᱸ ᱜᱚᱢᱠᱮ, ᱱᱚᱣᱟ ᱛᱟᱞᱟᱨᱮ ᱡᱩᱫᱤ ᱯᱩᱞᱤᱥ ᱯᱨᱚᱥᱟᱥᱚᱱ ᱡᱩᱫᱤ ᱠᱚ ᱦᱤᱡᱩᱜᱼᱟ, ᱟᱵᱚ ᱠᱚ ᱟᱴᱠᱟᱣ ᱵᱚᱱᱟ, ᱡᱩᱫᱤ ᱠᱚ ᱥᱟᱦᱟ ᱵᱚᱱᱟ, ᱪᱮᱫ ᱵᱚ ᱪᱤᱠᱟᱹᱭᱟ ᱟᱵᱚ ᱢᱟᱥᱮ ᱞᱟᱹᱭ ᱵᱤᱱ ᱜᱚᱢᱠᱮ? ᱯᱩᱞᱤᱥ ᱯᱨᱚᱥᱟᱥᱚᱱ ᱥᱟᱞᱟᱜ ᱦᱚᱸ ᱡᱩᱫᱽᱫᱷᱚ ᱦᱩᱭ ᱠᱷᱟᱱ ᱦᱩᱭᱩᱜᱼᱟ, ᱥᱮᱸᱜᱮᱞ ᱡᱩᱞᱩᱜᱼᱟ ᱫᱷᱟᱹᱨᱛᱤ ᱨᱮ᱾ ᱥᱮᱸᱜᱮᱞ ᱡᱩᱞᱩᱜᱼᱟ᱾ ᱟᱨ ᱱᱚᱜᱼᱚ ᱱᱚᱝᱠᱟ ᱛᱮᱦᱮᱧ ᱟᱜᱼᱥᱟᱨ ᱠᱷᱟᱸᱰᱟ ᱠᱟᱹᱯᱤ ᱟᱛᱮ ᱱᱟᱦᱟᱜ ᱛᱮᱦᱮᱧ ᱥᱟᱱᱟᱢ ᱦᱚᱲ ᱠᱚ ᱥᱮᱴᱮᱨ ᱟᱠᱟᱱᱟ᱾ ᱟᱨ ᱠᱚᱲᱟ ᱮᱠᱞᱟ ᱫᱚ ᱱᱟᱦᱟᱜ ᱵᱟᱝ, ᱠᱩᱲᱤ ᱦᱚᱸᱠᱚ ᱥᱮᱴᱮᱨ ᱟᱠᱟᱱ ᱜᱮᱭᱟ ᱛᱟᱵᱚᱱ᱾ ᱚᱱᱟ ᱥᱟᱶᱛᱮ ᱜᱚᱢᱠᱮ ᱱᱟᱥᱮᱱᱟᱜ ᱟᱨ ᱵᱤᱱ ᱞᱟᱹᱭ ᱧᱚᱜᱟ ᱠᱟᱹᱡ᱾ ᱦᱮᱸ᱾ ᱦᱤᱡᱩᱜ ᱠᱟᱱ ᱫᱤᱱ ᱨᱮ ᱡᱩᱫᱤ ᱛᱮᱦᱮᱧ ᱞᱮᱠᱟ ᱱᱚᱝᱠᱟ ᱜᱮ ᱡᱩᱫᱤ ᱢᱚᱭᱩᱨᱵᱷᱚᱸᱡᱽ ᱟᱹᱫᱤᱵᱟᱹᱥᱤ ᱡᱩᱫᱤ ᱮᱠᱚᱛᱟ ᱜᱮᱵᱚ ᱛᱟᱦᱮᱱᱟ, ᱡᱩᱫᱤ ᱱᱩᱠᱩ ᱱᱤᱨᱫᱳᱥ ᱦᱚᱲ ᱱᱟᱦᱟᱜ ᱡᱟᱦᱟᱸ ᱠᱚ ᱮᱨᱮᱥᱴ ᱠᱟᱜ ᱠᱚᱣᱟ, ᱩᱱᱠᱩ ᱡᱩᱫᱤ ᱵᱟᱠᱚ ᱚᱰᱚᱠ ᱠᱚᱣᱟ, ᱮᱨᱮᱥᱴ ᱢᱮᱱᱫᱚ ᱡᱤᱦᱳᱞ ᱠᱷᱟᱱᱟ ᱠᱷᱚᱱ, ᱮᱱᱠᱷᱟᱱ ᱟᱨ ᱪᱮᱫ ᱵᱚ ᱪᱤᱠᱟᱹ ᱫᱟᱲᱮᱭᱟᱜᱼᱟ? ᱟᱹᱫᱤᱵᱟᱹᱥᱤ ᱠᱚᱣᱟᱜ ᱫᱟᱲᱮ ᱪᱮᱫ ᱠᱟᱱᱟ? ᱫᱟᱲᱮ ᱢᱮᱱᱟᱜ ᱜᱮ ᱛᱟᱵᱚᱱᱟ᱾ ᱟᱹᱫᱤᱵᱟᱹᱥᱤ ᱨᱮᱱᱟᱜ ᱵᱚᱱ ᱡᱩᱢᱤᱫ ᱟᱠᱟᱱᱟ ᱟᱨ ᱡᱩᱢᱤᱫ ᱜᱮ ᱦᱩᱭᱩᱜᱼᱟ᱾ ᱟᱜᱼᱥᱟᱨ ᱠᱟᱹᱯᱤ ᱵᱚᱱ ᱥᱟᱡᱟᱣᱟ, ᱟᱵᱚᱣᱟᱜ ᱪᱤᱨᱜᱟᱹᱞ ᱥᱟᱠᱣᱟ ᱵᱚ ᱚᱨᱚᱝᱟ, ᱦᱚᱲ ᱵᱚ ᱡᱩᱢᱤᱫᱚᱜᱼᱟ ᱟᱨ ᱫᱷᱟᱹᱨᱛᱤ ᱨᱮ ᱫᱤᱥᱚᱢ ᱨᱮ ᱥᱮᱸᱜᱮᱞ ᱵᱚ ᱞᱟᱜᱟᱣᱟ᱾ ᱡᱟᱦᱟᱸ ᱛᱤᱱ ᱵᱷᱳᱨ ᱟᱵᱚᱨᱮᱱ ᱦᱚᱲ ᱵᱟᱝᱠᱚ ᱱᱤᱨᱫᱳᱥ ᱵᱟᱠᱚ ᱠᱷᱩᱞᱟᱥᱟ ᱟᱠᱟᱫ ᱠᱚᱣᱟ, ᱩᱱ ᱵᱷᱟᱹᱨᱤᱡ ᱫᱚ ᱱᱚᱝᱠᱟ ᱜᱮ ᱛᱟᱦᱮᱱᱟ, ᱥᱤᱧ ᱧᱤᱫᱟᱹ ᱵᱚᱱᱫᱤ ᱟᱠᱟᱨᱮ ᱵᱚᱱᱫᱚ ᱟᱨ ᱵᱚᱱᱫᱚ ᱨᱮᱜᱮ ᱛᱟᱦᱮᱱᱟ᱾ ᱛᱮᱦᱮᱧ ᱜᱚᱴᱟ ᱵᱤᱥᱩᱭ ᱠᱷᱚᱱ ᱮᱦᱚᱵ ᱠᱟᱛᱮ ᱵᱟᱵᱚᱱ ᱠᱟᱹᱴᱤᱡ ᱡᱟᱦᱟᱸ ᱛᱤᱱᱟᱹᱜ ᱜᱮ ᱢᱮᱱᱟᱜ, ᱜᱚᱴᱟ ᱵᱚᱱᱫᱚ ᱟᱠᱟᱱᱟ ᱟᱨ ᱚᱠᱚᱭ ᱦᱚᱸ ᱚᱠᱟ ᱥᱮᱫ ᱵᱟᱭ ᱪᱟᱞᱟᱣ ᱫᱟᱲᱮᱭᱟᱜᱼᱟ ᱛᱮᱦᱮᱧ ᱫᱚ᱾ ᱟᱨ ᱱᱚᱝᱠᱟ ᱜᱮ ᱪᱟᱹᱞᱩ ᱟᱠᱟ ᱛᱟᱦᱮᱱᱟ ᱡᱟᱦᱟᱸ ᱛᱤᱱ ᱵᱷᱳᱨ ᱵᱟᱠᱚ ᱟᱲᱟᱜ ᱠᱚᱣᱟ᱾ ᱡᱟᱦᱳ, ᱟᱹᱰᱤ ᱟᱭᱢᱟ ᱥᱟᱨᱦᱟᱣ᱾ ᱡᱟᱦᱳ, ᱟᱹᱰᱤ ᱱᱟᱯᱟᱭ ᱠᱟᱛᱷᱟ ᱜᱮ ᱞᱟᱹᱭ ᱥᱟᱰᱮ ᱠᱮᱫᱼᱟ᱾ ᱟᱨ ᱛᱮᱦᱮᱧ ᱞᱮᱠᱟᱱ ᱫᱤᱱ ᱨᱮ ᱨᱟᱭᱨᱚᱝᱯᱩᱨ ᱦᱩᱭ ᱠᱚᱜ, ᱵᱤᱥᱩᱭ ᱦᱩᱭ ᱠᱚᱜ, ᱟᱨ ᱢᱟᱨᱟᱝ ᱢᱟᱨᱟᱝ ᱛᱷᱟᱱᱟ ᱠᱚ ᱦᱩᱭ ᱠᱚᱜ, ᱦᱩᱭᱛᱚ ᱞᱟᱹᱠᱛᱤ ᱯᱟᱲᱟᱣ ᱠᱷᱟᱱ ᱟᱛᱟᱨ ᱦᱚᱸ ᱯᱟᱲᱟᱜᱼᱟ᱾ ᱟᱛᱟᱨ ᱦᱚᱸ ᱯᱟᱲᱟᱜᱼᱟ, ᱜᱟᱹᱰᱤ ᱢᱚᱴᱚᱨ ᱦᱚᱸ ᱟᱛᱟᱨ ᱦᱚᱸ ᱡᱩᱫᱤ ᱵᱟᱭ ᱢᱟᱱᱟᱣᱟ ᱟᱵᱚᱣᱟᱜ ᱠᱟᱛᱷᱟ ᱛᱮ, ᱱᱚᱣᱟ ᱵᱚᱱᱫᱤ ᱨᱮ ᱡᱩᱫᱤ ᱵᱟᱭ ᱵᱚᱱᱫᱚᱜᱼᱟ, ᱤᱱᱟᱹ ᱠᱷᱟᱱ ᱫᱚ ᱟᱛᱟᱨ ᱦᱩᱭᱩᱜᱼᱟ᱾ ᱟᱨ ᱛᱷᱟᱱᱟ ᱯᱩᱞᱤᱥ ᱦᱚᱸ ᱡᱟᱦᱟᱸ ᱜᱮ ᱡᱩᱫᱤ ᱵᱟᱠᱚ ᱵᱟᱛᱟᱣᱟ ᱠᱚ ᱡᱩᱫᱤ, ᱚᱱᱟ ᱦᱚᱸ ᱩᱱᱠᱩ ᱥᱟᱞᱟᱜ ᱡᱩᱫᱽᱫᱷᱚ ᱦᱩᱭᱩᱜᱼᱟ᱾ ᱴᱷᱤᱠ, ᱴᱷᱤᱠ᱾ ᱡᱟᱦᱳ, ᱟᱹᱰᱤ ᱟᱭᱢᱟ ᱥᱟᱨᱦᱟᱣ᱾ ᱟᱨ ᱟᱵᱚ ᱱᱮᱭᱟᱭ ᱡᱟᱦᱟᱸ ᱛᱤᱱᱟᱹᱜ ᱵᱷᱳᱨ ᱱᱟᱦᱟᱜ ᱡᱟᱦᱟᱸ ᱛᱤᱱ ᱵᱷᱳᱨ ᱟᱵᱚ ᱱᱮᱭᱟᱭ ᱵᱟᱵᱚᱱ ᱧᱟᱢᱟ, ᱩᱱ ᱦᱤᱞᱳᱜ ᱪᱷᱩᱴᱟᱹᱣ ᱟᱠᱟ ᱜᱮᱵᱚ ᱛᱟᱦᱮᱱᱟ᱾ ᱱᱤᱛᱚᱜ ᱡᱚᱠᱷᱚᱱ ᱥᱟᱞᱜᱟᱣ ᱟᱠᱟᱱᱟ, ᱥᱟᱞᱜᱟᱣ ᱨᱮᱜᱮ ᱛᱟᱦᱮᱱᱟ, ᱛᱟᱹᱦᱩ ᱡᱩᱞ ᱨᱟᱠᱟᱵᱼᱟ᱾ ᱴᱷᱤᱠ, ᱴᱷᱤᱠ᱾ ᱟᱹᱰᱤ ᱱᱟᱯᱟᱭ ᱠᱟᱛᱷᱟ ᱠᱤᱱ ᱞᱟᱹᱭ ᱥᱟᱰᱮ ᱠᱮᱫᱼᱟ ᱱᱚᱜᱼᱚ ᱱᱚᱝᱠᱟ ᱱᱟᱦᱟᱜ ᱱᱩᱠᱤᱱ ᱜᱚᱢᱠᱮ ᱛᱟᱹᱠᱤᱱ᱾ ᱟᱨ ᱟᱹᱰᱤ ᱟᱭᱢᱟ ᱦᱚᱲ ᱜᱮ ᱱᱟᱦᱟᱜ ᱢᱮᱱᱟᱜ ᱠᱚᱣᱟ, ᱱᱚᱜᱼᱚ ᱱᱚᱝᱠᱟ ᱯᱮ ᱧᱮᱞ ᱫᱟᱲᱮᱭᱟᱠᱚ ᱠᱟᱱᱟ ᱛᱟᱵᱚᱱ᱾ ᱱᱤᱛᱚᱜ ᱫᱟᱠᱟ ᱩᱛᱩ ᱯᱩᱨᱟᱹ ᱵᱮᱵᱚᱥᱛᱷᱟ ᱪᱟᱹᱞᱩ ᱟᱠᱟᱱᱟ ᱱᱟᱦᱟᱜ ᱡᱚᱢ ᱧᱩ ᱨᱮᱭᱟᱜ᱾ ᱟᱨ ᱱᱚᱝᱠᱟ ᱜᱮ ᱱᱟᱦᱟᱜ ᱱᱚᱣᱟ ᱞᱟᱹᱲᱦᱟᱹᱭ ᱫᱚ ᱛᱚᱸᱜᱮ ᱛᱟᱹᱦᱩ ᱠᱮ ᱛᱟᱹᱦᱩ ᱪᱟᱹᱞᱩ ᱠᱚᱜ ᱜᱮᱭᱟ᱾ ᱟᱨ ᱱᱚᱣᱟ ᱢᱟ ᱱᱟᱦᱟᱜ ᱛᱟᱵᱚ ᱡᱷᱚᱨᱟᱰᱤ ᱵᱚᱰᱟᱨ ᱠᱟᱱᱟ ᱱᱟᱦᱟᱜ, ᱢᱮᱱᱫᱚ ᱡᱷᱟᱲᱠᱷᱚᱸᱰ ᱵᱚᱰᱟᱨ ᱠᱟᱱᱟ᱾ ᱱᱚᱰᱮ ᱠᱷᱚᱱ ᱜᱮ ᱟᱹᱰᱤ ᱟᱭᱢᱟ ᱡᱟᱭᱜᱟ ᱥᱮᱱᱚᱜ ᱨᱮᱭᱟᱜ ᱦᱚᱨ ᱵᱤᱨ ᱦᱚᱸ ᱢᱮᱱᱟᱜᱼᱟ᱾ ᱟᱨ ᱱᱚᱜᱼᱚ ᱱᱚᱝᱠᱟ ᱱᱟᱦᱟᱜ ᱛᱮᱦᱮᱧ ᱫᱚ ᱯᱩᱨᱟᱹ ᱜᱮ ᱮᱥᱮᱫ ᱜᱮᱭᱟ᱾ ᱟᱨ ᱚᱱᱟ ᱥᱟᱶᱛᱮ ᱱᱚᱰᱮ ᱡᱟᱦᱟᱸ ᱛᱤᱱᱟᱹᱜ ᱜᱮ ᱱᱟᱦᱟᱜ ᱢᱟᱨᱟᱝ ᱞᱟᱹᱴᱩ ᱜᱚᱢᱠᱮ ᱠᱚ ᱱᱟᱦᱟᱜ ᱠᱚ ᱦᱮᱡ ᱥᱮᱴᱮᱨᱚᱜ ᱠᱟᱱᱟ, ᱥᱟᱱᱟᱢ ᱠᱚᱜᱮ ᱱᱟᱦᱟᱜ ᱛᱮᱦᱮᱧ ᱫᱚ ᱱᱚᱣᱟ ᱥᱮᱞᱮᱫ, ᱢᱮᱱᱫᱚ ᱢᱤᱫᱩᱱ ᱫᱩᱯᱲᱩᱵ ᱟᱠᱷᱲᱟ, ᱢᱮᱱᱫᱚ ᱱᱟᱦᱟᱜ ᱥᱴᱨᱟᱭᱤᱠ ᱨᱮ ᱡᱚᱛᱚ ᱦᱚᱲ ᱜᱮ ᱥᱟᱢᱤᱞ ᱢᱮᱱᱟᱜ ᱠᱚᱣᱟ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱚᱢᱠᱮ᱾ ᱦᱮᱸ, ᱡᱚᱦᱟᱨ, ᱡᱚᱦᱟᱨ, ᱡᱚᱦᱟᱨ᱾ ᱛᱮᱦᱮᱧᱟᱜ ᱱᱚᱣᱟ ᱱᱚᱣᱟ ᱵᱚᱱ ᱧᱮᱞ ᱫᱟᱲᱮᱭᱟᱠᱚ ᱠᱟᱱᱟ, ᱱᱚᱛᱮ ᱱᱟᱜ ᱵᱚᱭᱦᱟ ᱠᱚ ᱟᱹᱰᱤ ᱠᱚ ᱪᱷᱩᱴᱟᱹᱣ ᱟᱠᱟᱱᱟ, ᱟᱹᱞᱩ ᱜᱮᱫ ᱠᱟᱱᱟ, ᱚᱱᱟ ᱥᱟᱶᱛᱮ ᱵᱤᱞᱟᱹᱛᱤ ᱜᱮᱫ ᱠᱚᱨᱮ, ᱟᱨ ᱱᱚᱛᱮ ᱱᱟᱜ ᱪᱚᱸᱫᱟ ᱵᱟᱥᱟᱝ ᱪᱟᱹᱞᱩᱜᱼᱟ, ᱢᱮᱱᱫᱚ ᱛᱮᱦᱮᱧᱟᱜ ᱞᱟᱡ ᱨᱮᱸᱜᱮᱡ ᱦᱟᱛᱟᱣ ᱞᱟᱹᱜᱤᱫ ᱛᱮ ᱟᱹᱰᱤ ᱟᱭᱢᱟ ᱫᱷᱩᱨᱟᱹᱣ ᱦᱩᱭ ᱟᱠᱟᱱᱟ ᱛᱟᱵᱚ᱾ ᱟᱨ ᱫᱟᱫᱟ, ᱪᱮᱫ ᱠᱚᱯᱮ ᱞᱟᱹᱭ ᱧᱚᱜᱟ? ᱢᱟᱥᱮ ᱞᱟᱹᱭ ᱧᱚᱜ ᱯᱮ ᱛᱟᱵᱚᱱ, ᱛᱤᱱᱟᱹᱜ ᱠᱩᱨᱩᱢᱩᱴᱩ ᱯᱮ ᱪᱷᱩᱴᱟᱹᱣ ᱟᱠᱟᱱᱟ? ᱟᱹᱰᱤ ᱡᱳᱨ ᱞᱮ ᱪᱷᱩᱴᱟᱹᱣ ᱟᱠᱟᱱᱟ᱾ ᱫᱟᱜ ᱛᱮᱛᱟᱝ ᱨᱮᱸᱜᱮᱡ, ᱫᱟᱠᱟ ᱨᱮᱸᱜᱮᱡ ᱥᱟᱦᱟᱣ ᱠᱟᱛᱮ ᱛᱮᱦᱮᱧ ᱱᱚᱜᱼᱚᱭ ᱱᱚᱣᱟ ᱥᱚᱲᱮᱭᱟᱞᱮ, ᱟᱹᱞᱩ ᱠᱚ, ᱵᱤᱞᱟᱹᱛᱤ ᱠᱚ, ᱟᱪᱪᱷᱟ, ᱟᱪᱪᱷᱟ᱾ ᱟᱨ ᱱᱚᱣᱟ ᱫᱷᱚᱱᱤᱭᱟᱹ ᱥᱟᱠᱟᱢ ᱵᱚᱫᱚᱞ ᱪᱷᱳᱞᱟ ᱰᱟᱹᱨ ᱠᱚ ᱵᱚᱨᱚᱝ ᱢᱮᱥᱟ ᱠᱟᱛᱮ ᱨᱮᱸᱜᱮᱡ ᱛᱮᱛᱟᱝ ᱛᱮᱞᱮ ᱪᱷᱩᱴᱟᱹᱣ ᱟᱠᱟᱱᱟ ᱱᱚᱝᱠᱟ ᱜᱮ᱾ ᱟᱪᱪᱷᱟ, ᱟᱪᱪᱷᱟ᱾ ᱟᱵᱚᱣᱟᱜ ᱱᱚᱜᱼᱚᱭ ᱱᱚᱣᱟ ᱡᱟᱦᱟᱸ ᱱᱤᱫᱷᱟᱹᱱ ᱱᱟᱪᱟᱨ ᱥᱟᱶᱛᱟ ᱠᱚ ᱵᱷᱟᱹᱵᱤᱭᱮᱫ ᱵᱚᱱᱟ ᱪᱷᱟᱹᱛᱤᱠ ᱠᱚ, ᱦᱳᱭ, ᱦᱳᱭ᱾ ᱟᱫᱚ ᱚᱱᱟ ᱤᱫᱤ ᱠᱟᱛᱮ ᱟᱞᱮ ᱡᱳᱨᱥᱳᱨ ᱨᱮ ᱪᱷᱩᱴᱟᱹᱣ ᱠᱟᱱᱟᱞᱮ ᱛᱮᱦᱮᱧ ᱦᱚᱨ ᱮᱥᱮᱫ, ᱪᱟᱠᱟ ᱡᱟᱢ, ᱦᱳᱭ᱾ ᱦᱮᱸ ᱪᱮ? ᱦᱳᱭ, ᱦᱳᱭ᱾ ᱟᱫᱚ ᱡᱚᱢ ᱠᱚ ᱱᱚᱜᱼᱚ ᱱᱚᱝᱠᱟ ᱞᱮ ᱦᱟᱱᱛᱮ ᱱᱟᱛᱮ ᱠᱩᱲᱟᱹ ᱠᱩᱲᱤ ᱠᱟᱛᱮ ᱞᱮ ᱟᱹᱜᱩᱣᱟᱭᱟ ᱟᱨ ᱠᱚ ᱟᱹᱜᱩᱣᱟᱞᱮ ᱠᱟᱱᱟ᱾ ᱱᱚᱜᱼᱚᱭ ᱵᱚᱛᱚᱞ ᱫᱟᱜ ᱠᱚ ᱟᱨ ᱰᱚᱰᱷᱟ ᱫᱟᱜ ᱠᱚᱞᱮ ᱟᱹᱜᱩ ᱟᱠᱟᱫ ᱱᱚᱣᱟ ᱰᱨᱟᱢ ᱨᱮ᱾ ᱦᱳᱭ, ᱦᱳᱭ᱾ ᱟᱫᱚ ᱚᱱᱠᱟ ᱤᱫᱤ ᱠᱟᱛᱮ ᱡᱳᱨᱥᱳᱨ ᱵᱚ ᱪᱷᱩᱴᱟᱹᱣ ᱟᱠᱟᱱᱟ ᱡᱚᱛᱚ ᱜᱮ᱾ ᱵᱮᱱᱟᱣᱟᱞᱮ, ᱡᱚᱢᱟᱞᱮ, ᱛᱟᱦᱮᱱᱟᱞᱮ᱾ ᱡᱟᱦᱟᱸ ᱛᱤᱱᱟᱹᱜ ᱵᱷᱳᱨ ᱱᱟᱦᱟᱜ ᱟᱹᱣᱨᱤ ᱠᱚ ᱟᱲᱟᱜ ᱠᱚᱣᱟ ᱛᱟᱵᱚᱱ, ᱡᱟᱦᱟᱱᱟᱜ ᱠᱚ ᱤᱫᱤ ᱟᱠᱟᱫ ᱠᱚᱣᱟ ᱩᱱᱠᱩ ᱠᱚ, ᱮᱱᱠᱷᱟᱱ ᱤᱱᱟᱹᱜ ᱵᱷᱳᱨ ᱫᱚ ᱱᱟᱦᱟᱜ ᱟᱞᱮ ᱥᱤᱧ ᱧᱤᱫᱟᱹ ᱱᱚᱰᱮ ᱮᱥᱮᱫ ᱟᱠᱟ ᱮᱥᱮᱫ ᱞᱮ ᱛᱟᱦᱮᱱᱟ᱾ ᱟᱹᱰᱤ ᱟᱹᱰᱤ ᱥᱟᱨᱦᱟᱣ᱾ ᱡᱟ ᱚᱱᱟ ᱱᱚᱣᱟ ᱵᱟᱲᱮ ᱫᱟᱨᱮ ᱜᱚᱢᱦᱮᱲ ᱩᱢᱩᱞ ᱨᱮ ᱩᱱᱟᱹᱜ ᱨᱟᱹᱥᱠᱟᱹ ᱛᱮᱫᱚ ᱦᱟᱸᱜ ᱵᱟᱹᱱᱩᱜ ᱠᱚᱣᱟ, ᱢᱮᱱᱫᱚ ᱥᱟᱱᱟᱢ ᱦᱚᱲ ᱜᱮ ᱵᱟᱹᱱᱩᱜ ᱵᱚᱱᱟ ᱩᱱᱟᱹᱜ ᱨᱟᱹᱥᱠᱟᱹ ᱛᱮᱫᱚ, ᱮᱱᱛᱮ ᱨᱮᱦᱚᱸ ᱜᱮ ᱡᱚᱵᱚᱨ ᱱᱟᱦᱟᱜ ᱛᱮᱦᱮᱧ ᱫᱚ, ᱟᱨ ᱚᱱᱟ ᱥᱟᱶᱛᱮ ᱛᱚᱸᱜᱮ ᱛᱟᱹᱦᱩ ᱠᱚ, ᱛᱟᱹᱦᱩ ᱜᱮ ᱛᱟᱹᱦᱩ ᱪᱟᱹᱞᱩ ᱠᱚᱜ ᱜᱮᱭᱟ᱾ ᱟᱨ ᱡᱟᱦᱟᱸ ᱛᱤᱱᱟᱹᱜ ᱵᱷᱳᱨ ᱱᱟᱦᱟᱜ ᱟᱵᱚ ᱵᱷᱚᱸᱡᱽ ᱫᱤᱥᱚᱢ ᱨᱮ ᱡᱟᱦᱟᱸ ᱛᱤᱱᱟᱹᱜ ᱱᱟᱦᱟᱜ ᱯᱩᱞᱤᱥ ᱯᱨᱚᱥᱟᱥᱚᱱ ᱯᱟᱦᱴᱟ ᱥᱮᱫ ᱠᱷᱚᱱ ᱱᱮᱭᱟᱭ ᱵᱟᱵᱚ ᱧᱟᱢ ᱟᱠᱟᱫᱼᱟ, ᱛᱚ ᱚᱱᱟ ᱞᱟᱹᱜᱤᱫ ᱛᱮ ᱪᱮᱫ ᱠᱚ ᱟᱨᱦᱚᱸ ᱵᱟᱹᱲᱛᱤ ᱵᱤᱱ ᱞᱟᱹᱭ ᱧᱚᱜᱟ ᱠᱟᱹᱡ? ᱪᱮᱫ ᱵᱚ ᱪᱤᱠᱟᱹ ᱫᱟᱲᱮᱭᱟᱠᱚᱣᱟ? ᱯᱩᱞᱤᱥ ᱡᱩᱫᱤ ᱩᱱᱠᱩ ᱟᱵᱚ ᱠᱚ ᱚᱵᱚᱦᱮᱲᱤᱛᱚ ᱵᱚᱱᱟ, ᱮᱱᱠᱷᱟᱱ ᱟᱠᱚ ᱪᱮᱛᱟᱱ ᱨᱮ ᱟᱵᱚ ᱦᱚᱸ ᱡᱳᱨ ᱠᱟᱛᱮ ᱟᱠᱚ ᱥᱟᱞᱟᱜ ᱵᱚ ᱞᱟᱹᱲᱦᱟᱹᱭᱟ᱾ ᱟᱵᱚ ᱥᱮᱸᱜᱮᱞ ᱵᱚ ᱡᱩᱞᱟ, ᱩᱱᱠᱩ ᱥᱮᱸᱜᱮᱞ ᱟᱛᱮ ᱵᱚ ᱟᱛᱟᱨ ᱠᱚᱣᱟ᱾ ᱩᱱᱠᱩ ᱟᱵᱚᱣᱟᱜ ᱠᱟᱛᱷᱟ ᱵᱟᱠᱚ ᱟᱸᱡᱚᱢ ᱟᱠᱟᱫ ᱵᱷᱳᱨ ᱟᱵᱚ ᱩᱱᱠᱩ ᱥᱟᱞᱟᱜ ᱵᱚ ᱞᱟᱹᱲᱦᱟᱹᱭᱟ᱾ ᱡᱟᱦᱳ, ᱱᱟᱯᱟᱭ ᱠᱟᱛᱷᱟ ᱜᱮ ᱞᱟᱹᱭ ᱦᱚᱪᱚ ᱠᱮᱫ ᱵᱚᱭᱦᱟ ᱠᱚ ᱢᱮᱱᱟᱜ ᱠᱚᱜᱮᱭᱟ ᱛᱟᱵᱚ᱾ ᱟᱨ ᱛᱮᱦᱮᱧ ᱫᱚ ᱱᱟᱦᱟᱜ ᱯᱩᱨᱟᱹ ᱨᱟᱥᱛᱟ ᱫᱚ ᱡᱟᱢ ᱜᱮᱭᱟ᱾ ᱟᱨ ᱛᱮᱦᱮᱧ ᱞᱮᱠᱟᱱ ᱫᱤᱱ ᱠᱷᱚᱱ ᱮᱛᱚᱦᱚᱵ ᱠᱟᱛᱮ ᱢᱟᱲᱟᱝ ᱥᱮᱱ ᱟᱨᱦᱚᱸ ᱞᱟᱦᱟ ᱥᱮᱱ ᱫᱚ ᱱᱚᱝᱠᱟ ᱜᱮ ᱱᱟᱦᱟᱜ ᱛᱚᱸᱜᱮ ᱪᱟᱹᱞᱩ ᱜᱮᱭᱟ ᱟᱹᱫᱤᱵᱟᱹᱥᱤ ᱥᱟᱱᱛᱟᱲ ᱦᱚᱯᱚᱱ᱾ ᱟᱨ ᱛᱮᱦᱮᱧᱟᱜ ᱞᱟᱹᱲᱦᱟᱹᱭ ᱦᱚᱸ ᱟᱹᱰᱤ ᱡᱚᱵᱚᱨᱫᱚᱥᱛ ᱜᱮᱭᱟ᱾ ᱱᱚᱜᱼᱚ ᱱᱚᱝᱠᱟ ᱦᱳᱭ, ᱦᱳᱭ, ᱨᱚᱲ ᱫᱟᱲᱮᱭᱟᱜᱼᱟ᱾ ᱠᱟᱰᱟ ᱠᱟᱹᱯᱤ ᱠᱚ ᱟᱹᱰᱤ ᱟᱭᱢᱟ ᱦᱚᱲ ᱠᱚ ᱟᱹᱜᱩ ᱟᱠᱟᱫᱟ᱾ ᱟᱨ ᱠᱚᱲᱟ ᱮᱠᱞᱟ ᱫᱚ ᱱᱟᱦᱟᱜ ᱵᱟᱝ, ᱠᱩᱲᱤ ᱵᱚᱭᱦᱟ ᱠᱚ ᱥᱮᱴᱮᱨ ᱜᱮᱭᱟ᱾ ᱱᱤᱛᱚᱜ ᱯᱩᱨᱟᱹ ᱛᱟᱨᱯᱮ ᱧᱮᱞ ᱫᱟᱲᱮᱭᱟᱜ ᱠᱟᱱ ᱜᱮᱭᱟ, ᱠᱩᱲᱤ ᱵᱚᱭᱦᱟ ᱢᱮᱱᱟᱜ ᱠᱚᱜᱮᱭᱟ᱾ ᱥᱟᱯᱲᱟᱣ ᱠᱟᱛᱮ ᱠᱚ ᱦᱮᱡ ᱥᱮᱴᱮᱨ ᱟᱠᱟᱱᱟ᱾ ᱟᱨ ᱱᱚᱰᱮ ᱛᱮᱦᱮᱧᱟᱜ ᱠᱩᱲᱟᱹ ᱠᱩᱲᱤ ᱱᱚᱜᱼᱚ ᱱᱚᱝᱠᱟ ᱢᱮᱱᱟᱜ ᱛᱟᱵᱚ, ᱡᱟᱦᱟᱸ ᱪᱮ ᱞᱟᱡ ᱨᱮᱸᱜᱮᱡ ᱵᱷᱟᱛᱟᱣ ᱞᱟᱹᱜᱤᱫ ᱛᱮ ᱱᱚᱝᱠᱟ ᱟᱹᱰᱤᱜᱟᱱ ᱟᱭᱢᱟ ᱠᱩᱲᱟᱹᱣ ᱟᱠᱟᱱᱟ, ᱢᱮᱱᱫᱚ ᱡᱟᱦᱟᱸ ᱛᱤᱱᱟᱹᱜ ᱱᱟᱦᱟᱜ ᱵᱚᱭᱦᱟ ᱠᱚ ᱱᱚᱰᱮ ᱱᱟᱦᱟᱜ ᱠᱚ ᱜᱚᱲᱚ ᱥᱚᱯᱚᱦᱚᱫ ᱞᱮᱠᱟ ᱛᱮᱠᱚ ᱮᱢ ᱟᱠᱟᱫᱼᱟ, ᱛᱚ ᱚᱱᱟ ᱞᱟᱹᱜᱤᱫ ᱱᱤᱛᱚᱜ ᱪᱟᱹᱞᱩ ᱟᱠᱟᱱᱟ ᱠᱚ ᱠᱩᱨᱩᱢᱩᱴᱩ ᱨᱮ ᱟᱵᱚᱨᱮᱱ ᱵᱚᱭᱦᱟ ᱠᱚ, ᱫᱟᱫᱟ ᱛᱟᱠᱚ ᱠᱚ᱾ ᱟᱨ ᱴᱷᱤᱠ ᱜᱮᱭᱟ, ᱛᱚᱵᱮ ᱛᱮᱦᱮᱧ ᱱᱚᱜᱼᱚ ᱱᱚᱝᱠᱟ ᱱᱟᱦᱟᱜ ᱟᱹᱰᱤ ᱟᱭᱢᱟ ᱡᱟᱭᱜᱟ ᱨᱮ ᱯᱨᱳᱜᱨᱟᱢ ᱢᱮᱱᱫᱚ ᱱᱟᱦᱟᱜ ᱥᱴᱨᱟᱭᱤᱠ ᱨᱮ ᱱᱚᱝᱠᱟ ᱫᱚᱦᱚ ᱟᱠᱟᱱᱟ, ᱛᱚ ᱴᱷᱤᱠ ᱜᱮᱭᱟ, ᱟᱨᱦᱚᱸ ᱚᱱᱟ ᱢᱟᱲᱟᱝ ᱥᱮᱫ ᱵᱚᱱ ᱧᱮᱞᱮᱫᱼᱟ ᱚᱠᱟ ᱚᱠᱟ ᱡᱟᱭᱜᱟ ᱠᱚᱨᱮ ᱟᱨᱦᱚᱸ ᱚᱱᱠᱟ ᱥᱴᱨᱟᱭᱤᱠ ᱪᱟᱹᱞᱩ ᱟᱠᱟᱱᱟ᱾ ᱛᱚ ᱴᱷᱤᱠ ᱜᱮᱭᱟ ᱫᱟᱫᱟ, ᱟᱹᱰᱤ ᱟᱹᱰᱤ ᱥᱟᱨᱦᱟᱣ᱾ ᱢᱟ ᱛᱚᱵᱮ ᱢᱟᱲᱟᱝ ᱥᱮᱱ ᱱᱚᱝᱠᱟ ᱜᱮ ᱠᱩᱨᱩᱢᱩᱴᱩ ᱪᱷᱩᱴᱟᱹᱣ ᱠᱚᱜ ᱢᱟ ᱛᱟᱵᱚᱱ, ᱵᱮᱱᱟᱣ ᱠᱚ, ᱦᱮᱸ ᱪᱮ? ᱪᱮᱫᱟᱜ ᱥᱮ ᱱᱚᱣᱟ ᱥᱴᱨᱟᱭᱤᱠ ᱥᱟᱶᱛᱮ ᱟᱨ ᱡᱚᱢ ᱧᱩ ᱢᱟ ᱫᱚᱨᱠᱟᱨᱚᱜ ᱠᱟᱱ ᱜᱮᱭᱟ, ᱦᱮᱸ ᱪᱮ ᱵᱟᱝ? ᱦᱮᱸ, ᱦᱮᱸ, ᱴᱷᱤᱠ ᱜᱮᱭᱟ, ᱚᱱᱟ ᱠᱚ ᱠᱩᱲᱟᱹ ᱵᱟᱠᱷᱨᱟ ᱛᱮ ᱟᱹᱰᱤ ᱟᱹᱰᱤ ᱥᱟᱨᱦᱟᱣ᱾ ᱡᱚᱦᱟᱨ, ᱡᱚᱦᱟᱨ ᱜᱮ᱾ ᱧᱟᱯᱟᱢ ᱟᱠᱟᱱᱟ᱾ ᱟᱨ ᱫᱟᱹᱭ ᱛᱟᱹᱠᱤᱱ ᱱᱟᱥᱮᱱᱟᱜ ᱵᱚ ᱠᱩᱞᱤ ᱧᱚᱜ ᱠᱤᱱᱟ, ᱟᱹᱠᱤᱱᱟᱜ ᱦᱚᱲᱢᱚ ᱡᱤᱣᱤ ᱠᱷᱚᱱ ᱡᱟᱦᱟᱸ ᱛᱤᱱᱟᱹᱜ ᱠᱤᱱ ᱩᱭᱦᱟᱹᱨ ᱠᱟᱜᱼᱟ, ᱚᱱᱟ ᱠᱤᱱ ᱞᱟᱹᱭ ᱧᱚᱜᱟ᱾ ᱛᱚ ᱫᱟᱹᱭ, ᱪᱮᱫ ᱞᱮᱠᱟ? ᱢᱟᱥᱮ ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱟᱨ ᱢᱟᱥᱮ ᱞᱟᱹᱭ ᱧᱚᱜ ᱵᱤᱱ ᱠᱷᱟᱴᱚ ᱢᱟᱪᱷᱟᱛᱮ ᱟᱵᱚ ᱟᱹᱫᱤᱵᱟᱹᱥᱤ ᱠᱚᱣᱟᱜ ᱱᱚᱣᱟ ᱥᱴᱨᱟᱭᱤᱠ ᱪᱮᱫ ᱞᱮᱠᱟ ᱥᱚᱢᱵᱷᱚᱵᱚᱜᱼᱟ ᱪᱮ ᱵᱟᱝᱟ, ᱟᱨᱦᱚᱸ ᱢᱟᱲᱟᱝ ᱥᱮᱫ ᱥᱟᱠᱥᱮᱥᱯᱷᱩᱞᱚᱜᱼᱟ ᱪᱮ ᱵᱟᱝᱟ, ᱢᱮᱱᱫᱚ ᱟᱨᱦᱚᱸ ᱜᱮᱞᱮ ᱵᱤᱞᱤᱜᱼᱟ ᱪᱮ ᱵᱟᱝᱟ, ᱱᱟᱦᱟᱜ ᱚᱱᱟ ᱵᱟᱨᱮᱛᱮ ᱱᱟᱥᱮᱱᱟᱜ ᱵᱤᱱ ᱞᱟᱹᱭ ᱧᱚᱜᱟ ᱠᱷᱟᱴᱚ ᱢᱟᱪᱷᱟᱛᱮ᱾ ᱥᱴᱨᱟᱭᱤᱠ ᱢᱟ ᱥᱟᱠᱥᱮᱥ ᱠᱟᱱ ᱜᱮᱭᱟ, ᱪᱮᱫᱟᱜ ᱥᱮ ᱜᱚᱴᱟ ᱢᱟᱱᱮ ᱟᱵᱚ ᱵᱤᱥᱩᱭ ᱵᱞᱚᱠ ᱠᱷᱚᱱ ᱮᱦᱚᱵ ᱠᱟᱛᱮ ᱱᱚᱣᱟ ᱛᱤᱨᱤᱝ ᱵᱞᱚᱠ ᱫᱷᱟᱹᱵᱤᱡ ᱠᱤ ᱡᱷᱚᱨᱟᱰᱤ ᱠᱷᱚᱱ ᱡᱟᱢᱫᱟ ᱵᱞᱚᱠ ᱫᱷᱟᱹᱵᱤᱡ ᱥᱴᱨᱟᱭᱤᱠ ᱯᱩᱨᱟᱹ ᱥᱟᱠᱥᱮᱥ ᱟᱠᱟᱱᱟ᱾ ᱪᱮᱫᱟᱜ ᱥᱮ ᱟᱹᱰᱤ ᱦᱚᱲ ᱠᱚᱲᱟ ᱠᱩᱲᱤ ᱠᱚ ᱚᱰᱚᱠ ᱠᱟᱱᱟ ᱟᱨ ᱡᱩᱢᱤᱫ ᱫᱚ ᱟᱹᱰᱤ ᱱᱟᱯᱟᱭ ᱜᱮ ᱢᱮᱱᱟᱜᱼᱟ᱾ ᱡᱚᱦᱚᱜ ᱟᱹᱰᱤ ᱠᱩᱥᱤ ᱵᱩᱡᱷᱟᱹᱜ ᱠᱟᱱᱟ, ᱠᱤᱱᱛᱩ ᱫᱩᱠ ᱨᱮᱱᱟᱜ ᱠᱟᱛᱷᱟ, ᱛᱮᱦᱮᱧ ᱡᱩᱢᱤᱫ ᱟᱠᱟᱱᱟ ᱵᱚᱱ ᱱᱚᱣᱟ ᱞᱟᱹᱜᱤᱫ ᱡᱮ ᱡᱟᱦᱟᱸ ᱟᱵᱚ ᱵᱚᱱ ᱫᱟᱞ ᱦᱚᱪᱚ ᱟᱠᱟᱱᱟ, ᱚᱱᱟᱜᱮ ᱟᱹᱰᱤ ᱟᱹᱲᱤᱥ ᱵᱩᱡᱷᱟᱹᱜ ᱠᱟᱱᱟ᱾ ᱡᱮ ᱫᱟᱞ ᱦᱚᱸ ᱱᱚᱝᱠᱟ ᱵᱚᱱ ᱫᱟᱞ ᱦᱚᱪᱚᱭᱮᱱᱟ, ᱡᱩᱫᱤ ᱟᱵᱚ ᱵᱚᱱ ᱠᱟᱹᱭ ᱠᱟᱜᱼᱟ ᱦᱩᱱᱟᱹᱝ, ᱮᱱᱠᱷᱟᱱ ᱫᱟᱞ ᱵᱚᱱ ᱨᱮᱦᱚᱸ ᱠᱚ ᱪᱮᱫ ᱦᱚᱸ ᱵᱟᱝᱟ᱾ ᱟᱵᱚ ᱱᱚᱨᱢᱟᱞ ᱜᱮᱵᱚᱱ ᱛᱤᱸᱜᱩ ᱞᱮᱱᱟ, ᱟᱵᱚᱣᱟᱜ ᱦᱚᱠ ᱞᱟᱹᱜᱤᱫ ᱵᱚᱱ ᱛᱤᱸᱜᱩ ᱞᱮᱱᱟ, ᱟᱵᱚᱣᱟᱜ ᱰᱤᱢᱟᱱᱰ ᱯᱩᱨᱟᱹᱜ ᱞᱟᱹᱜᱤᱫ ᱵᱚᱱ ᱛᱤᱸᱜᱩ ᱞᱮᱱᱟ, ᱠᱤᱱᱛᱩ ᱟᱠᱚ ᱦᱮᱡ ᱠᱟᱛᱮ ᱡᱟᱦᱟᱸ ᱞᱮᱠᱟ ᱟᱵᱚ ᱠᱚ ᱫᱟᱞ ᱟᱠᱟᱫ ᱵᱚᱱᱟ, ᱚᱱᱟ ᱵᱷᱤᱡᱩᱣᱟᱞ ᱨᱮ ᱟᱵᱚ ᱡᱚᱛᱚ ᱦᱚᱲ ᱜᱮᱵᱚᱱ ᱧᱮᱞ ᱫᱟᱲᱮᱭᱟᱜ ᱠᱟᱱ ᱜᱮᱭᱟ᱾ ᱛᱚ ᱚᱱᱟ ᱫᱟᱞ ᱫᱚ ᱵᱟᱭ ᱥᱟᱦᱟᱜᱼᱟ᱾ ᱡᱮᱢᱚᱱ ᱠᱤ ᱢᱤᱫᱴᱟᱝ ᱫᱟᱫᱟ ᱦᱚᱲ ᱠᱤ ᱵᱟᱵᱟ ᱦᱚᱲᱮ ᱛᱟᱦᱮᱸ ᱠᱟᱱᱟ, ᱦᱚᱲᱢᱚ ᱨᱮ ᱪᱮᱫ ᱦᱚᱸ ᱵᱟᱭ ᱦᱚᱨᱚᱜ ᱞᱮᱫ ᱛᱟᱦᱮᱸᱱ, ᱩᱱᱤ ᱦᱚᱸ ᱚᱱᱠᱟ ᱜᱮ ᱚᱨ ᱟᱹᱜᱩ ᱟᱛᱮᱱ ᱡᱳᱨ ᱠᱚ ᱫᱟᱞ ᱟᱠᱟᱫᱮᱭᱟ᱾ ᱛᱚ ᱚᱱᱟ ᱫᱟᱞ ᱡᱚᱠᱷᱚᱱ ᱵᱷᱤᱡᱩᱣᱟᱞ ᱟᱞᱮ ᱞᱮ ᱧᱮᱞᱮᱜᱼᱟ, ᱚᱸᱰᱮ ᱢᱟ ᱵᱟᱞᱮ ᱛᱤᱸᱜᱩ ᱞᱮᱱᱟ ᱡᱮ ᱪᱮᱫ ᱞᱮᱠᱟ ᱠᱚ ᱫᱟᱯᱟᱞ ᱞᱮᱱᱟ, ᱩᱱ ᱥᱚᱢᱚᱭ ᱢᱟ ᱵᱟᱞᱮ ᱵᱟᱲᱟᱭ ᱞᱮᱜᱼᱟ, ᱠᱤᱱᱛᱩ ᱥᱳᱥᱟᱞ ᱢᱤᱰᱤᱭᱟ ᱨᱮᱞᱮ ᱧᱮᱞ ᱠᱮᱜᱼᱟ ᱡᱳᱨ ᱜᱮ ᱟᱵᱚ ᱥᱟᱱᱛᱟᱲ ᱦᱚᱯᱚᱱ ᱵᱚᱱ ᱫᱟᱞ ᱦᱚᱪᱚ ᱟᱠᱟᱱᱟ᱾ ᱛᱚ ᱱᱚᱣᱟ ᱜᱮ ᱟᱹᱰᱤ ᱠᱷᱟᱨᱟᱯ ᱵᱩᱡᱷᱟᱹᱜ ᱠᱟᱱᱟ᱾ ᱦᱩᱭ ᱟᱠᱟᱱᱟ ᱡᱟᱦᱟᱸ, ᱚᱱᱟ ᱜᱷᱚᱴᱚᱱ ᱢᱟ ᱦᱩᱭᱩᱜ ᱜᱮᱭᱟ ᱦᱩᱱᱟᱹᱝ, ᱥᱚᱨᱠᱟᱨᱤ ᱥᱛᱚᱨ ᱨᱮ ᱪᱮᱫ ᱛᱚᱫᱚᱱᱛᱚ ᱦᱩᱭᱩᱜ ᱠᱟᱛᱷᱟ, ᱚᱠᱟ ᱞᱮᱠᱟ ᱡᱚᱥᱴᱤᱥ ᱧᱟᱢ ᱠᱟᱛᱷᱟ, ᱚᱱᱟ ᱢᱟᱵᱚᱱ ᱧᱟᱢ ᱠᱮᱜᱮᱭᱟ ᱦᱩᱱᱟᱹᱝ, ᱠᱤᱱᱛᱩ ᱡᱟᱦᱟᱸᱭ ᱟᱵᱚ ᱱᱚᱜᱼᱚ ᱱᱚᱝᱠᱟ ᱢᱟᱱᱮ ᱵᱮᱵᱟᱹᱲᱤᱡ ᱠᱟᱛᱮ ᱟᱵᱚ ᱡᱚ ᱡᱟᱦᱟᱸᱭ ᱵᱷᱤᱛᱤᱨ ᱨᱮ ᱱᱤᱛᱚᱜ ᱠᱚ ᱥᱚᱢᱵᱟᱣ ᱟᱠᱟᱫ ᱠᱚᱣᱟ, ᱫᱟᱹᱭ ᱠᱚ, ᱫᱟᱫᱟ ᱛᱟᱠᱚ ᱠᱚ ᱡᱟᱦᱟᱸᱭ ᱜᱮᱠᱚ ᱥᱚᱢᱵᱟᱣ ᱟᱠᱟᱫ ᱠᱚᱣᱟ, ᱱᱚᱣᱟ ᱫᱚ ᱟᱹᱰᱤ ᱱᱟᱦᱟᱪᱟᱨ ᱠᱟᱹᱢᱤ ᱠᱟᱱᱟ ᱟᱨ ᱟᱹᱰᱤ ᱵᱟᱝ ᱴᱷᱤᱠ ᱦᱩᱭ ᱟᱠᱟᱱᱟ᱾ ᱛᱚ ᱚᱱᱟ ᱡᱟᱦᱳ, ᱟᱹᱰᱤ ᱱᱟᱯᱟᱭ ᱠᱟᱛᱷᱟ ᱜᱮ ᱞᱟᱹᱭ ᱥᱟᱰᱮᱭᱟᱫ ᱵᱚᱱᱟ᱾ ᱡᱟᱦᱟᱸ ᱛᱤᱱᱟᱹᱜ ᱱᱟᱦᱟᱜ ᱯᱩᱞᱤᱥ ᱠᱚ ᱟᱱᱰᱟᱨ ᱨᱮ ᱢᱮᱱᱟᱜ ᱠᱚᱣᱟ, ᱢᱮᱱᱫᱚ ᱠᱚ ᱮᱨᱮᱥᱴ ᱟᱠᱟᱫ ᱠᱚᱣᱟ, ᱟᱵᱚᱨᱮᱱ ᱟᱭᱳ ᱠᱚ, ᱫᱟᱹᱭ ᱠᱚ, ᱵᱟᱵᱟ ᱠᱚ, ᱵᱚᱭᱦᱟ ᱠᱚ, ᱡᱟᱦᱟᱸ ᱛᱤᱱᱟᱹᱜ ᱱᱟᱦᱟᱜ ᱢᱮᱱᱟᱜ ᱠᱚᱣᱟ, ᱚᱱᱟ ᱥᱟᱶ ᱥᱟᱶᱛᱮ ᱟᱹᱛᱩ ᱨᱮᱱ ᱱᱟᱭᱠᱮ ᱵᱟᱵᱟ ᱥᱟᱶᱛᱮ ᱢᱟᱹᱡᱷᱤ ᱵᱟᱵᱟ ᱠᱚ, ᱛᱚ ᱱᱩᱠᱩ ᱠᱚᱦᱚᱸ ᱠᱚ ᱮᱨᱮᱥᱴ ᱟᱠᱟᱫ ᱠᱚᱣᱟ᱾ ᱛᱚ ᱚᱱᱟ ᱵᱟᱨᱮᱛᱮ ᱪᱮᱫ ᱵᱤᱱ ᱞᱟᱹᱭ ᱧᱚᱜᱟ ᱠᱟᱹᱡ? ᱡᱟᱦᱟᱸ ᱪᱮ ᱟᱵᱚᱨᱮᱱ ᱢᱟᱹᱡᱷᱤ ᱵᱟᱵᱟ, ᱱᱟᱭᱠᱮ ᱵᱟᱵᱟ ᱞᱮᱠᱟᱱ ᱦᱚᱲ ᱠᱚ ᱮᱨᱮᱥᱴ ᱟᱠᱟᱫ ᱠᱚᱣᱟ᱾ ᱱᱚᱣᱟ ᱜᱮ ᱡᱚᱛᱚ ᱠᱷᱚᱱ ᱢᱟ ᱫᱩᱠ ᱠᱟᱛᱷᱟ ᱵᱩᱡᱷᱟᱹᱜ ᱠᱟᱱᱟ᱾ ᱟᱵᱚᱨᱮᱱ ᱡᱟᱦᱟᱸᱭ ᱫᱟᱲᱮ ᱦᱚᱲ ᱢᱮᱱᱟᱜ ᱠᱚᱣᱟ, ᱟᱵᱚ ᱡᱟᱦᱟᱸᱭ ᱤᱫᱤ ᱠᱟᱛᱮ ᱱᱚᱣᱟ ᱟᱵᱚᱣᱟᱜ ᱟᱹᱛᱩ ᱫᱤᱥᱚᱢ ᱠᱤ ᱥᱚᱢᱟᱡᱽ ᱵᱚᱱ ᱪᱟᱹᱞᱩᱭᱟ, ᱩᱱᱠᱩ ᱦᱚᱲ ᱡᱚᱠᱷᱚᱱ ᱠᱚ ᱟᱨᱮᱥᱴ ᱟᱠᱟᱫ ᱠᱚᱣᱟ, ᱟᱵᱚ ᱪᱮᱫ ᱞᱮᱠᱟ ᱨᱮ ᱚᱲᱟᱜ ᱨᱮ ᱫᱩᱲᱩᱵ ᱠᱟᱛᱮ ᱵᱚᱱ ᱛᱟᱦᱮᱱᱟ? ᱮᱠᱟᱞ ᱥᱟᱹᱨᱤ ᱠᱟᱛᱷᱟ ᱠᱟᱱᱟ᱾ ᱟᱨ ᱱᱤᱛᱚᱜ ᱚᱱᱟ ᱥᱟᱶ ᱥᱟᱶᱛᱮ ᱱᱚᱰᱮ ᱟᱹᱰᱤ ᱟᱭᱢᱟ ᱦᱚᱲ ᱜᱮ ᱢᱮᱱᱟᱜ ᱠᱚᱣᱟ᱾ ᱥᱟᱱᱟᱢ ᱦᱚᱲᱟᱜ ᱠᱚᱲᱟᱢ ᱠᱚᱞᱡᱟ ᱨᱮ ᱡᱩᱫᱤ ᱥᱟᱱᱛᱟᱲ ᱟᱹᱫᱤᱵᱟᱹᱥᱤ ᱦᱚᱯᱚᱱ ᱠᱟᱱᱟ ᱵᱚ, ᱤᱱᱟᱹ ᱠᱷᱟᱱ ᱫᱚ ᱟᱠᱚᱣᱟᱜ ᱢᱟᱭᱟᱝ ᱨᱮᱦᱚᱸ ᱛᱟᱠᱚ ᱢᱟᱭᱟᱝ ᱞᱮᱠᱟᱛᱮ ᱢᱮᱱᱟᱜᱼᱟ᱾ ᱟᱨ ᱢᱟᱭᱟᱝ ᱦᱚᱸ ᱚᱱᱠᱟ ᱜᱮ ᱞᱚᱞᱚᱜ ᱠᱟᱱᱟ, ᱦᱮᱰᱮᱡᱚᱜ ᱠᱟᱱᱟ᱾ ᱟᱨ ᱦᱤᱡᱩᱜ ᱠᱟᱱ ᱫᱤᱱ ᱨᱮ ᱡᱩᱫᱤ ᱱᱚᱝᱠᱟ ᱜᱮ ᱟᱵᱚ ᱟᱹᱫᱤᱵᱟᱹᱥᱤ ᱥᱟᱱᱛᱟᱲ ᱦᱚᱯᱚᱱ ᱪᱮᱛᱟᱱ ᱨᱮ ᱱᱟᱦᱟᱪᱟᱨ ᱪᱟᱹᱞᱩ ᱠᱚᱜᱼᱟ, ᱟᱨ ᱛᱚᱸᱜᱮ ᱜᱮ ᱛᱟᱦᱮᱸ ᱠᱚᱜᱼᱟ, ᱮᱱᱠᱷᱟᱱ ᱟᱵᱚ ᱪᱮᱫ ᱵᱚ ᱪᱮᱠᱟ ᱫᱟᱲᱮᱭᱟᱜᱼᱟ ᱢᱟᱲᱟᱝ ᱥᱮᱫ? ᱟᱵᱚ ᱱᱤᱛᱚᱜ ᱡᱟᱦᱟᱸ ᱧᱮᱞᱚᱜ ᱠᱟᱱᱟ, ᱱᱤᱭᱟᱹ ᱫᱷᱟᱣ ᱡᱟᱦᱟᱸ ᱞᱮᱠᱟ ᱥᱴᱨᱟᱭᱤᱠ ᱪᱟᱹᱞᱩ ᱟᱠᱟᱱᱟ, ᱱᱚᱣᱟ ᱟᱹᱰᱤ ᱡᱳᱨᱫᱟᱨ ᱪᱟᱹᱞᱩ ᱟᱠᱟᱱᱟ ᱟᱨ ᱱᱚᱝᱠᱟ ᱜᱮ ᱟᱵᱚ ᱡᱩᱢᱤᱫ ᱵᱚᱱ ᱛᱟᱦᱮᱱᱟ ᱢᱮᱱᱛᱮ ᱤᱧᱟᱹᱜ ᱟᱸᱥ ᱢᱮᱱᱟᱜᱼᱟ᱾ ᱟᱨ ᱱᱚᱣᱟ ᱡᱚ ᱡᱟᱦᱟᱸ ᱠᱟᱹᱢᱤ ᱦᱩᱭ ᱠᱟᱱᱟ ᱠᱤ ᱱᱚᱣᱟ ᱡᱟᱦᱟᱸ ᱤᱫᱤ ᱠᱟᱛᱮ ᱟᱵᱚ ᱵᱚᱱ ᱱᱤᱛᱚᱜ ᱵᱚᱱ ᱱᱚᱰᱮ ᱵᱚᱱ ᱛᱤᱸᱜᱩ ᱟᱠᱟᱱᱟ ᱦᱚᱨ ᱨᱮ, ᱚᱱᱟ ᱟᱹᱰᱤ ᱠᱷᱟᱨᱟᱯ ᱠᱟᱹᱢᱤ ᱠᱟᱱᱟ᱾ ᱱᱚᱣᱟ ᱫᱚ ᱢᱤᱫ ᱦᱚᱲ ᱟᱭᱳ ᱜᱮ ᱵᱟᱰᱟᱭ ᱟᱠᱟᱫ ᱡᱮ ᱦᱚᱯᱚᱱ ᱮᱨᱟ ᱪᱮᱛᱟᱱ ᱨᱮ ᱡᱟᱦᱟᱸ ᱱᱟᱦᱟᱪᱟᱨ ᱦᱩᱭ ᱠᱟᱱᱟ, ᱪᱮᱫ ᱞᱮᱠᱟ ᱟᱡᱟᱜ ᱠᱚᱲᱟᱢ ᱡᱩᱞᱩᱜ ᱠᱟᱱᱟ ᱠᱤ ᱠᱚᱲᱟᱢ ᱨᱮ ᱪᱮᱫ ᱞᱮᱠᱟ ᱵᱩᱡᱷᱟᱹᱜᱼᱟ, ᱚᱱᱟ ᱫᱚ ᱟᱡ ᱮ ᱵᱟᱰᱟᱭᱟ᱾ ᱢᱤᱫᱴᱟᱝ ᱵᱟᱵᱟ ᱨᱮᱜᱮ ᱵᱟᱰᱟᱭᱟᱭ ᱪᱮᱫ ᱞᱮᱠᱟ ᱱᱚᱣᱟ ᱫᱩᱠ ᱫᱚ, ᱠᱤᱱᱛᱩ ᱵᱟᱵᱟ ᱜᱮ ᱵᱟᱰᱟᱭᱟᱭ ᱱᱚᱣᱟ ᱛᱤᱱᱟᱹᱜ ᱢᱟᱱ ᱥᱚᱱᱢᱟᱱ ᱨᱮᱱᱟᱜ ᱠᱟᱛᱷᱟ᱾ ᱢᱤᱫᱴᱟᱝ ᱦᱚᱯᱚᱱ ᱮᱨᱟ ᱠᱚ ᱱᱚᱝᱠᱟ ᱟᱠᱟᱫᱮᱭᱟ, ᱱᱚᱣᱟ ᱫᱚ ᱟᱹᱰᱤ ᱵᱟᱹᱲᱤᱡ ᱠᱟᱛᱷᱟ, ᱟᱹᱰᱤ ᱵᱟᱹᱲᱤᱡ᱾ ᱟᱨ ᱟᱵᱚ ᱥᱟᱱᱛᱟᱲ ᱦᱚᱯᱚᱱ ᱨᱮᱜᱮ ᱱᱚᱝᱠᱟ ᱦᱩᱭᱩᱜ ᱠᱟᱱᱟ, ᱪᱮᱫᱟᱜ ᱪᱚ ᱯᱟᱞᱮ ᱛᱚ ᱪᱮᱫ ᱞᱮᱠᱟ ᱠᱚ ᱧᱮᱞᱮᱫ ᱵᱚᱱ, ᱯᱟᱞᱮ ᱪᱚ ᱟᱵᱚᱣᱟᱜ ᱠᱚᱞᱚᱨ ᱧᱮᱞᱛᱮ ᱱᱚᱝᱠᱟ ᱠᱚ ᱢᱮᱱᱮᱫ, ᱪᱮ ᱦᱚᱨᱚᱜ ᱵᱟᱸᱫᱮ ᱧᱮᱞᱛᱮ ᱟᱵᱚ ᱱᱚᱝᱠᱟ ᱠᱚ ᱩᱭᱦᱟᱹᱨᱮᱫ ᱵᱚᱱᱟ, ᱡᱟᱦᱟᱸ ᱪᱤ ᱟᱵᱚ ᱪᱮᱛᱟᱱ ᱨᱮ ᱱᱚᱝᱠᱟ ᱦᱩᱭᱩᱜ ᱠᱟᱱᱟ᱾ ᱛᱚ ᱱᱤᱭᱟᱹ ᱫᱷᱟᱣ ᱠᱷᱚᱱ ᱫᱚ ᱟᱨ ᱛᱮᱦᱮᱧ ᱠᱷᱚᱱ ᱮᱦᱚᱵ ᱮᱱᱟ, ᱟᱨ ᱱᱤᱭᱟᱹ ᱯᱚᱨᱮ ᱠᱷᱚᱱ ᱟᱵᱚ ᱪᱮᱛᱟᱱ ᱨᱮ ᱪᱤᱞᱤ ᱦᱚᱸ ᱱᱚᱝᱠᱟ ᱵᱟᱠᱚ ᱠᱟᱹᱢᱤ ᱫᱟᱲᱮᱭᱟᱜᱼᱟ᱾ ᱟᱵᱚ ᱡᱚᱛᱚ ᱱᱚᱝᱠᱟ ᱜᱮ ᱢᱤᱫ ᱟᱛᱮᱱ ᱵᱚᱱ ᱛᱟᱦᱮᱱᱟ᱾ ᱮᱠᱫᱚᱢ ᱥᱟᱹᱨᱤ ᱠᱟᱛᱷᱟ ᱠᱟᱱᱟ᱾ ᱟᱨ ᱦᱤᱡᱩᱜ ᱠᱟᱱ ᱫᱤᱱ ᱨᱮ ᱱᱚᱝᱠᱟ ᱜᱮ ᱮᱠᱚᱛᱟ ᱵᱚ ᱛᱟᱦᱮᱱᱟ᱾ ᱡᱟᱦᱟᱸ ᱛᱤᱱᱟᱹᱜ ᱥᱟᱱᱛᱟᱲ ᱟᱹᱫᱤᱵᱟᱹᱥᱤ ᱦᱚᱯᱚᱱ ᱢᱮᱱᱟᱜ ᱵᱚᱱᱟ ᱱᱚᱣᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮ, ᱡᱟᱦᱟᱸ ᱛᱤᱱᱟᱹᱜ ᱚᱱᱠᱟ ᱜᱮ ᱱᱟᱦᱟᱜ ᱱᱚᱛᱮ ᱫᱟᱹᱭ ᱛᱟᱠᱚ ᱵᱚ ᱠᱩᱞᱤ ᱧᱚᱜ ᱠᱚᱣᱟ᱾ ᱟᱨ ᱫᱟᱹᱭ, ᱪᱮᱫ ᱵᱤᱱ ᱞᱟᱹᱭ ᱧᱚᱜᱟ? ᱢᱟᱥᱮ ᱠᱷᱟᱴᱚ ᱢᱟᱪᱷᱟᱛᱮ ᱞᱟᱹᱭ ᱧᱚᱜ ᱵᱤᱱ, ᱪᱮᱫ ᱞᱮᱠᱟ ᱫᱩᱠ ᱵᱤᱱ ᱵᱩᱡᱷᱟᱹᱣᱮᱫᱼᱟ? ᱟᱭᱳ ᱛᱟᱹᱠᱤᱱ ᱠᱤᱱ ᱞᱟᱹᱭ ᱧᱚᱜᱟ ᱠᱟᱹᱡ᱾ ᱟᱹᱞᱤᱧ ᱫᱚ ᱱᱚᱣᱟ ᱜᱮᱞᱤᱧ ᱢᱮᱱᱟ, ᱛᱮᱦᱮᱧ ᱡᱮ ᱟᱵᱚ ᱱᱩᱱᱟᱹᱜ ᱥᱤᱛᱩᱝ, ᱱᱩᱱᱟᱹᱜ ᱨᱩᱴᱷᱤ ᱵᱩᱡᱷᱟᱹᱜ ᱠᱟᱱᱟ, ᱫᱟᱜ ᱛᱮᱛᱟᱝ ᱫᱟᱠᱟ ᱨᱮᱸᱜᱮᱡ, ᱱᱚᱰᱮ ᱫᱚᱵᱚ ᱟᱵᱚ ᱵᱚ ᱡᱩᱢᱤᱫ ᱟᱠᱟᱱᱟ᱾ ᱪᱮᱫ ᱠᱷᱟᱹᱛᱤᱨ? ᱟᱵᱚᱨᱤᱱ ᱢᱤᱥᱨᱟ, ᱟᱵᱚᱨᱤᱱ ᱦᱚᱯᱚᱱ ᱮᱨᱟ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱱᱚᱣᱟ ᱫᱚ ᱛᱤᱥ ᱦᱚᱸ ᱟᱞᱚ ᱦᱩᱭᱩᱜ ᱢᱟ᱾ ᱟᱵᱚ ᱫᱚ ᱪᱷᱟᱹᱛᱤᱠ ᱡᱟᱹᱛᱤ ᱫᱚ ᱢᱩᱡ ᱵᱷᱩᱠᱩ ᱞᱮᱠᱟ ᱜᱮᱠᱚ ᱵᱩᱡᱷᱟᱹᱣ ᱟᱠᱟᱫ ᱵᱚᱱᱟ᱾ ᱡᱟᱦᱟᱸ ᱨᱮ ᱢᱩᱡ ᱠᱚ ᱜᱮᱨ ᱞᱮᱵᱚᱱ ᱠᱷᱟᱱ ᱚᱸᱰᱮ ᱜᱮᱵᱚᱱ ᱤᱭᱟᱹ ᱜᱚᱫᱚᱜᱼᱟ, ᱦᱟᱹᱥᱩ ᱵᱚᱱᱟ᱾ ᱚᱱᱮ ᱚᱱᱠᱟ ᱡᱤᱣᱤ ᱨᱮ ᱦᱟᱹᱥᱩ ᱵᱩᱡᱷᱟᱹᱣ ᱟᱠᱟᱱᱟ᱾ ᱛᱚ ᱱᱚᱝᱠᱟ ᱵᱮᱵᱟᱹᱲᱤᱡ ᱟᱞᱚ ᱠᱚ ᱠᱟᱹᱢᱤ ᱢᱟ᱾ ᱟᱹᱞᱤᱧᱟᱜ ᱢᱮᱱ ᱫᱚ ᱱᱚᱣᱟ ᱧᱮᱞᱛᱮ ᱥᱤᱠᱷᱱᱟᱹᱛ ᱠᱚ ᱧᱟᱢ ᱢᱟ ᱡᱮ ᱱᱚᱝᱠᱟ ᱵᱮᱵᱟᱹᱲᱤᱡ ᱫᱚ ᱟᱨ ᱟᱵᱚ ᱪᱮᱛᱟᱱ ᱨᱮ ᱟᱞᱚ ᱠᱚ ᱠᱟᱹᱢᱤ ᱢᱟ᱾ ᱟᱵᱚ ᱫᱚ ᱛᱤᱨᱞᱟᱹ ᱦᱚᱯᱚᱱ ᱠᱟᱱᱟᱞᱮ, ᱦᱚᱨ ᱵᱤᱨ ᱛᱮ ᱮᱠᱞᱟ ᱫᱩᱠᱞᱟᱹ ᱦᱚᱸᱞᱮ ᱫᱟᱬᱟᱱ ᱜᱮᱭᱟ, ᱢᱮᱱᱛᱮ ᱪᱮᱫ ᱠᱚ ᱯᱚᱥᱲᱟ ᱵᱚᱱᱟ, ᱚᱱᱟ ᱯᱚᱥᱲᱟ ᱡᱮᱢᱚᱱ ᱟᱞᱚ ᱦᱩᱭᱩᱜ ᱢᱟ᱾ ᱟᱹᱞᱤᱧᱟᱜ ᱢᱮᱱ ᱫᱚ ᱱᱤᱱᱟᱹᱜ ᱜᱮ᱾ ᱮᱠᱟᱞ ᱥᱟᱹᱨᱤ ᱠᱟᱛᱷᱟ ᱜᱮ ᱨᱚᱲ ᱠᱮᱜᱼᱟ ᱟᱭᱳ ᱛᱟᱹᱠᱤᱱ ᱦᱚᱸ, ᱡᱟᱦᱟᱸ ᱪᱮ ᱢᱩᱡ ᱵᱷᱩᱠᱩ ᱞᱮᱠᱟ ᱠᱚ ᱵᱩᱡᱷᱟᱹᱣ ᱟᱠᱟᱫ ᱵᱚᱱ ᱛᱮᱜᱮ ᱱᱟᱦᱟᱜ ᱱᱩᱱᱟᱹᱜ ᱱᱟᱦᱟᱪᱟᱨ ᱟᱵᱚ ᱪᱮᱛᱟᱱ ᱨᱮᱠᱚ ᱠᱟᱹᱢᱤ ᱟᱠᱟᱫᱼᱟ᱾ ᱟᱨ ᱦᱤᱡᱩᱜ ᱠᱟᱱ ᱫᱤᱱ ᱨᱮ ᱡᱩᱫᱤ ᱱᱚᱝᱠᱟ ᱜᱮ ᱟᱨᱦᱚᱸ ᱵᱟᱹᱲᱤᱡ ᱠᱟᱹᱢᱤ ᱛᱮ ᱟᱨᱦᱚᱸ ᱞᱟᱦᱟ ᱥᱮᱱ ᱢᱟᱲᱟᱝᱚᱜᱼᱟ, ᱤᱱᱟᱹ ᱠᱷᱟᱱ ᱫᱚ ᱠᱩᱲᱤ ᱵᱩᱦᱤᱱ ᱠᱚ ᱢᱮᱥᱟ ᱠᱟᱛᱮᱱ ᱡᱩᱫᱤ ᱚᱱᱠᱟᱱ ᱦᱚᱲ ᱥᱟᱢᱱᱟ ᱨᱮᱵᱚᱱ ᱧᱟᱢ ᱠᱚᱣᱟ, ᱢᱟᱜ ᱜᱟᱹᱰᱤᱡ ᱠᱚᱣᱟ ᱵᱚ ᱯᱤᱥ ᱯᱤᱥ᱾ ᱪᱮᱫ ᱯᱮ ᱢᱮᱱᱮᱫᱼᱟ ᱛᱟᱵᱚ? ᱦᱚᱸ, ᱚᱱᱟᱜᱮ᱾ ᱥᱟᱹᱨᱤ ᱠᱟᱛᱷᱟ ᱜᱮ᱾ ᱟᱨ ᱦᱤᱡᱩᱜ ᱠᱟᱱ ᱫᱤᱱ ᱨᱮ ᱥᱟᱱᱛᱟᱲ ᱟᱹᱫᱤᱵᱟᱹᱥᱤ ᱵᱚᱭᱦᱟ ᱵᱩᱦᱤᱱ ᱪᱮᱛᱟᱱ ᱨᱮ ᱡᱩᱫᱤ ᱱᱚᱝᱠᱟ ᱜᱮ ᱢᱟᱱᱮ ᱵᱟᱹᱲᱤᱡ ᱠᱟᱹᱢᱤ ᱦᱩᱭᱩᱜᱼᱟ, ᱤᱱᱟᱹ ᱠᱷᱟᱱ ᱫᱚ ᱡᱟᱦᱟᱱᱟᱜ ᱦᱚᱨ ᱵᱤᱨ ᱨᱮᱜᱮ ᱡᱟᱦᱟᱸᱭ ᱜᱮᱯᱮ ᱧᱟᱢ ᱠᱚᱣᱟ ᱛᱟᱵᱚ, ᱡᱟᱦᱟᱸ ᱛᱤᱱᱟᱹᱜ ᱦᱚᱲ ᱠᱚ ᱦᱤᱡᱩᱜ ᱥᱮᱱᱚᱜ ᱠᱟᱱᱟ, ᱯᱟᱴᱷᱟᱱ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱱᱩᱠᱩ ᱴᱷᱤᱲᱤᱝ ᱴᱤᱯᱤᱝ ᱠᱚᱠᱚ ᱟᱹᱛᱩ ᱟᱹᱛᱩ ᱠᱚ ᱫᱟᱬᱟᱱ ᱠᱟᱱᱟ, ᱦᱳᱭ ᱪᱮ ᱵᱟᱝᱟ? ᱱᱩᱠᱩ ᱦᱚᱸ ᱫᱟᱞ ᱜᱚᱡ ᱫᱚᱨᱠᱟᱨᱚᱜ ᱠᱟᱱᱟ ᱛᱟᱵᱚ, ᱴᱷᱤᱠ ᱜᱮᱭᱟ? ᱟᱨ ᱦᱤᱡᱩᱜ ᱠᱟᱱ ᱫᱤᱱ ᱨᱮ ᱡᱚᱛᱚ ᱦᱚᱲ ᱜᱮ ᱛᱟᱵᱚ ᱱᱚᱝᱠᱟ ᱜᱮ ᱪᱤᱨᱜᱟᱹᱞᱚᱜ ᱢᱟ᱾ ᱟᱨ ᱩᱱᱟᱹᱜ ᱢᱟᱱᱮ ᱡᱟᱦᱟᱸ ᱛᱤᱱᱟᱹᱜ ᱥᱟᱱᱛᱟᱲ ᱟᱹᱫᱤᱵᱟᱹᱥᱤ ᱦᱚᱯᱚᱱ ᱦᱮᱱᱟᱜ ᱵᱚᱱᱟ, ᱚᱠᱚᱭ ᱠᱚᱪᱚ ᱱᱟᱦᱟᱜ ᱱᱤᱛᱚᱜ ᱫᱷᱟᱹᱨᱤᱡ ᱛᱮ ᱚᱲᱟᱜ ᱩᱢᱩᱞ ᱨᱮ ᱢᱮᱱᱫᱚ ᱯᱟᱱᱠᱷᱟ ᱞᱟᱛᱟᱨ ᱯᱚᱞᱚᱝ ᱪᱮᱛᱟᱱ ᱨᱮ ᱛᱟᱵᱚ ᱜᱤᱛᱤᱡ ᱫᱩᱲᱩᱵ ᱠᱟᱛᱮ ᱢᱮᱱᱟᱜ ᱠᱚᱣᱟ, ᱦᱮᱸ ᱪᱮ ᱵᱟᱝᱟ? ᱛᱚ ᱩᱱᱠᱩᱣᱟᱜ ᱦᱚᱲᱢᱚ ᱨᱮ ᱡᱩᱫᱤ ᱥᱟᱱᱛᱟᱲ ᱟᱹᱫᱤᱵᱟᱹᱥᱤᱭᱟᱜ ᱢᱟᱭᱟᱝ ᱢᱮᱱᱟᱜᱼᱟ, ᱮᱱᱠᱷᱟᱱ ᱩᱱᱠᱩᱣᱟᱜ ᱦᱚᱲᱢᱚ ᱨᱮᱦᱚᱸ ᱱᱟᱦᱟᱜ ᱞᱚᱞᱚ ᱫᱚ ᱵᱩᱡᱷᱟᱹᱜ ᱠᱟᱱ ᱜᱮᱭᱟ᱾ ᱡᱩᱫᱤ ᱜᱮ ᱵᱩᱡᱷᱟᱹᱜ ᱠᱟᱱᱟ, ᱱᱟᱥᱮᱱᱟᱜ ᱵᱚ ᱠᱩᱞᱤ ᱧᱚᱜ ᱠᱚᱣᱟ ᱱᱚᱛᱮ ᱨᱮ ᱫᱟᱹᱭ ᱛᱟᱠᱚ ᱠᱚ, ᱪᱮᱫ ᱯᱮ ᱨᱚᱲ ᱧᱚᱜᱟ ᱠᱟᱹᱡ? ᱛᱤᱱᱟᱹᱜ ᱫᱩᱠ ᱯᱮ ᱵᱩᱡᱷᱟᱹᱣᱮᱫᱼᱟ? ᱟᱹᱰᱤ ᱫᱩᱠ ᱜᱮ, ᱟᱹᱰᱤ ᱫᱩᱠ ᱜᱮᱞᱮ ᱵᱩᱡᱷᱟᱹᱣᱮᱫᱼᱟ ᱱᱚᱣᱟ, ᱢᱟᱱᱮ ᱡᱟᱦᱟᱸ ᱦᱩᱭᱩᱜ ᱠᱟᱱᱟ ᱟᱵᱚ ᱥᱟᱱᱛᱟᱲᱟᱜ, ᱢᱟᱱᱮ ᱡᱚᱛᱚᱣᱟᱜ ᱟᱞᱮ ᱫᱚ ᱠᱚᱥᱴᱚ ᱜᱮ, ᱢᱟᱱᱮ ᱱᱚᱣᱟ ᱱᱟᱦᱟᱪᱟᱨ ᱦᱩᱭᱩᱜ ᱠᱟᱱᱟ, ᱚᱱᱟᱜᱮ ᱟᱞᱮ ᱫᱚ ᱠᱚᱥᱴᱚ ᱢᱟᱞᱮ ᱵᱩᱡᱷᱟᱹᱣᱮᱫᱼᱟ᱾ ᱚᱱᱟᱛᱮ ᱠᱚᱥᱴᱚ ᱤᱫᱤ ᱛᱮᱜᱮ ᱱᱟᱦᱟᱜ ᱟᱞᱮ ᱫᱚ ᱱᱚᱝᱠᱟ ᱢᱟᱞᱮ ᱦᱮᱡ ᱟᱠᱟᱱᱟ᱾ ᱛᱮᱦᱮᱧ ᱠᱩᱲᱤ ᱦᱚᱯᱚᱱ ᱪᱮᱫ ᱮᱠᱪᱩᱭᱮᱞᱤ ᱫᱚ ᱥᱟᱹᱨᱤ ᱠᱟᱛᱷᱟ ᱠᱟᱱᱟ, ᱱᱚᱰᱮ ᱡᱟᱦᱟᱸ ᱞᱮᱠᱟ ᱟᱭᱳ ᱛᱟᱹᱠᱤᱱ ᱠᱤᱱ ᱞᱟᱹᱭ ᱦᱚᱪᱚ ᱠᱮᱜᱼᱟ, ᱱᱤᱛᱚᱜ ᱢᱟ ᱟᱹᱛᱩ ᱟᱹᱛᱩ ᱛᱟᱵᱚ ᱫᱚᱥᱚᱱ ᱡᱤᱞ ᱡᱚᱢ ᱯᱨᱳᱜᱨᱟᱢ ᱦᱩᱭᱩᱜ ᱠᱟᱱᱟ, ᱟᱹᱰᱤ ᱟᱭᱢᱟ ᱡᱟᱭᱜᱟ ᱨᱮ, ᱟᱹᱰᱤ ᱟᱭᱢᱟ ᱡᱟᱭᱜᱟ ᱨᱮ ᱚᱱᱠᱟ ᱜᱮ ᱱᱟᱦᱟᱜ ᱯᱨᱳᱜᱨᱟᱢ ᱦᱩᱭᱩᱜ ᱠᱟᱱᱟ, ᱢᱮᱱᱫᱚ ᱮᱱᱮᱡ ᱥᱮᱨᱮᱧ, ᱞᱟᱜᱽᱲᱮ ᱮᱱᱮᱡ, ᱰᱤᱥᱠᱳ ᱞᱟᱜᱽᱲᱮ ᱮᱱᱮᱡ, ᱟᱹᱰᱤ ᱟᱭᱢᱟ ᱞᱮᱠᱟᱱᱟᱜ ᱯᱨᱳᱜᱨᱟᱢ ᱦᱩᱭᱩᱜ ᱠᱟᱱ ᱜᱮᱭᱟ, ᱠᱤᱱᱛᱩ ᱚᱱᱟ ᱠᱚᱨᱮ ᱫᱚ ᱜᱟᱫᱮᱞ ᱜᱟᱫᱮᱞ ᱦᱚᱲ ᱠᱚ ᱥᱮᱱᱚᱜ ᱠᱟᱱᱟ ᱛᱟᱵᱚ, ᱦᱮᱸ ᱪᱮ ᱵᱟᱝᱟ? ᱟᱨ ᱱᱚᱜᱼᱚ ᱱᱚᱝᱠᱟ ᱥᱟᱱᱛᱟᱲ ᱟᱹᱫᱤᱵᱟᱹᱥᱤ ᱪᱮᱛᱟᱱ ᱨᱮ ᱡᱟᱦᱟᱸ ᱛᱤᱱᱟᱹᱜ ᱱᱟᱦᱟᱜ ᱥᱴᱨᱟᱭᱤᱠ ᱠᱚᱵᱚ ᱫᱚᱦᱚ ᱟᱠᱟᱫ ᱟᱨ ᱵᱟᱝ ᱵᱚᱱᱫᱤ ᱵᱚ ᱫᱚᱦᱚ ᱟᱠᱟᱫ, ᱛᱮᱦᱮᱧ ᱞᱮᱠᱟᱱ ᱫᱤᱱ ᱨᱮᱫᱚ ᱟᱹᱰᱤ ᱡᱟᱹᱥᱛᱤ ᱫᱚ ᱱᱟᱦᱟᱜ ᱵᱟᱠᱚ ᱥᱮᱴᱮᱨ ᱟᱠᱟᱱᱟ, ᱢᱮᱱᱫᱚ ᱡᱟᱦᱟᱸ ᱛᱤᱱᱟᱹᱜ ᱦᱚᱲᱢᱚ ᱨᱮ ᱱᱟᱦᱟᱜ ᱡᱟᱦᱟᱸ ᱛᱤᱱᱟᱹᱜ ᱦᱚᱲᱟᱜ ᱢᱟᱭᱟᱝ ᱞᱚᱞᱚ ᱢᱮᱱᱟᱜᱼᱟ ᱛᱟᱵᱚ, ᱤᱱᱟᱹ ᱦᱚᱲ ᱜᱮᱠᱚ ᱥᱮᱴᱮᱨ ᱟᱠᱟᱱᱟ ᱱᱚᱰᱮ᱾ ᱟᱭᱳ ᱛᱟᱠᱚ ᱟᱹᱰᱤᱜᱟᱱ ᱫᱷᱳᱨᱡᱚ, ᱟᱹᱰᱤᱜᱟᱱ ᱯᱮᱥᱮᱱᱥ ᱠᱚ ᱫᱚᱦᱚ ᱟᱠᱟᱫ, ᱢᱮᱱᱫᱚ ᱛᱮᱦᱮᱧ ᱡᱷᱚᱨᱟᱰᱤ ᱞᱮᱠᱟᱱ ᱡᱟᱭᱜᱟ ᱨᱮ ᱛᱮᱦᱮᱧ ᱠᱚ ᱦᱮᱡ ᱥᱮᱴᱮᱨ ᱟᱠᱟᱱᱟ᱾ ᱟᱨ ᱟᱭᱳ, ᱪᱮᱫ ᱠᱚᱵᱤᱱ ᱞᱟᱹᱭ ᱧᱚᱜᱟ ᱟᱨᱦᱚᱸ ᱢᱟᱲᱟᱝ ᱥᱮᱫ? ᱟᱹᱞᱤᱧ ᱞᱤᱧ ᱢᱮᱱᱮᱫᱼᱟ, ᱱᱩᱱᱟᱹᱜ ᱡᱮ ᱟᱵᱚ ᱥᱟᱱᱛᱟᱲᱟᱜ ᱯᱟᱨᱟᱵᱽ ᱯᱩᱱᱟᱹᱭ ᱯᱟᱛᱟ ᱴᱟᱺᱰᱤ ᱦᱩᱭᱩᱜ ᱠᱟᱱᱟ, ᱪᱮᱫᱟᱜ ᱠᱩᱲᱤ ᱦᱚᱯᱚᱱ ᱠᱚᱯᱮ ᱪᱟᱞᱟᱜ ᱠᱟᱱᱟ ᱮᱱᱮᱡ ᱥᱮᱨᱮᱧ? ᱟᱵᱚᱣᱟᱜ ᱨᱮ ᱮᱱᱮᱡ ᱥᱮᱨᱮᱧ ᱯᱮ, ᱪᱷᱟᱹᱛᱤᱠᱟᱜ ᱨᱮᱫᱚ ᱪᱮᱫᱟᱜ? ᱪᱷᱟᱹᱛᱤᱠᱟᱜ ᱠᱷᱟᱱ ᱫᱚ ᱦᱟᱸᱰᱮ ᱱᱟᱰᱮ ᱡᱟᱛᱨᱟ ᱯᱟᱛᱟ ᱞᱮᱠᱟ ᱱᱟᱪᱱᱤ ᱞᱮᱠᱟ ᱯᱮ ᱮᱱᱮᱡ ᱵᱟᱲᱟᱭ ᱠᱟᱱᱟ᱾ ᱟᱵᱚ ᱥᱟᱱᱛᱟᱲ ᱦᱚᱯᱚᱱ ᱪᱮᱛᱟᱱ ᱨᱮ ᱱᱩᱱᱟᱹᱜ ᱱᱟᱦᱟᱪᱟᱨ ᱦᱩᱭᱩᱜ ᱠᱟᱱᱟ, ᱪᱮᱫᱟᱜ ᱵᱟᱯᱮ ᱦᱤᱡᱩᱜ ᱠᱟᱱᱟ? ᱫᱮᱞᱟ ᱵᱚᱱ ᱦᱤᱡᱩᱜ ᱯᱮ᱾ ᱪᱮᱫ ᱫᱤᱱ ᱜᱮ ᱤᱭᱟᱹ ᱫᱟᱠᱟ ᱩᱛᱩ ᱜᱮᱯᱮ ᱪᱚᱸᱫᱟᱭᱮᱜᱼᱟ? ᱢᱤᱫ ᱫᱤᱱ ᱵᱟᱯᱮ ᱪᱚᱸᱫᱟ ᱞᱮᱠᱷᱟᱱ ᱪᱮᱫ ᱨᱮᱸᱜᱮᱡ ᱛᱮᱵᱚ ᱜᱩᱡᱩᱜᱼᱟ? ᱪᱮ ᱥᱚᱯᱚᱨᱤᱵᱟᱨ ᱛᱟᱵᱚᱱ ᱵᱟᱠᱚ ᱡᱚᱢ ᱞᱮᱠᱷᱟᱱ ᱵᱟᱠᱚ ᱛᱟᱦᱮᱸ ᱫᱟᱲᱮᱭᱟᱜᱼᱟ? ᱟᱯᱮ ᱫᱚ ᱦᱤᱡᱩᱜ ᱯᱮ ᱟᱨ ᱟᱵᱚ ᱥᱟᱶ ᱨᱮᱵᱚ ᱛᱟᱦᱮᱱᱟ ᱡᱚᱛᱚ ᱜᱮ᱾ ᱵᱚᱭᱦᱟ ᱠᱚ, ᱵᱩᱦᱤᱱ ᱠᱚ, ᱡᱟᱦᱟᱸ ᱜᱮ ᱢᱮᱱᱟᱜ ᱯᱮᱭᱟ, ᱡᱩᱫᱤ ᱱᱚᱣᱟ ᱧᱮᱞ ᱛᱮᱯᱮ ᱪᱤᱨᱜᱟᱹᱞᱚᱜ ᱠᱟᱱᱟ, ᱮᱱᱠᱷᱟᱱ ᱦᱤᱡᱩᱜ ᱯᱮ ᱟᱨ ᱥᱮᱞᱮᱫᱚᱜ ᱢᱟ, ᱟᱨ ᱱᱚᱝᱠᱟ ᱜᱮᱵᱚᱱ ᱢᱟᱲᱟᱝ ᱥᱮᱱ ᱵᱚ ᱞᱟᱦᱟᱜᱼᱟ᱾ ᱛᱚᱵᱮ ᱛᱚ ᱟᱵᱚ ᱠᱚ ᱵᱚᱛᱚᱨ ᱟᱵᱚᱱᱟ᱾ ᱟᱨ ᱟᱵᱚ ᱢᱟ ᱡᱮ ᱡᱟᱦᱟᱨ ᱚᱲᱟᱜ ᱨᱮᱜᱮ ᱵᱚ ᱛᱟᱦᱮᱱᱟ, ᱮᱱᱠᱷᱟᱱ ᱟᱵᱚ ᱫᱚ ᱵᱟᱠᱚ ᱵᱚᱛᱚᱨ ᱟᱵᱚᱱᱟ ᱪᱤᱞᱤ ᱦᱚᱸ᱾ ᱟᱵᱚ ᱪᱮᱛᱟᱱ ᱨᱮ ᱵᱮᱵᱟᱹᱲᱤᱡ ᱜᱮᱠᱚ ᱠᱟᱹᱢᱤᱭᱟ᱾ ᱮᱠᱟᱞ ᱥᱟᱹᱨᱤ ᱠᱟᱛᱷᱟ ᱜᱮ ᱞᱟᱹᱭ ᱦᱚᱪᱚ ᱠᱮᱜᱼᱟ᱾ ᱱᱚᱝᱠᱟ ᱱᱤᱛᱚᱜ ᱫᱟᱹᱭ ᱛᱟᱠᱚ ᱠᱚ, ᱟᱭᱳ ᱛᱟᱠᱚ ᱠᱚ ᱥᱮᱴᱮᱨ ᱟᱠᱟᱱᱟ, ᱱᱩᱠᱩᱣᱟᱜ ᱢᱚᱪᱟ ᱠᱷᱚᱱ ᱱᱟᱥᱮᱱᱟᱜ ᱠᱷᱟᱴᱚ ᱢᱚᱪᱟ ᱛᱮᱵᱚᱱ ᱟᱸᱡᱚᱢ ᱧᱚᱜᱟ᱾ ᱟᱨ ᱫᱟᱹᱭ, ᱯᱩᱭᱞᱩ ᱛᱮ ᱡᱚᱦᱟᱨ ᱜᱮ᱾ ᱦᱚᱸ, ᱵᱟᱹᱵᱩ, ᱟᱨ ᱡᱚᱦᱟᱨ ᱜᱮ᱾ ᱱᱤᱛᱚᱜ ᱱᱟᱦᱟᱜ ᱱᱩᱠᱩ ᱫᱟᱹᱭ ᱛᱟᱠᱚ ᱦᱚᱸ ᱥᱟᱯᱲᱟᱣ ᱠᱟᱛᱮ ᱠᱚ ᱥᱮᱴᱮᱨ ᱟᱠᱟᱱᱟ, ᱢᱮᱱᱫᱚ ᱱᱟᱦᱟᱜ ᱠᱷᱟᱸᱰᱟ ᱠᱟᱹᱯᱤ ᱚᱥᱛᱨᱚ ᱥᱚᱥᱛᱨᱚ ᱥᱟᱵ ᱠᱟᱛᱮ ᱟᱫᱚ ᱟᱹᱞᱤᱧᱟᱜ ᱫᱚ ᱢᱟᱨᱟᱝ ᱦᱟᱹᱛᱤᱭᱟᱹᱨ ᱵᱟᱹᱪᱩᱜᱼᱟ ᱛᱟᱵᱚ᱾ ᱮᱠᱫᱚᱢ ᱟᱨ ᱛᱮᱦᱮᱧᱟᱜ ᱡᱟᱦᱟᱸ ᱪᱮ ᱱᱚᱣᱟ ᱱᱮᱭᱟᱭ ᱟᱵᱚ ᱱᱟᱦᱟᱜ ᱵᱚ ᱠᱷᱚᱡᱚᱜ ᱠᱟᱱᱟ, ᱟᱨ ᱱᱚᱣᱟ ᱪᱮᱫ ᱞᱮᱠᱟ ᱨᱮᱵᱚ ᱧᱟᱢᱟ, ᱡᱟᱦᱟᱸ ᱪᱮ ᱱᱤᱨᱫᱳᱥ ᱟᱹᱫᱤᱵᱟᱹᱥᱤ ᱦᱚᱯᱚᱱ ᱱᱟᱦᱟᱜ ᱟᱭᱳ ᱛᱟᱠᱚ ᱠᱚ, ᱫᱟᱹᱭ ᱛᱟᱠᱚ ᱠᱚ, ᱱᱚᱣᱟ ᱥᱟᱶᱛᱮ ᱫᱟᱫᱟ ᱛᱟᱠᱚ ᱠᱚ, ᱵᱟᱵᱟ ᱛᱟᱠᱚ ᱠᱚ ᱱᱟᱦᱟᱜ ᱡᱟᱦᱟᱸ ᱠᱚ ᱮᱨᱮᱥᱴ ᱟᱠᱟᱫ ᱠᱚᱣᱟ, ᱢᱮᱱᱫᱚ ᱱᱩᱠᱩ ᱪᱮᱫ ᱞᱮᱠᱟ ᱨᱮᱵᱚ ᱨᱟᱲᱟ ᱚᱰᱚᱠ ᱠᱚᱣᱟ, ᱪᱮᱫ ᱞᱮᱠᱟ ᱵᱚ ᱫᱩᱜ ᱫᱚᱦᱚ ᱠᱚᱣᱟ, ᱚᱱᱟ ᱞᱟᱹᱜᱤᱫ ᱛᱮ ᱛᱮᱦᱮᱧ ᱟᱹᱰᱤ ᱠᱩᱨᱩᱢᱩᱴᱩ ᱪᱷᱩᱴᱟᱹᱣ ᱟᱠᱟᱱᱟ ᱵᱚ᱾ ᱢᱮᱱᱫᱚ ᱛᱮᱦᱮᱧ ᱟᱵᱚ ᱱᱚᱣᱟ ᱢᱚᱭᱩᱨᱵᱷᱚᱸᱡᱽ ᱡᱤᱞᱟ ᱨᱮᱫᱚ ᱜᱚᱴᱟ ᱜᱮ ᱛᱤᱨᱤᱝ ᱵᱚᱰᱚᱨ ᱦᱩᱭ ᱟᱠᱟᱱᱟ, ᱟᱨ ᱵᱟᱝ ᱵᱤᱥᱳᱭ ᱥᱮᱫ, ᱟᱨ ᱵᱟᱝ ᱛᱮᱦᱮᱧ ᱡᱷᱚᱨᱟᱰᱤ ᱨᱮ ᱦᱩᱭ ᱟᱠᱟᱱ, ᱵᱚᱦᱚᱲᱫᱟ ᱦᱩᱭ ᱟᱠᱟᱱ, ᱟᱨᱦᱚᱸ ᱟᱹᱰᱤ ᱟᱭᱢᱟ ᱡᱟᱭᱜᱟ ᱨᱮ ᱛᱟᱵᱚᱱ ᱱᱚᱝᱠᱟ ᱜᱮ ᱥᱴᱨᱟᱭᱤᱠ ᱢᱮᱱᱟᱜᱼᱟ᱾ ᱛᱮᱦᱮᱧ ᱫᱚ ᱜᱟᱹᱰᱤ ᱢᱚᱴᱚᱨ ᱠᱷᱚᱱ ᱮᱦᱚᱵ ᱠᱟᱛᱮ ᱥᱟᱭᱠᱮᱞ ᱦᱚᱸ ᱥᱟᱭᱠᱮᱞ ᱛᱮᱦᱮᱧ ᱫᱚ ᱱᱟᱦᱟᱜ ᱵᱟᱵᱚ ᱯᱟᱨᱚᱢ ᱦᱚᱪᱚᱣᱟᱜ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱡᱟᱥᱴᱤᱥ ᱯᱷᱚᱨ ᱵᱷᱤᱠᱴᱤᱢ᱾ ᱛᱚ ᱴᱷᱤᱠ ᱜᱮᱭᱟ, ᱱᱚᱜᱼᱚ ᱱᱚᱝᱠᱟ ᱟᱭᱳ ᱛᱟᱹᱠᱤᱱ ᱱᱟᱥᱮᱱᱟᱜ ᱠᱤᱱ ᱞᱟᱹᱭ ᱧᱚᱜᱟ, ᱟᱨ ᱱᱚᱰᱮ ᱫᱟᱹᱭ ᱛᱟᱹᱠᱤᱱ ᱦᱚᱸᱠᱤᱱ ᱞᱟᱹᱭ ᱧᱚᱜᱟ᱾ ᱢᱟᱥᱮ ᱫᱟᱹᱭ, ᱪᱮᱫ ᱠᱚᱵᱤᱱ ᱨᱚᱲ ᱧᱚᱜᱟ? ᱟᱪᱪᱷᱟ, ᱟᱹᱞᱤᱧ ᱫᱚ ᱥᱚᱨᱠᱟᱨ ᱠᱷᱚᱱ ᱤᱱᱟᱹᱜ ᱜᱮ ᱨᱤᱠᱩᱭᱮᱥᱴ, ᱢᱟᱱᱮ ᱡᱟᱦᱟᱸ ᱜᱮ ᱟᱹᱞᱤᱧ ᱨᱮᱱ ᱫᱟᱫᱟ ᱠᱚ, ᱵᱚᱭᱦᱟ ᱠᱚ, ᱢᱤᱥᱨᱟ ᱠᱚ, ᱟᱭᱳ ᱠᱚ, ᱡᱟᱦᱟᱸ ᱜᱮ ᱵᱤᱱᱟᱹ ᱫᱚᱥ ᱜᱩᱱᱦᱟᱹ ᱛᱮᱠᱚ ᱛᱚᱞ ᱫᱚᱦᱚ ᱟᱠᱟᱫ ᱠᱚᱣᱟ, ᱩᱱᱠᱩ ᱠᱚᱠᱚ ᱟᱲᱟᱜ ᱠᱚᱢᱟ᱾ ᱪᱮᱠᱟᱛᱮ ᱥᱮ ᱟᱹᱞᱤᱧ ᱫᱚ ᱢᱟᱨᱟᱝ ᱦᱟᱹᱛᱤᱭᱟᱹᱨ᱾ ᱦᱮᱸ ᱪᱮ? ᱦᱳᱭ᱾ ᱟᱹᱰᱤ ᱟᱹᱰᱤ ᱥᱟᱨᱦᱟᱣ᱾ ᱦᱳᱭ, ᱟᱨ ᱱᱚᱝᱠᱟ ᱜᱮ ᱡᱩᱫᱤ ᱢᱟᱲᱟᱝ ᱥᱮᱱ ᱪᱟᱹᱞᱩ ᱠᱚᱜᱼᱟ, ᱟᱵᱚ ᱪᱮᱛᱟᱱ ᱨᱮ ᱱᱟᱦᱟᱪᱟᱨ ᱱᱚᱝᱠᱟ ᱜᱮ ᱵᱟᱹᱲᱤᱡ ᱪᱟᱹᱞᱩ ᱠᱚᱜ ᱜᱮᱭᱟ, ᱪᱮᱫ ᱠᱚᱵᱚ ᱪᱮᱠᱟ ᱫᱟᱲᱮᱭᱟᱜᱼᱟ? ᱟᱨᱦᱚᱸ ᱢᱟᱲᱟᱝ ᱥᱮᱱ ᱯᱩᱞᱤᱥ ᱯᱨᱚᱥᱟᱥᱚᱱ ᱯᱟᱦᱴᱟ ᱥᱮᱫ ᱠᱷᱚᱱ ᱡᱩᱫᱤ ᱟᱵᱚ ᱠᱚ ᱨᱩᱠᱟᱹᱣ ᱵᱚᱱᱟ, ᱪᱮᱫ ᱵᱚ ᱪᱮᱠᱟ ᱫᱟᱲᱮᱭᱟᱜᱼᱟ? ᱟᱨ ᱪᱮᱫ ᱵᱚᱱ ᱪᱮᱠᱟ ᱫᱟᱲᱮᱭᱟᱜᱼᱟ? ᱱᱤᱛᱚᱜ ᱢᱟᱜ ᱜᱟᱹᱰᱤ ᱤᱫᱤ ᱠᱚᱣᱟ ᱵᱚ, ᱥᱟᱢᱱᱟ ᱨᱮᱵᱚ ᱧᱟᱢ ᱠᱚ ᱠᱷᱟᱱ ᱵᱚ ᱢᱟᱜ ᱜᱟᱹᱰᱤ ᱤᱫᱤ ᱠᱚᱣᱟ᱾ ᱟᱨ ᱠᱩᱲᱤ ᱦᱚᱯᱚᱱ ᱪᱮᱛᱟᱱ ᱨᱮ ᱱᱩᱱᱟᱹᱜ ᱡᱳᱨ ᱢᱟᱱᱮ ᱵᱟᱹᱲᱤᱡ ᱠᱟᱹᱢᱤ ᱦᱩᱭᱩᱜ ᱠᱟᱱᱟ, ᱢᱮᱱᱫᱚ ᱚᱛᱛᱟᱪᱟᱨ ᱠᱟᱹᱢᱤ ᱦᱩᱭᱩᱜ ᱠᱟᱱᱟ, ᱡᱩᱫᱤ ᱮᱠᱞᱟ ᱡᱟᱦᱟᱸ ᱥᱮᱫ ᱦᱚᱸ ᱢᱟᱱᱮ ᱵᱟᱵᱚ ᱥᱮᱱ ᱫᱟᱲᱮᱭᱟᱜ ᱠᱟᱱᱟ᱾ ᱡᱟᱦᱟᱸᱭ ᱜᱮ ᱡᱟᱦᱟᱸ ᱛᱤ ᱨᱮᱜᱮ ᱠᱟᱹᱦᱩ ᱠᱩᱲᱤ ᱞᱮᱠᱟ᱾ ᱦᱳᱭ, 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 ᱦᱳᱭ᱾ ᱦᱮᱸ, ᱠᱟᱹᱦᱩ ᱠᱩᱲᱤ ᱠᱟᱱᱟ ᱪᱮᱫ ᱢᱮᱱᱛᱮ ᱟᱵᱚ ᱥᱚᱨᱠᱟᱨ ᱴᱷᱮᱱ ᱠᱷᱚᱱ ᱱᱮᱭᱟᱭ ᱵᱚᱱ ᱧᱟᱢ ᱠᱟᱱᱟ᱾ ᱥᱚᱨᱠᱟᱨ ᱴᱷᱮᱱ ᱠᱷᱚᱱ ᱱᱮᱭᱟᱭ ᱫᱚᱨᱠᱟᱨ᱾ ᱟᱹᱰᱤ ᱱᱟᱯᱟᱭ ᱠᱟᱛᱷᱟ ᱠᱤᱱ ᱞᱟᱹᱭ ᱦᱚᱪᱚ ᱠᱮᱜᱼᱟ᱾ ᱱᱚᱛᱮ ᱨᱮ ᱟᱨᱦᱚᱸ ᱱᱟᱜ ᱠᱤᱱ ᱞᱟᱹᱭ ᱧᱚᱜᱟ᱾ ᱫᱟᱹᱭ, ᱢᱟᱥᱮ ᱪᱮᱫ ᱠᱚᱵᱤᱱ ᱨᱚᱲ ᱧᱚᱜᱟ? ᱵᱟᱹᱵᱤᱱ ᱨᱚᱲᱟ? ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱡᱟᱦᱳ, ᱟᱨ ᱱᱚᱜᱼᱚ ᱱᱚᱝᱠᱟ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱱᱚᱰᱮ ᱱᱟᱜ ᱥᱟᱯᱲᱟᱣ ᱠᱟᱛᱮ ᱠᱚ ᱦᱮᱡ ᱥᱮᱴᱮᱨ ᱟᱠᱟᱱᱟ ᱡᱚᱛᱚ ᱠᱚᱜᱮ, ᱟᱨ ᱱᱚᱝᱠᱟ ᱜᱮ ᱛᱚᱸᱜᱮ ᱛᱟᱦᱮᱸ ᱠᱚᱜ ᱢᱟ ᱥᱟᱱᱟᱢ ᱟᱹᱫᱤᱵᱟᱹᱥᱤ ᱵᱚᱭᱦᱟ ᱢᱤᱥᱨᱟ ᱠᱚ ᱛᱟᱵᱚ ᱱᱚᱝᱠᱟ ᱜᱮ ᱡᱩᱢᱤᱫ ᱛᱟᱦᱮᱸ ᱠᱚᱜ ᱢᱟ᱾ ᱟᱨᱚ ᱦᱤᱡᱩᱜ ᱠᱟᱱ ᱫᱤᱱ ᱨᱮ ᱟᱵᱚ ᱠᱚ ᱵᱟᱠᱷᱟᱱ ᱟᱹᱰᱤ ᱡᱳᱨ ᱠᱚ ᱞᱮᱵᱮᱞ ᱟᱲᱟᱜ ᱵᱚᱱᱟ, ᱟᱹᱰᱤ ᱡᱳᱨ ᱠᱚ ᱮᱠᱞᱟ ᱵᱚᱱᱟ᱾ ᱚᱱᱟ ᱦᱤᱥᱟᱹᱵ ᱛᱮ ᱢᱟᱲᱟᱝ ᱠᱷᱚᱱ ᱡᱩᱢᱤᱫ ᱛᱟᱦᱮᱸ ᱫᱚᱨᱠᱟᱨ᱾ ᱟᱨ ᱱᱤᱛᱚᱜ ᱠᱷᱚᱱ ᱡᱩᱫᱤ ᱱᱚᱣᱟ ᱡᱩᱢᱤᱫ ᱵᱟᱵᱚ ᱫᱚᱦᱚᱭᱟ, ᱦᱤᱡᱩᱜ ᱠᱟᱱ ᱫᱤᱱ ᱨᱮᱫᱚ ᱟᱵᱚ ᱫᱚ ᱢᱟᱱᱮ ᱢᱩᱸᱡ ᱵᱷᱩᱠᱩ ᱥᱟᱶ ᱥᱚᱢᱟᱱ ᱜᱮᱠᱚ ᱵᱷᱟᱹᱵᱤ ᱵᱚᱱᱟ ᱛᱟᱵᱚ᱾ ᱴᱷᱤᱠ ᱜᱮᱭᱟ, ᱪᱮᱫ ᱯᱮ ᱢᱮᱱᱟ ᱛᱟᱵᱚ? ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨᱦᱚᱸ ᱢᱟᱲᱟᱝ ᱥᱮᱫ ᱱᱚᱝᱠᱟ ᱜᱮ ᱛᱚᱸᱜᱮ ᱨᱮ ᱛᱟᱦᱮᱱ ᱢᱟ ᱛᱟᱵᱚ᱾ ᱠᱟᱱ ᱜᱮᱭᱟ, ᱧᱮᱞ ᱵᱤᱱ, ᱢᱟᱱᱮ ᱜᱚᱴᱟ ᱯᱟᱛᱟ ᱠᱚ ᱰᱤᱡᱮ ᱞᱟᱜᱽᱲᱮ ᱠᱷᱟᱱ ᱩᱱᱟᱹᱜ ᱦᱚᱲ, ᱟᱨ ᱠᱤᱱᱛᱩ ᱱᱚᱣᱟ ᱨᱮ ᱠᱷᱟᱱ ᱪᱮᱫ ᱞᱟᱹᱜᱤᱫ ᱦᱚᱲ ᱵᱟᱵᱚ ᱦᱤᱡᱩᱜ ᱠᱟᱱᱟ, ᱠᱩᱲᱤ ᱠᱚ, ᱤᱭᱟᱹ ᱠᱚ, ᱦᱮᱸ? ᱡᱟᱦᱳ, ᱟᱵᱚ ᱥᱟᱶᱛᱟ ᱨᱮ ᱡᱟᱦᱟᱸ ᱛᱤᱱᱟᱹᱜ ᱱᱟᱦᱟᱜ ᱢᱟᱹᱱᱢᱤ ᱦᱮᱱᱟᱜ ᱵᱚᱱᱟ, ᱥᱟᱶᱛᱟ ᱨᱮ ᱟᱹᱨᱤᱪᱟᱹᱞᱤ ᱟᱹᱨᱤᱪᱟᱹᱞᱤ ᱞᱮᱠᱟᱛᱮ ᱚᱱᱟ ᱠᱚᱫᱚ ᱱᱟᱦᱟᱜ ᱵᱟᱠᱚ ᱯᱷᱚᱞᱳᱭᱮᱫᱼᱟ ᱡᱟᱹᱥᱛᱤ ᱠᱟᱛᱮ᱾ ᱡᱟᱹᱥᱛᱤ ᱠᱟᱛᱮ ᱫᱚ ᱢᱮᱱ ᱦᱩᱭᱩᱜ ᱠᱟᱱᱟ ᱪᱷᱟᱹᱛᱤᱠ ᱯᱟᱴᱷᱚᱠᱟᱜ ᱨᱮ ᱡᱟᱦᱟᱸ ᱠᱚᱨᱮ ᱫᱚ ᱱᱟᱪᱱᱤ ᱞᱮᱠᱟ ᱵᱚ ᱮᱱᱮᱡ ᱟᱹᱪᱩᱨᱮᱜᱼᱟ, ᱠᱤᱱᱛᱩ ᱟᱵᱚᱣᱟᱜ ᱨᱮᱫᱚ ᱟᱵᱚᱣᱟᱜ ᱥᱟᱶᱛᱟ ᱥᱚᱢᱟᱡᱽ ᱞᱟᱹᱜᱤᱫ ᱫᱚ ᱢᱟᱱᱮ ᱡᱚᱛᱚ ᱦᱚᱲ ᱠᱚ ᱯᱟᱹᱪᱷᱞᱟᱹᱜ ᱠᱟᱱᱟ, ᱡᱚᱛᱚ ᱦᱚᱲ ᱠᱚ ᱵᱚᱨᱚᱜ ᱠᱟᱱᱟ, ᱦᱳᱭ ᱪᱮ ᱵᱟᱝᱟ? ᱛᱮᱦᱮᱧ ᱡᱟᱦᱟᱸᱭ ᱢᱟᱲᱟᱝ ᱟᱠᱟᱱᱟ ᱩᱱᱤ ᱜᱮ ᱱᱟᱦᱟᱜ ᱢᱟᱲᱟᱝ ᱟᱠᱟᱱᱟ, ᱟᱨ ᱡᱟᱦᱟᱸᱭ ᱱᱟᱦᱟᱜ ᱛᱟᱭᱚᱢ ᱟᱠᱟᱱᱟ ᱩᱱᱤ ᱫᱚ ᱛᱟᱭᱚᱢ ᱨᱮᱜᱮ ᱢᱮᱱᱟᱭᱟ, ᱦᱳᱭ ᱪᱮ ᱵᱟᱝᱟ? ᱡᱟᱦᱟᱸ ᱛᱤᱱᱟᱹᱜ ᱦᱚᱲᱢᱚ ᱨᱮ ᱞᱚᱞᱚᱭ ᱵᱩᱡᱷᱟᱹᱣ ᱨᱮᱦᱚᱸ ᱩᱱᱤ ᱫᱚ ᱱᱟᱦᱟᱜ ᱩᱠᱩ ᱨᱮ ᱢᱮᱱᱟᱭᱟ ᱛᱟᱵᱚ, ᱴᱷᱤᱠ ᱜᱮᱭᱟ? ᱡᱟᱦᱟᱸ ᱛᱤᱱᱟᱹᱜ ᱠᱚ ᱥᱟᱢᱱᱟ ᱟᱠᱟᱱᱟ ᱩᱱᱠᱩ ᱜᱮ ᱱᱟᱦᱟᱜ ᱢᱟᱲᱟᱝ ᱥᱮᱱ ᱠᱚ ᱛᱟᱲᱟᱢᱮᱜᱼᱟ, ᱟᱨ ᱡᱟᱦᱟᱸ ᱛᱤᱱᱟᱹᱜ ᱛᱟᱭᱚᱢ ᱨᱮ ᱢᱮᱱᱟᱜ ᱠᱚᱣᱟ ᱩᱱᱠᱩ ᱫᱚ ᱱᱟᱦᱟᱜ ᱚᱱᱠᱟ ᱜᱮᱠᱚ ᱦᱟᱹᱯᱤᱫ ᱠᱚᱜ ᱠᱟᱱᱟ, ᱦᱳᱭ ᱪᱮ ᱵᱟᱝᱟ? ᱛᱚ ᱢᱟᱲᱟᱝ ᱥᱮᱱ ᱱᱚᱝᱠᱟ ᱜᱮ ᱡᱩᱫᱤ ᱮᱴᱠᱮᱴᱚᱬᱮ ᱦᱩᱭᱩᱜᱼᱟ, ᱟᱵᱚ ᱪᱮᱫ ᱵᱚ ᱪᱮᱠᱟ ᱫᱟᱲᱮᱭᱟᱜᱼᱟ ᱥᱚᱨᱠᱟᱨ ᱪᱮᱛᱟᱱ ᱨᱮ? ᱟᱵᱚ ᱥᱚᱨᱠᱟᱨ ᱪᱮᱛᱟᱱ ᱨᱮ ᱚᱱᱟ ᱱᱮᱭᱟᱭ ᱜᱮᱵᱚᱱ ᱧᱟᱢᱟ᱾ ᱱᱮᱭᱟᱭ ᱵᱚᱱ ᱧᱟᱢᱟ, ᱢᱮᱱᱫᱚ ᱢᱚᱭᱩᱨᱵᱷᱚᱸᱡᱽ ᱥᱟᱨᱟ ᱵᱚ ᱡᱩᱞᱟ ᱫᱷᱟᱹᱜᱚ ᱫᱷᱟᱹᱜᱚ, ᱦᱚᱸ ᱪᱮ ᱵᱟᱝᱟ? ᱜᱚᱴᱟ ᱛᱷᱟᱱᱟ ᱠᱚ, ᱜᱚᱴᱟ ᱠᱳᱨᱴ ᱠᱩᱪᱨᱤ ᱡᱚᱛᱚ ᱵᱚ ᱟᱛᱟᱨᱟ, ᱪᱮᱫ ᱯᱮ ᱢᱮᱱᱮᱜᱼᱟ? ᱚᱱᱟ ᱦᱚᱸ ᱜᱟᱱᱚᱜ᱾ ᱱᱚᱝᱠᱟ ᱡᱩᱢᱤᱫ ᱯᱮ ᱛᱟᱦᱮᱱᱟ ᱪᱮ ᱵᱟᱝᱟ? ᱛᱟᱦᱮᱱ ᱜᱮᱭᱟ ᱡᱩᱢᱤᱫ ᱜᱮ ᱦᱳ᱾ ᱴᱷᱤᱠ, ᱴᱷᱤᱠ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱱᱚᱝᱠᱟ ᱜᱮ ᱱᱟᱦᱟᱜ ᱟᱨᱚ ᱟᱭᱢᱟ ᱡᱟᱭᱜᱟ ᱨᱮ ᱯᱷᱩᱴᱮᱡᱽ ᱞᱤᱧ ᱟᱹᱜᱩ ᱟᱵᱚᱱᱟ᱾ ᱛᱚ ᱢᱟ ᱛᱚᱵᱮ ᱛᱮᱦᱮᱧᱟᱜ ᱫᱚ ᱱᱚᱰᱮ ᱜᱮᱞᱤᱧ ᱢᱩᱪᱟᱹᱫ ᱫᱚᱦᱚ ᱠᱮᱜᱼᱟ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ, ᱵᱟᱭ ᱵᱟᱭ, ᱦᱩᱞ ᱡᱚᱦᱟᱨ᱾ ᱠᱩᱲᱤ ᱦᱚᱯᱚᱱ ᱡᱚ ᱥᱟᱭ ᱯᱮᱥᱮ᱾ ᱵᱩᱨᱩ ᱠᱷᱚᱱᱟᱜ ᱢᱚᱴᱟ ᱢᱚᱴᱟ ᱥᱟᱦᱟᱱ ᱵᱚ ᱟᱹᱜᱩᱭᱟ, ᱟᱨ ᱵᱚ ᱜᱟᱸᱰᱮ᱾ ᱦᱮᱸ? ᱵᱩᱥᱠᱩ, ᱦᱮᱸ᱾ ᱚᱸᱰᱮ ᱵᱚ ᱜᱟᱸᱰᱮᱭᱟ᱾ ᱡᱚᱭ ᱟᱹᱫᱤᱵᱟᱹᱥᱤ! ᱡᱚᱭ ᱟᱹᱫᱤᱵᱟᱹᱥᱤ! ᱢᱚᱭᱩᱨᱵᱷᱚᱸᱡᱽ ᱟᱹᱫᱤᱵᱟᱹᱥᱤ ᱮᱠᱛᱟ ᱢᱚᱧᱪᱚ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱢᱚᱭᱩᱨᱵᱷᱚᱸᱡᱽ ᱟᱹᱫᱤᱵᱟᱹᱥᱤ ᱮᱠᱛᱟ ᱢᱚᱧᱪᱚ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱢᱚᱭᱩᱨᱵᱷᱚᱸᱡᱽ ᱟᱹᱫᱤᱵᱟᱹᱥᱤ ᱮᱠᱛᱟ ᱢᱚᱧᱪᱚ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱡᱚᱭ ᱟᱹᱫᱤᱵᱟᱹᱥᱤ! ᱡᱚᱭ ᱟᱹᱫᱤᱵᱟᱹᱥᱤ! ᱡᱚᱭ ᱟᱹᱫᱤᱵᱟᱹᱥᱤ! ᱡᱚᱭ ᱟᱹᱫᱤᱵᱟᱹᱥᱤ! ଆଦିବାସୀ ଉପରେ ଅତ୍ୟାଚାର ଚଳିବ ନାହିଁ। ଚଳିବ ନାହିଁ, ଚଳିବ ନାହିଁ। ଆଦିବାସୀ ଉପରେ ଅତ୍ୟାଚାର ଚଳିବ ନାହିଁ। ଚଳିବ ନାହିଁ, ଚଳିବ ନାହିଁ। ଆଦିବାସୀ ଉପରେ ଅତ୍ୟାଚାର ଚଳିବ ନାହିଁ। ଚଳିବ ନାହିଁ, ଚଳିବ ନାହିଁ। ନିଆଁ ଜଳିବ। ନିଆଁ ଜଳିବ, ନିଆଁ ଜଳିବ। ଚଳିବ, ନିଆଁ ଜଳିବ। ନିଆଁ ଜଳିବ, ନିଆଁ ଜଳିବ। ଚଳିବ, ନିଆଁ ଜଳିବ। ନିଆଁ ଜଳିବ, ନିଆଁ ଜଳିବ। ଜୟ ଆଦିବାସୀ। ଜୟ ଆଦିବାସୀ। ଜୟ ଆଦିବାସୀ। ଜୟ ଆଦିବାସୀ। ଜୟ ଆଦିବାସୀ। ଜୟ ଆଦିବାସୀ। ᱡᱚᱦᱟᱨ ᱛᱟᱵᱚ᱾ ᱟᱫᱷᱟᱱ ᱫᱚ ᱱᱟᱜ ᱯᱮ ᱴᱷᱤᱠᱟᱹ ᱟᱠᱟᱫᱤᱧᱟ, ᱟᱫᱷᱟᱱ ᱫᱚ ᱵᱟᱝ᱾ ᱟᱫᱷᱟᱱ ᱫᱚ ᱵᱟᱝ ᱴᱷᱤᱠᱟᱹ ᱟᱠᱟᱫᱤᱧᱟ᱾ ᱤᱧ ᱫᱚ ᱱᱟᱜ ᱛᱟᱵᱚ ᱨᱟᱭᱥᱮᱱ ᱢᱩᱨᱢᱩ᱾ ᱱᱟᱛᱮ, ᱱᱟᱛᱮ ᱥᱟᱨ, ᱱᱟᱛᱮ᱾ ᱡᱟᱦᱟᱸ ᱱᱚᱰᱮ ᱢᱟᱱᱮ ᱨᱮᱸᱜᱮᱡ ᱠᱟᱛᱮ ᱨᱮᱦᱚᱸ ᱵᱚ ᱡᱟᱣᱨᱟ ᱟᱠᱟᱱᱟ, ᱚᱱᱟ ᱞᱟᱹᱜᱤᱫ ᱡᱚᱛᱚ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱱᱚᱰᱮ ᱫᱚ ᱟᱵᱚᱣᱟᱜ ᱢᱤᱫᱴᱟᱝ ᱫᱚᱞ ᱢᱮᱱᱟᱜᱼᱟ, ᱪᱮᱫ ᱫᱚᱞ? ᱟᱹᱫᱤᱵᱟᱹᱥᱤ ᱫᱚᱞ᱾ ᱦᱩᱭᱱᱟ? ᱚᱠᱚᱭ ᱱᱚᱰᱮ ᱫᱚ ᱨᱟᱡᱽᱱᱤᱛᱤ ᱫᱚᱞ ᱠᱚᱨᱮ ᱫᱚ ᱵᱟᱝ, ᱟᱵᱚ ᱫᱚ ᱠᱷᱟᱹᱱᱴᱤ ᱟᱹᱫᱤᱵᱟᱹᱥᱤ ᱫᱚᱞ ᱠᱟᱱᱟ᱾ ᱛᱚ ᱤᱧᱟᱹᱜ ᱢᱮᱱ ᱠᱟᱛᱷᱟ ᱫᱚ, ᱧᱮᱞ ᱯᱮ, ᱟᱵᱚ ᱟᱹᱫᱤᱵᱟᱹᱥᱤ ᱪᱮᱛᱟᱱ ᱨᱮ ᱵᱟᱹᱭ ᱵᱟᱹᱭ ᱛᱮ ᱚᱛᱛᱟᱪᱟᱨ ᱵᱟᱝ ᱱᱟᱦᱟᱪᱟᱨ ᱵᱟᱲᱦᱟᱣ ᱤᱫᱤᱜ ᱠᱟᱱᱟ᱾ ᱱᱮᱛᱟᱨ ᱱᱮᱛᱟᱨ ᱠᱟᱛᱷᱟ ᱵᱚ ᱟᱸᱡᱚᱢ ᱢᱮ, ᱟᱵᱚ ᱡᱟᱦᱮᱨ ᱠᱚᱦᱚᱸ ᱠᱚ ᱮᱲᱮᱭᱮᱫ ᱵᱚᱱᱟ᱾ ᱢᱤᱫᱴᱟᱝ ᱡᱟᱹᱛᱤ ᱡᱩᱫᱤ ᱟᱡᱟᱜ ᱫᱷᱚᱨᱚᱢ ᱵᱟᱧᱪᱟᱣ ᱛᱟᱦᱮᱱᱟ, ᱮᱱ ᱮᱱᱟᱝ ᱩᱱᱤ ᱡᱟᱹᱛᱤ ᱫᱚᱭ ᱵᱟᱧᱪᱟᱣᱟ᱾ ᱟᱨ ᱟᱵᱚᱣᱟᱜ ᱫᱷᱚᱨᱚᱢ ᱫᱚ ᱚᱠᱟᱨᱮ? ᱟᱵᱚᱣᱟᱜ ᱡᱟᱦᱮᱨ ᱜᱟᱲ᱾ ᱟᱵᱚᱣᱟᱜ ᱦᱚᱸ ᱠᱤᱪᱷᱩ ᱵᱷᱩᱞ ᱢᱮᱱᱟᱜᱼᱟ, ᱚᱱᱟ ᱨᱮᱭᱟᱜ ᱛᱟᱠ ᱤᱫᱤ ᱠᱟᱛᱮ ᱮᱴᱟᱜ ᱡᱟᱹᱛᱤ ᱠᱚ ᱟᱵᱚ ᱱᱤᱛᱚᱜ ᱵᱟᱹᱭ ᱵᱟᱹᱭ ᱛᱮ ᱟᱵᱚᱣᱟᱜ ᱡᱟᱹᱛᱤ, ᱫᱷᱚᱨᱚᱢ, ᱚᱞ ᱨᱚᱲ ᱟᱨ ᱵᱟᱝ ᱨᱟᱭ ᱨᱤᱛ ᱡᱚᱛᱚ ᱠᱚ ᱨᱮᱡ ᱪᱟᱵᱟᱭᱮᱫ ᱵᱚᱱᱟ᱾ ᱠᱳᱢᱯᱟᱱᱤ ᱦᱩᱭᱩᱜ ᱠᱟᱱᱟ ᱚᱠᱟᱨᱮ? ᱟᱵᱚ ᱟᱹᱫᱤᱵᱟᱹᱥᱤ ᱠᱚᱣᱟᱜ ᱡᱟᱭᱜᱟ ᱨᱮ᱾ ᱟᱨ ᱵᱤᱫᱤᱭᱟ ᱫᱤᱥᱚᱢ ᱨᱮ ᱡᱟᱭᱜᱟ ᱵᱟᱹᱱᱩᱜ ᱟᱹᱱᱤᱡ᱾ ᱛᱚ ᱱᱚᱣᱟ ᱠᱚ ᱵᱤᱨᱳᱫᱷ ᱞᱟᱹᱜᱤᱫ ᱛᱮᱦᱮᱧ ᱢᱤᱫᱴᱟᱝ ᱡᱟᱦᱳᱠ ᱟᱹᱰᱤ ᱱᱟᱯᱟᱭ ᱛᱟᱵ ᱧᱟᱢ ᱮᱱᱟ᱾ ᱟᱵᱚᱭᱤᱡ ᱜᱤᱫᱽᱨᱟᱹ ᱪᱮᱛᱟᱱ ᱨᱮ ᱡᱚᱫᱤᱭᱳ ᱱᱟᱦᱟᱪᱟᱨ ᱦᱩᱭ ᱟᱠᱟᱱᱟ, ᱟᱵᱚ ᱡᱩᱢᱤᱫᱚᱜ ᱞᱟᱹᱜᱤᱫ ᱱᱚᱣᱟ ᱢᱤᱫᱴᱟᱝ ᱫᱚ ᱟᱹᱰᱤ ᱢᱟᱨᱟᱝ ᱫᱤᱱ ᱠᱟᱱᱟ᱾ ᱟᱨ ᱱᱚᱝᱠᱟ ᱡᱩᱢᱤᱫᱚᱜ ᱢᱟᱵᱚ, ᱟᱞᱮ ᱱᱩᱭ ᱰᱟᱠᱛᱚᱨ ᱜᱚᱢᱠᱮ ᱥᱟᱞᱟᱜ ᱜᱚᱴᱟ ᱞᱤᱧ ᱫᱟᱬᱟ ᱟᱹᱜᱩ ᱠᱮᱜᱼᱟ᱾ ᱛᱚ ᱟᱵᱚᱣᱟᱜ ᱡᱩᱢᱤᱫ ᱧᱮᱞᱛᱮ ᱤᱧᱦᱚᱸ ᱟᱹᱰᱤ ᱫᱟᱲᱮ ᱜᱤᱧ ᱵᱩᱡᱷᱟᱹᱣ ᱠᱮᱫᱟ᱾ ᱪᱤᱠᱟᱹᱛᱮ ᱫᱤᱥᱚᱢ ᱨᱮ ᱦᱚᱲ ᱠᱚ ᱵᱷᱟᱹᱵᱤᱭᱟ ᱟᱹᱫᱤᱵᱟᱹᱥᱤ ᱫᱚᱠᱚ ᱟᱫ ᱪᱟᱵᱟᱭᱮᱱᱟ, ᱜᱚᱡ ᱪᱟᱵᱟᱭᱮᱱᱟ ᱠᱚ᱾ ᱛᱚ ᱛᱮᱦᱮᱧᱟᱜ ᱡᱩᱢᱤᱫ ᱧᱮᱞ ᱛᱮ ᱱᱟᱦᱟᱜ ᱠᱚ ᱡᱚᱛᱚ ᱠᱚ ᱵᱚᱛᱚᱨᱚᱜ ᱠᱟᱱᱟ᱾ ᱛᱚ ᱱᱚᱝᱠᱟ ᱡᱩᱢᱤᱫ ᱜᱮ ᱛᱟᱦᱮᱱ ᱢᱟ᱾ ᱫᱩᱠ ᱨᱮᱭᱟᱜ ᱠᱟᱛᱷᱟ ᱢᱟ, ᱨᱟᱡᱽᱱᱤᱛᱤ ᱠᱟᱛᱷᱟ ᱫᱚ ᱵᱟᱹᱧ ᱢᱮᱱᱟ᱾ ᱟᱵᱚ ᱠᱷᱟᱥ ᱠᱚᱨᱮ ᱟᱵᱚ ᱥᱟᱱᱛᱟᱲ, ᱟᱵᱚᱭᱤᱡ ᱛᱟᱵᱚ ᱨᱟᱥᱴᱨᱚᱯᱚᱛᱤ ᱢᱮᱱᱟᱭᱟ, ᱟᱹᱰᱤ ᱨᱟᱹᱥᱠᱟᱹ ᱠᱟᱛᱷᱟ, ᱡᱚᱛᱚ ᱦᱚᱲ ᱜᱮᱵᱚ ᱨᱟᱹᱥᱠᱟᱹ ᱞᱮᱱᱟ᱾ ᱟᱨᱦᱚᱸ ᱨᱟᱹᱥᱠᱟᱹ ᱠᱟᱛᱷᱟ, ᱟᱵᱚᱭᱤᱡ ᱢᱩᱠᱷᱭᱚᱢᱚᱱᱛᱨᱤ ᱦᱚᱸ ᱟᱹᱫᱤᱵᱟᱹᱥᱤ ᱠᱟᱱ ᱜᱮᱭᱟᱭ᱾ ᱠᱤᱱᱛᱩ ᱤᱧᱟᱹᱜ ᱩᱭᱦᱟᱹᱨ ᱫᱚ ᱫᱚᱞ ᱪᱷᱟᱲᱟ ᱠᱟᱛᱮ ᱢᱤᱫᱴᱟᱝ ᱡᱟᱹᱛᱤ ᱫᱩᱞᱟᱹᱲ ᱦᱩᱱᱟᱹᱝ ᱛᱟᱹᱠᱤᱱ ᱛᱟᱦᱮᱱ ᱠᱷᱟᱱ, ᱛᱮᱦᱮᱧ ᱱᱚᱣᱟ ᱢᱮᱴᱟᱨ ᱨᱮ ᱪᱮ ᱟᱨᱦᱚᱸ ᱱᱚᱝᱠᱟ ᱟᱹᱰᱤ ᱜᱟᱱ ᱡᱟᱭᱜᱟ ᱨᱮ ᱦᱩᱭ ᱟᱠᱟᱱᱟ, ᱟᱹᱠᱤᱱᱟᱜ ᱫᱟᱲᱮ ᱢᱮᱱᱟᱜᱼᱟ, ᱟᱹᱠᱤᱱᱟᱜ ᱛᱤᱨᱮ ᱥᱚᱨᱠᱟᱨ ᱢᱮᱱᱟᱭᱟ, ᱡᱩᱫᱤ ᱦᱩᱱᱟᱹᱝ ᱠᱤᱱ ᱪᱮᱥᱴᱟ ᱞᱮᱠᱷᱟᱱ ᱫᱚ ᱟᱵᱚᱨᱮᱱ ᱦᱚᱲ ᱟᱹᱰᱤ ᱞᱟᱜᱮ ᱱᱮᱭᱟᱭ ᱵᱚᱱ ᱧᱟᱢᱟ᱾ ᱪᱮ ᱵᱟᱝ ᱟᱵᱚᱣᱟᱜ ᱡᱟᱹᱛᱤ ᱥᱟᱶᱛᱟ ᱢᱟᱲᱟᱝᱚᱜ ᱞᱟᱹᱜᱤᱫ ᱟᱹᱠᱤᱱᱟᱜ ᱠᱟᱹᱡ ᱫᱷᱟᱨᱟ ᱡᱩᱫᱤ ᱜᱚᱲᱚ ᱮᱢᱚᱜ ᱟᱹᱠᱤᱱ, ᱟᱹᱰᱤ ᱱᱟᱯᱟᱭ ᱦᱩᱭᱩᱜᱼᱟ᱾ ᱛᱚᱵᱮ ᱚᱱᱟ ᱵᱟᱝ ᱦᱩᱭᱩᱜ ᱠᱟᱱᱟ᱾ ᱤᱧ ᱫᱚ ᱨᱟᱡᱽᱱᱤᱛᱤ ᱠᱟᱛᱷᱟ ᱦᱤᱥᱟᱹᱵ ᱛᱮᱫᱚ ᱵᱟᱹᱧ ᱢᱮᱱᱟ, ᱢᱤᱫᱴᱟᱝ ᱜᱚᱨᱚᱵᱤᱧ ᱵᱩᱡᱷᱟᱹᱣᱮᱫᱼᱟ ᱡᱮ ᱟᱵᱚᱭᱤᱡ ᱦᱚᱲ ᱠᱟᱱᱟᱭ ᱥᱟᱱᱛᱟᱲ, ᱢᱟᱱᱮ ᱥᱟᱱᱛᱟᱲ ᱠᱟᱱᱟᱭ ᱨᱟᱥᱴᱨᱚᱯᱚᱛᱤ, ᱟᱵᱚᱭᱤᱡ ᱠᱟᱱᱟᱭ ᱢᱩᱠᱷᱭᱚᱢᱚᱱᱛᱨᱤ᱾ ᱮᱱ ᱨᱮᱦᱚᱸ ᱡᱩᱫᱤ ᱟᱵᱚ ᱪᱮᱛᱟᱱ ᱨᱮ ᱱᱚᱝᱠᱟ ᱦᱩᱭᱩᱜᱼᱟ ᱟᱨ ᱱᱚᱣᱟ ᱥᱚᱨᱠᱟᱨ ᱥᱤᱥᱴᱮᱢ ᱨᱮ ᱵᱷᱚᱵᱤᱥᱥᱚᱛ ᱨᱮ ᱯᱟᱞᱮ ᱱᱚᱝᱠᱟ ᱛᱟᱠ ᱫᱚ ᱛᱤᱥ ᱦᱚᱸ ᱵᱟᱵᱚ ᱧᱟᱢᱟ ᱡᱮ ᱨᱟᱥᱴᱨᱚᱯᱚᱛᱤ ᱦᱚᱸ ᱟᱵᱚᱭᱤᱡ, ᱢᱩᱠᱷᱭᱚᱢᱚᱱᱛᱨᱤ ᱦᱚᱸ ᱟᱵᱚᱭᱤᱡ᱾ ᱡᱩᱫᱤ ᱱᱚᱝᱠᱟ ᱛᱟᱠ ᱥᱚᱢᱚᱭ ᱨᱮ, ᱱᱚᱝᱠᱟ ᱫᱟᱲᱮ ᱥᱚᱢᱚᱭ ᱨᱮ ᱡᱩᱫᱤ ᱟᱵᱚ ᱪᱮᱛᱟᱱ ᱨᱮ ᱱᱚᱝᱠᱟ ᱚᱛᱛᱟᱪᱟᱨ ᱦᱩᱭᱩᱜ ᱨᱮᱦᱚᱸ ᱡᱚᱛᱚ ᱫᱤᱥᱚᱢ ᱨᱮᱱ ᱦᱚᱲ ᱠᱚ ᱛᱷᱤᱨ ᱠᱚᱜᱼᱟ, ᱮᱱᱠᱷᱟᱱ ᱫᱚ ᱟᱹᱰᱤ ᱫᱩᱠ ᱨᱮᱭᱟᱜ ᱠᱟᱛᱷᱟ᱾ ᱟᱨ ᱚᱱᱟ ᱞᱟᱹᱜᱤᱫ ᱟᱹᱰᱤ ᱱᱟᱯᱟᱭ ᱟᱠᱟᱱᱟ ᱟᱵᱚ ᱟᱹᱫᱤᱵᱟᱹᱥᱤ ᱵᱚ ᱡᱩᱢᱤᱫ ᱟᱠᱟᱱᱟ᱾ ᱠᱷᱟᱹᱞᱤ ᱥᱟᱱᱛᱟᱲ ᱥᱩᱢᱩᱝ ᱫᱚ ᱵᱟᱝᱟ, ᱟᱵᱚ ᱥᱟᱞᱟᱜ ᱫᱤᱠᱩ ᱠᱚᱦᱚᱸ ᱢᱮᱱᱟᱜ ᱠᱚᱣᱟ, ᱜᱚᱲᱚ ᱟᱵᱚᱱ ᱠᱟᱱᱟ ᱠᱚ᱾ ᱛᱚ ᱱᱚᱣᱟ ᱩᱭᱦᱟᱹᱨᱚᱜ ᱢᱟ ᱡᱮ ᱟᱵᱚ ᱡᱩᱢᱤᱫ ᱵᱚ ᱛᱟᱦᱮᱱ ᱢᱟ᱾ ᱟᱨ ᱛᱮᱦᱮᱧ ᱫᱚ ᱟᱵᱚ ᱩᱲᱤᱥᱥᱟ ᱫᱤᱥᱚᱢ ᱨᱮ ᱱᱟᱦᱟᱜ ᱦᱩᱞᱥᱛᱩᱞ ᱟᱠᱟᱱᱟ, ᱥᱚᱨᱠᱟᱨ ᱦᱚᱸᱭ ᱵᱚᱛᱚᱨ ᱟᱠᱟᱱᱟ᱾ ᱯᱟᱞᱮᱱ ᱢᱟᱨᱮ ᱦᱚᱲ ᱠᱚ ᱡᱟᱦᱟᱸᱭ ᱡᱷᱟᱲᱠᱷᱚᱸᱰ ᱟᱱᱫᱳᱞᱚᱱ ᱠᱚᱨᱮ ᱯᱮ ᱛᱟᱦᱮᱸ ᱞᱮᱱᱟ, ᱟᱡᱥᱩ ᱟᱱᱫᱳᱞᱚᱱ ᱠᱚᱨᱮ, ᱩᱱ ᱡᱚᱦᱚᱜ ᱯᱟᱞᱮᱱ ᱱᱚᱝᱠᱟ ᱫᱚ ᱦᱚᱲ ᱠᱚ ᱡᱩᱢᱤᱫᱚᱜ ᱠᱟᱱ ᱛᱟᱦᱮᱸᱫ᱾ ᱚᱱᱟ ᱯᱚᱨᱮ ᱫᱚ ᱟᱨ ᱱᱚᱝᱠᱟ ᱡᱩᱢᱤᱫ ᱵᱟᱭ ᱛᱟᱦᱮᱸ ᱞᱮᱱᱟ᱾ ᱛᱚ ᱟᱹᱰᱤ ᱨᱟᱹᱥᱠᱟᱹ ᱠᱟᱛᱷᱟ᱾ ᱢᱟ ᱟᱹᱰᱤ ᱟᱹᱰᱤ ᱥᱟᱨᱦᱟᱣ ᱤᱧ ᱮᱢᱟ ᱯᱮᱭᱟ᱾ ᱟᱵᱚ ᱱᱚᱝᱠᱟ ᱡᱩᱢᱤᱫ ᱜᱮ ᱛᱟᱦᱮᱱ ᱢᱟ᱾ ᱛᱮᱦᱮᱧ ᱟᱵᱚᱭᱤᱡ ᱜᱤᱫᱽᱨᱟᱹ ᱪᱮᱛᱟᱱ ᱨᱮ ᱦᱩᱭ ᱟᱠᱟᱱᱟ, ᱜᱟᱯᱟ ᱟᱨᱦᱚᱸ ᱚᱠᱚᱭᱟᱜ ᱟᱵᱚ ᱟᱹᱫᱤᱵᱟᱹᱥᱤ ᱮᱴᱟᱜ ᱠᱚ ᱡᱟᱦᱟᱸ ᱢᱮᱱᱟᱜ ᱠᱚ ᱩᱱᱠᱩ ᱪᱮᱛᱟᱱ ᱨᱮᱦᱚᱸ ᱦᱩᱭᱩᱜᱼᱟ᱾ ᱛᱚ ᱱᱚᱣᱟ ᱩᱭᱦᱟᱹᱨ ᱠᱟᱛᱮ ᱥᱟᱱᱛᱟᱲ ᱜᱤᱫᱽᱨᱟᱹ ᱠᱟᱱᱟᱭ ᱢᱮᱱᱛᱮ ᱫᱚ ᱟᱞᱚᱯᱮ ᱟᱲᱟᱜ ᱜᱤᱰᱤᱭᱟ᱾ ᱡᱚᱛᱚ ᱟᱹᱫᱤᱵᱟᱹᱥᱤ ᱡᱩᱢᱤᱫᱚᱜ, ᱮᱱ ᱮᱱᱟᱝ ᱵᱚ ᱫᱤᱥᱚᱢ ᱨᱮ ᱟᱵᱚᱣᱟᱜ ᱦᱚᱸ ᱨᱟᱡᱽ ᱵᱚ ᱫᱮᱠᱷᱟᱣ ᱫᱟᱲᱮᱭᱟᱜᱼᱟ, ᱟᱵᱚ ᱦᱚᱸ ᱦᱚᱲ ᱠᱚ ᱵᱚᱛᱚᱨ ᱟᱵᱚᱱᱟ᱾ ᱢᱟ ᱡᱟᱹᱥᱛᱤ ᱵᱟᱹᱧ ᱢᱮᱱᱟ, ᱟᱹᱰᱤ ᱟᱹᱰᱤ ᱥᱟᱨᱦᱟᱣ ᱤᱧ ᱮᱢᱟ ᱯᱮᱭᱟ᱾ ᱱᱚᱝᱠᱟ ᱯᱟᱜᱚ ᱦᱚᱸ ᱠᱷᱟᱨᱟᱯ ᱜᱮᱭᱟ, ᱨᱮᱸᱜᱮᱡ ᱨᱮᱦᱚᱸ ᱢᱮᱱᱟᱜ ᱯᱮᱭᱟ᱾ ᱱᱚᱣᱟ ᱡᱩᱢᱤᱫ ᱜᱮ ᱛᱟᱵᱚ ᱫᱟᱲᱮ᱾ ᱥᱮᱫᱟᱭ ᱞᱮᱠᱟ ᱯᱚᱴᱚᱢ ᱫᱟᱠᱟ ᱟᱹᱜᱩ ᱠᱟᱛᱮ ᱦᱚᱸ ᱞᱟᱹᱲᱦᱟᱹᱭ ᱵᱚ ᱪᱟᱞᱟᱜ ᱜᱮᱭᱟ᱾ ᱟᱨ ᱚᱱᱟ ᱢᱤᱫᱴᱟᱝ ᱤᱧ ᱞᱟᱹᱭ ᱟᱯᱮᱭᱟ ᱛᱟᱵᱚ, ᱯᱟᱞᱮᱱ ᱱᱟᱦᱟᱜ ᱜᱟᱯᱟ ᱱᱤᱦᱟᱹᱛᱤ ᱩᱱᱠᱩ ᱠᱚ ᱚᱰᱚᱠᱚᱜ ᱠᱟᱱ ᱜᱮᱭᱟ ᱛᱟᱵᱚ᱾ ᱟᱨ ᱱᱚᱣᱟ ᱟᱵᱚᱣᱟᱜ ᱡᱩᱢᱤᱫ ᱧᱮᱞᱛᱮ ᱥᱚᱨᱠᱟᱨ ᱦᱚᱸᱭ ᱵᱚᱛᱚᱨᱮᱱᱟ᱾ ᱚᱱᱟᱛᱮ ᱛᱮᱦᱮᱧ ᱪᱮᱫ ᱞᱮᱠᱟᱜ ᱠᱟᱱᱟ, ᱵᱟᱝᱠᱷᱟᱱ ᱜᱟᱯᱟ ᱫᱚ ᱱᱟᱦᱟᱜ ᱠᱚ ᱚᱰᱚᱠᱚᱜ ᱜᱮᱭᱟ᱾ ᱛᱚ ᱡᱟᱦᱳᱠ, ᱟᱵᱚᱣᱟᱜ ᱱᱚᱣᱟ ᱫᱟᱲᱮ, ᱡᱩᱢᱤᱫ ᱫᱟᱲᱮ ᱤᱫᱤ ᱛᱮ ᱥᱚᱨᱠᱟᱨ ᱦᱚᱸ ᱱᱟᱦᱟᱜ ᱛᱷᱚᱨᱚ ᱱᱚᱨᱚᱜᱼᱟ᱾ ᱟᱨ ᱛᱟᱵᱚ ᱡᱟᱹᱥᱛᱤ ᱵᱟᱹᱧ ᱢᱮᱱᱟ, ᱢᱟ ᱡᱚᱛᱚ ᱠᱚᱜᱮ ᱤᱧ ᱯᱟᱥᱴᱟ ᱠᱷᱚᱱ ᱡᱟᱦᱟᱸ ᱟᱭᱳ ᱠᱚ ᱵᱟᱵᱟ ᱠᱚ, ᱤᱧ ᱯᱟᱦᱴᱟ ᱠᱷᱚᱱ ᱠᱤᱪᱷᱩ ᱟᱹᱰᱤ ᱟᱹᱰᱤ ᱥᱟᱨᱦᱟᱣ᱾ ᱪᱮᱫᱟᱜ ᱡᱮ ᱟᱵᱚ ᱡᱷᱚᱛᱚ ᱠᱟᱹᱢᱤ ᱵᱟᱹᱜᱤ ᱠᱟᱛᱮ ᱱᱚᱰᱮ ᱵᱚ ᱦᱮᱡ ᱥᱮᱴᱮᱨ ᱠᱟᱱᱟ᱾ ᱪᱮᱫᱟᱜ? ᱟᱵᱚ ᱢᱤᱫᱴᱤᱡ ᱜᱤᱫᱽᱨᱟᱹ ᱦᱚᱲ ᱩᱱᱤ ᱠᱚ ᱦᱚᱭᱨᱟᱱ ᱟᱠᱟᱫᱮᱭᱟ᱾ ᱟᱹᱫᱤᱵᱟᱹᱥᱤ ᱥᱚᱢᱟᱡᱽ ᱥᱚᱢᱢᱟᱱ ᱪᱮᱛᱟᱱ ᱨᱮ ᱦᱮᱡ ᱟᱠᱟᱱᱟ᱾ ᱱᱚᱣᱟ ᱫᱚ ᱥᱚᱢᱢᱟᱱ ᱚᱥᱚᱢᱢᱟᱱ ᱫᱚ ᱱᱚᱣᱟ ᱡᱷᱚᱨᱟᱰᱤ ᱨᱮᱱᱟᱜ ᱵᱟᱝ ᱠᱟᱱᱟ, ᱥᱚᱱᱟᱯᱟᱹᱥᱤ ᱟᱹᱛᱩ ᱨᱮᱱᱟᱜ ᱵᱟᱝ ᱠᱟᱱᱟ, ᱯᱩᱨᱟᱹ ᱟᱹᱫᱤᱵᱟᱹᱥᱤ ᱥᱚᱢᱟᱡᱽ ᱨᱮᱱᱟᱜ ᱚᱯᱢᱟᱱ ᱠᱟᱱᱟ, ᱦᱳᱭ ᱥᱮ ᱵᱟᱝ? ᱱᱤᱛᱚᱜ ᱱᱩᱭ ᱫᱟᱹᱭ ᱦᱚᱲ ᱟᱜᱼᱥᱟᱨ ᱠᱟᱹᱯᱤ ᱠᱚ ᱡᱷᱚᱛᱚ ᱠᱷᱚᱸᱰᱟ ᱪᱮᱫᱟᱜ ᱠᱚ ᱥᱟᱵ ᱟᱠᱟᱫ? ᱚᱫᱷᱤᱠᱟᱨ ᱠᱷᱟᱹᱛᱤᱨ ᱛᱮ, ᱥᱚᱢᱢᱟᱱ ᱠᱷᱟᱹᱛᱤᱨ ᱛᱮ᱾ ᱟᱵᱚ ᱡᱷᱚᱛᱚ ᱵᱚ ᱩᱭᱦᱟᱹᱨ ᱠᱟᱫᱮᱭᱟ ᱥᱮ ᱵᱟᱝᱟ? ᱵᱟᱵᱟ ᱛᱤᱞᱠᱟᱹ ᱢᱟᱹᱡᱷᱤ, ᱵᱤᱨ ᱵᱤᱨᱥᱟ ᱢᱩᱱᱰᱟ, ᱵᱤᱨ ᱥᱤᱫᱩ ᱠᱟᱹᱱᱦᱩ, ᱟᱠᱚ ᱞᱟᱹᱲᱦᱟᱹᱭ ᱠᱟᱛᱮ ᱠᱚ ᱜᱚᱡ ᱜᱩᱨ ᱟᱠᱟᱫᱟ ᱠᱚ᱾ ᱪᱮᱫᱟᱜ? ᱟᱵᱚ ᱠᱚᱣᱟᱜ ᱥᱚᱢᱢᱟᱱ ᱠᱷᱟᱹᱛᱤᱨ᱾ ᱛᱮᱦᱮᱧ ᱟᱞᱮ ᱜᱚᱢᱠᱮ ᱨᱟᱭᱥᱮᱱ ᱢᱩᱨᱢᱩ ᱛᱤᱠᱤᱱ ᱥᱟᱞᱟᱜ ᱰᱤᱥᱤ ᱠᱷᱚᱱ ᱞᱮ ᱵᱚᱞᱚᱭᱮᱱᱟ᱾ ᱛᱮᱦᱮᱧ ᱢᱟ ᱰᱤᱠᱞᱮᱭᱟᱨ ᱟᱠᱟᱫ ᱵᱟᱢᱚᱱᱜᱷᱟᱴᱤ ᱵᱚᱱᱫ᱾ ᱵᱤᱥᱚᱭ ᱨᱮ ᱯᱩᱨᱟᱹ ᱦᱚᱨ ᱡᱟᱢ ᱟᱠᱟᱱᱟ, ᱯᱩᱨᱟᱹ ᱮᱱᱮᱡ ᱡᱟᱢ᱾ ᱢᱟᱱᱮ ᱢᱤᱫᱴᱤᱡ ᱴᱨᱟᱠ ᱵᱚᱥ ᱪᱮᱫ ᱦᱚᱸ ᱦᱚᱲ ᱚᱸᱰᱮ ᱚᱱᱠᱟ ᱡᱩᱢᱤᱫ ᱟᱠᱟᱱᱟ ᱠᱚ, ᱢᱤᱫᱴᱤᱡ ᱜᱟᱹᱰᱤ ᱦᱚᱸ ᱯᱟᱨᱚᱢ ᱵᱟᱭ ᱫᱟᱲᱮᱭᱟᱜ ᱠᱟᱱᱟ᱾ ᱩᱱᱠᱩ ᱦᱚᱸ ᱚᱱᱠᱟ ᱠᱚ ᱨᱟᱹᱜᱤ ᱠᱟᱱᱟ ᱠᱚ, ᱟᱹᱲᱤᱥ ᱟᱠᱟᱱᱟ ᱠᱚ ᱡᱮ ᱢᱤᱫᱴᱤᱡ ᱜᱤᱫᱽᱨᱟᱹ ᱚᱥᱚᱢᱢᱟᱱ ᱫᱚ ᱵᱟᱝ ᱠᱟᱱᱟ᱾ ᱢᱤᱫᱴᱤᱡ ᱟᱹᱫᱤᱵᱟᱹᱥᱤ ᱜᱤᱫᱽᱨᱟᱹ ᱚᱥᱚᱢᱢᱟᱱ ᱢᱟᱱᱮ ᱟᱵᱚᱣᱟᱜ ᱫᱤᱥᱚᱢ ᱨᱮ ᱱᱚᱣᱟ ᱫᱤᱥᱚᱢ ᱚᱠᱚᱭᱟᱜ ᱠᱟᱱᱟ? ᱟᱹᱫᱤᱵᱟᱹᱥᱤ᱾ ᱟᱵᱚ ᱚᱠᱚᱭ? ᱟᱵᱚ ᱜᱮ ᱟᱹᱫᱤᱵᱟᱹᱥᱤ ᱦᱚᱲ, ᱟᱹᱫᱤᱵᱟᱹᱥᱤ ᱥᱚᱢᱟᱡᱽ, ᱟᱹᱫᱤᱵᱟᱹᱥᱤ ᱥᱟᱶᱛᱟ᱾ ᱟᱵᱚᱣᱟᱜ ᱫᱤᱥᱚᱢ ᱠᱟᱱᱟ᱾ ᱱᱚᱣᱟ ᱟᱵᱚᱣᱟᱜ ᱫᱤᱥᱚᱢ᱾ ᱟᱨ ᱡᱟᱦᱟᱸ ᱯᱚᱱᱰᱤᱛ ᱜᱩᱨᱩ ᱨᱚᱜᱷᱩᱱᱟᱛᱷ ᱢᱩᱨᱢᱩ ᱪᱮᱫ ᱠᱤᱱ ᱢᱮᱱ ᱞᱮᱜᱼᱟ? ᱚᱞ ᱛᱟᱢ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞ ᱨᱮᱢ ᱟᱫ ᱞᱮᱨᱮ, ᱨᱚᱲ ᱨᱮᱢ ᱟᱫ ᱞᱮᱨᱮ, ᱫᱷᱚᱨᱚᱢ ᱨᱮᱢ ᱟᱫ ᱞᱮᱨᱮ, ᱟᱢ ᱦᱚᱸᱢ ᱟᱫᱚᱜ᱾ ᱟᱵᱚ ᱟᱫᱚᱜ ᱵᱚ ᱪᱤᱱᱛᱟᱹᱭᱟ? ᱢᱚᱴᱷᱮ ᱵᱟᱝᱟ᱾ ᱛᱮᱦᱮᱧ ᱟᱹᱰᱤ ᱨᱟᱹᱥᱠᱟᱹᱧ ᱵᱩᱡᱷᱟᱹᱣᱟ ᱡᱮ ᱛᱮᱦᱮᱧ ᱵᱚᱭᱦᱟ ᱢᱤᱥᱤ ᱠᱚ ᱛᱤ ᱛᱮ ᱟᱜᱼᱥᱟᱨ ᱠᱟᱹᱯᱤ ᱥᱟᱵ ᱠᱟᱛᱮ ᱦᱮᱡ ᱥᱮᱴᱮᱨ ᱟᱠᱟᱱᱟ᱾ ᱡᱟᱦᱟᱸᱭ ᱛᱤ ᱟᱹᱫᱤᱵᱟᱹᱥᱤ ᱴᱟᱢᱟᱠ ᱛᱩᱢᱫᱟᱜ ᱥᱟᱵ ᱫᱟᱲᱮᱭᱟᱜᱼᱟ, ᱩᱱᱤ ᱟᱹᱫᱤᱵᱟᱹᱥᱤ ᱟᱜᱼᱥᱟᱨ ᱠᱟᱹᱯᱤ ᱩᱰᱩᱠ ᱠᱟᱛᱮ ᱟᱱᱫᱳᱞᱚᱱ ᱦᱚᱸ ᱫᱟᱲᱮᱭᱟᱜᱼᱟ᱾ ᱛᱮᱦᱮᱧ ᱟᱯᱮ ᱯᱮ ᱯᱨᱚᱢᱟᱬ ᱟᱠᱟᱫᱟ, ᱚᱱᱟ ᱞᱟᱹᱜᱤᱫ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱜᱚᱰ ᱡᱟᱹᱱᱤᱡ ᱪᱟᱞ᱾ ᱟᱨ ᱛᱮᱦᱮᱧ ᱵᱟᱢᱚᱱᱜᱷᱟᱴᱤ ᱥᱚᱵ ᱰᱤᱵᱷᱤᱡᱚᱱ ᱵᱚᱱᱫ ᱟᱠᱟᱱᱟ᱾ ᱤᱧ ᱟᱸᱡᱚᱢ ᱛᱮ ᱟᱹᱰᱤ ᱫᱩᱠ ᱤᱧ ᱵᱩᱡᱷᱟᱹᱣ ᱠᱮᱜᱼᱟ᱾ ᱟᱵᱚ ᱛᱤᱱ ᱡᱚᱠᱷᱟ ᱱᱮᱭᱟᱭ ᱞᱟᱹᱜᱤᱫ ᱟᱵᱚ ᱟᱹᱫᱤᱵᱟᱹᱥᱤ ᱵᱚᱭᱦᱟ ᱵᱩᱦᱤᱱ ᱠᱚ ᱪᱟᱞᱟᱣ ᱮᱱᱟ ᱠᱚ ᱨᱟᱡᱽ ᱨᱟᱥᱛᱟ ᱛᱮ, ᱯᱩᱞᱤᱥᱮ ᱫᱟᱞ ᱠᱮᱫ ᱠᱚᱣᱟ᱾ ᱫᱟᱞ ᱠᱟᱛᱮ ᱚᱠᱟᱨᱮ ᱥᱟᱢᱵᱟᱣ ᱠᱮᱫ ᱠᱚᱣᱟ? ᱡᱮᱞ ᱨᱮ᱾ ᱚᱠᱚᱭ ᱜᱤᱫᱽᱨᱟᱹ ᱢᱮᱱᱟᱭᱟ ᱟᱹᱛᱩ ᱨᱮ, ᱟᱡ ᱟᱭᱳ ᱪᱟᱞᱟᱣ ᱠᱟᱱᱟ ᱡᱮᱞ ᱨᱮ᱾ ᱚᱠᱚᱭ ᱵᱟᱵᱟ ᱢᱮᱱᱟᱭᱟ ᱟᱹᱛᱩ ᱨᱮ, ᱡᱚᱢ ᱵᱟᱭ ᱡᱚᱢ ᱫᱟᱲᱮᱭᱟᱜ ᱠᱟᱱᱟ, ᱦᱟᱲᱟᱢ ᱵᱟ ᱦᱟᱲᱟᱢ ᱟᱠᱟᱱᱟᱭ, ᱦᱟᱲᱟᱢ ᱵᱩᱰᱷᱤ ᱢᱮᱱᱟᱭᱟ, ᱢᱟᱱᱮ ᱵᱩᱰᱷᱤ ᱟᱭᱳ ᱢᱮᱱᱟᱭᱟ, ᱩᱱᱤ ᱜᱤᱫᱽᱨᱟᱹ ᱛᱟᱭ ᱢᱮᱱᱟᱭᱟ ᱡᱮᱞ ᱨᱮ᱾ ᱚᱱᱟ ᱫᱚ ᱚᱠᱚᱭ ᱩᱭᱦᱟᱹᱨᱮᱜᱼᱟᱭ? ᱚᱠᱚᱭ ᱚᱥᱩᱵᱤᱫᱷᱟᱜ ᱠᱟᱱᱟᱭ? ᱚᱲᱟᱜ ᱦᱚᱲ ᱠᱚ ᱚᱥᱩᱵᱤᱫᱷᱟᱜ ᱠᱟᱱᱟ, ᱯᱩᱞᱤᱥ ᱚᱥᱩᱵᱤᱫᱷᱟᱜ ᱠᱟᱱᱟᱭ, ᱯᱨᱚᱥᱟᱥᱚᱱ ᱚᱥᱩᱵᱤᱫᱷᱟᱜ ᱠᱟᱱᱟᱭ᱾ ᱨᱟᱭᱥᱮᱱ ᱜᱚᱢᱠᱮ ᱛᱤᱠᱤᱱ ᱢᱮᱱᱮᱫ ᱛᱟᱦᱮᱸᱫ ᱠᱤᱱ ᱡᱮ ᱦᱟᱭᱮᱥᱴ ᱯᱳᱥᱴ ᱨᱮ ᱨᱟᱥᱴᱨᱚᱯᱚᱛᱤ ᱢᱮᱱᱟᱜ ᱠᱤᱱᱟ, ᱦᱟᱭᱮᱥᱴ ᱯᱳᱥᱴ ᱨᱮ ᱢᱩᱠᱷᱭᱚᱢᱚᱱᱛᱨᱤ ᱢᱮᱱᱟᱜ ᱠᱤᱱᱟ᱾ ᱱᱤᱛᱚᱜ ᱫᱷᱟᱹᱵᱤᱡ ᱚᱠᱚᱭ ᱥᱟᱝᱥᱚᱫ, ᱱᱚ ᱱᱚᱴᱤ ᱮᱢᱮᱞᱮ ᱢᱮᱱᱟᱜ ᱠᱚᱣᱟ, ᱱᱚᱰᱮ ᱯᱮᱭᱟ ᱯᱮᱭᱟ ᱥᱟᱝᱥᱚᱫ ᱢᱮᱱᱟᱜ ᱠᱚᱣᱟ, ᱚᱠᱚᱭ ᱢᱤᱫ ᱦᱚᱲ ᱦᱮᱡ ᱥᱮᱴᱮᱨ ᱟᱠᱟᱱᱟᱭ? ᱵᱟᱝ᱾ ᱵᱩᱡᱷᱟᱹᱜ ᱠᱟᱱᱟ ᱡᱮ ᱥᱚᱨᱠᱟᱨᱟᱜ ᱫᱚᱨᱚᱫ ᱫᱚ ᱵᱟᱹᱱᱩᱜ ᱟᱹᱱᱤᱡ ᱟᱹᱫᱤᱵᱟᱹᱥᱤ ᱠᱚ ᱥᱚᱢᱟᱡᱽ ᱞᱟᱹᱜᱤᱫ᱾ ᱟᱹᱫᱤᱵᱟᱹᱥᱤ ᱠᱟᱛᱷᱟ ᱞᱟᱹᱭ ᱞᱮᱠᱷᱟᱱ, ᱟᱹᱫᱤᱵᱟᱹᱥᱤ ᱠᱚ ᱮᱱᱮᱡ ᱥᱮᱨᱮᱧ ᱟᱸᱡᱚᱢ ᱞᱮᱠᱷᱟᱱ ᱟᱵᱚ ᱡᱷᱚᱛᱚ ᱵᱟᱲᱟᱭᱟ᱾ ᱢᱚᱭᱩᱨᱵᱷᱚᱸᱡᱽ ᱨᱮ ᱠᱚᱱ ᱚᱱᱟ ᱥᱟᱨᱱᱟ ᱫᱷᱚᱨᱚᱢ, ᱟᱹᱫᱤᱵᱟᱹᱥᱤ ᱠᱚᱣᱟᱜ ᱞᱟᱜᱽᱲᱮ ᱮᱱᱮᱡ, ᱟᱹᱫᱤᱵᱟᱹᱥᱤ ᱠᱚᱣᱟᱜ ᱴᱟᱢᱟᱠ ᱛᱩᱢᱫᱟᱜ ᱡᱷᱚᱛᱚ ᱠᱷᱚᱱ ᱥᱚᱨᱚᱥ ᱜᱮᱭᱟ, ᱡᱷᱚᱛᱚ ᱠᱚ ᱞᱟᱹᱭᱟ᱾ ᱤᱧ ᱢᱟ ᱡᱚᱛᱚ ᱫᱤᱥᱚᱢᱤᱧ ᱫᱟᱬᱟ ᱟᱠᱟᱫ, ᱢᱚᱭᱩᱨᱵᱷᱚᱸᱡᱽ ᱪᱮᱫ, ᱩᱲᱤᱥᱥᱟ ᱪᱮᱫ, ᱵᱷᱟᱨᱚᱛ ᱫᱤᱥᱚᱢ ᱨᱮᱦᱚᱸ ᱟᱹᱫᱤᱵᱟᱹᱥᱤ ᱥᱟᱱᱛᱟᱲ ᱡᱟᱹᱛᱤᱭᱟᱜ ᱧᱩᱛᱩᱢ ᱢᱮᱱᱟᱜᱼᱟ, ᱦᱳᱭ ᱥᱮ ᱵᱟᱝ? ᱱᱚᱰᱮ ᱚᱠᱚᱭ ᱡᱟᱱᱟᱢ ᱞᱮᱱᱟᱭ? ᱯᱚᱱᱰᱤᱛ ᱜᱩᱨᱩ ᱨᱚᱜᱷᱩᱱᱟᱛᱷ ᱢᱩᱨᱢᱩ ᱛᱤᱠᱤᱱ ᱚᱞ ᱪᱤᱠᱤ ᱠᱤᱱ ᱚᱞ ᱦᱚᱴᱚ ᱟᱠᱟᱫᱼᱟ ᱟᱵᱚᱣᱟᱜ ᱥᱚᱢᱢᱟᱱ ᱫᱚᱦᱚ ᱞᱟᱹᱜᱤᱫ᱾ ᱱᱤᱛᱚᱜ ᱥᱚᱢᱢᱟᱱ ᱪᱮᱛᱟᱱ ᱨᱮ ᱡᱩᱫᱤ ᱯᱨᱚᱥᱱᱚ ᱵᱟᱫ ᱦᱮᱡ ᱥᱮᱴᱮᱨ ᱟᱠᱟᱱᱟ, ᱤᱧ ᱯᱟᱦᱴᱟ ᱠᱷᱚᱱ ᱱᱮᱦᱚᱨ ᱞᱤᱧ ᱪᱟᱞᱟ, ᱱᱚᱣᱟ ᱫᱚ ᱨᱟᱡᱽᱱᱤᱛᱤ ᱠᱟᱛᱷᱟ ᱵᱟᱝ ᱠᱟᱱᱟ, ᱡᱚᱛᱚ ᱤᱧ ᱡᱟᱦᱟᱸ ᱞᱮᱠᱟᱧ ᱞᱟᱹᱭᱟ, ᱵᱟᱝ ᱨᱟᱡᱽᱱᱤᱛᱤ ᱞᱮᱠᱷᱟᱱ ᱱᱩᱠᱤᱱ ᱫᱤᱠᱩ ᱠᱟᱱᱟ ᱠᱤᱱ, ᱟᱵᱚ ᱥᱚᱢᱯᱨᱚᱫᱟᱭ ᱨᱮᱱ ᱵᱟᱝ ᱠᱟᱱᱟ ᱠᱤᱱ, ᱛᱚᱵᱮ ᱨᱮᱦᱚᱸ ᱯᱩᱯᱩᱱ ᱯᱚᱴᱱᱟᱭᱚᱠ ᱛᱤᱠᱤᱱ ᱪᱮᱫᱟᱜ ᱠᱤᱱ ᱦᱮᱡ ᱥᱮᱴᱮᱨ ᱟᱠᱟᱱᱟ? ᱟᱵᱚ ᱠᱚ ᱵᱷᱤᱛᱤᱨ ᱨᱮ ᱪᱮᱫ ᱞᱮᱠᱟ ᱥᱚᱢᱢᱟᱱ ᱞᱟᱹᱜᱤᱫ ᱩᱱᱠᱤᱱᱟᱜ ᱦᱚᱸ ᱩᱭᱦᱟᱹᱨ ᱢᱮᱱᱟᱜᱼᱟ᱾ ᱛᱚ ᱱᱤᱛᱚᱜ ᱟᱹᱞᱤᱧ ᱯᱟᱦᱴᱟ ᱠᱷᱚᱱ ᱡᱟᱹᱥᱛᱤ ᱠᱟᱛᱷᱟ ᱵᱟᱹᱞᱤᱧ ᱢᱮᱱᱟ᱾ ᱡᱟᱦᱟᱸ ᱞᱮᱠᱟ ᱡᱩᱢᱤᱫ ᱟᱠᱟᱱᱟ ᱯᱮ, ᱡᱟᱦᱟᱸ ᱞᱮᱠᱟ ᱯᱮ ᱦᱮᱡ ᱥᱮᱴᱮᱨ ᱟᱠᱟᱱᱟ, ᱡᱟᱦᱟᱸ ᱞᱮᱠᱟ ᱢᱤᱫ ᱴᱷᱟᱶ ᱟᱠᱟᱱᱟ ᱯᱮ, ᱚᱱᱠᱟ ᱜᱮ ᱛᱮᱦᱮᱧ ᱢᱟᱹᱡᱷᱤ ᱱᱟᱭᱠᱮ, ᱡᱟᱦᱟᱸ ᱟᱹᱰᱤ ᱵᱮᱥ ᱠᱟᱛᱷᱟ ᱢᱩᱱᱟ ᱵᱷᱟᱭ ᱠᱤᱱ ᱢᱮᱱ ᱠᱮᱜᱼᱟ᱾ ᱟᱨ ᱢᱤᱫ ᱫᱩᱠ ᱨᱮᱱᱟᱜ ᱠᱟᱛᱷᱟ, ᱢᱤᱫᱴᱤᱡ ᱟᱹᱛᱩ ᱨᱮ ᱡᱷᱚᱛᱚ ᱠᱷᱚᱱ ᱥᱚᱨᱚᱥ ᱫᱟᱢᱟᱱ ᱫᱚ ᱚᱠᱚᱭ? ᱢᱟᱹᱡᱷᱤ, ᱱᱟᱭᱠᱟ, ᱜᱚᱰᱮᱛ, ᱢᱚᱬᱮ ᱦᱚᱲ, ᱦᱳᱭ ᱥᱮ ᱵᱟᱝ? ᱢᱟᱹᱡᱷᱤ ᱵᱟᱵᱟ, ᱱᱟᱭᱠᱮ ᱵᱟᱵᱟ ᱫᱚ ᱡᱮᱞ ᱨᱮ ᱢᱮᱱᱟᱜ ᱠᱤᱱᱟ᱾ ᱡᱟᱦᱟᱸ ᱟᱹᱛᱩ ᱫᱤᱥᱚᱢ ᱡᱟᱦᱟᱸ ᱯᱚᱨᱵᱚ ᱦᱩᱭᱩᱜᱼᱟ, ᱢᱟᱹᱡᱷᱤ ᱱᱟᱭᱠᱮ ᱵᱟᱝ ᱠᱟᱛᱮ ᱵᱟᱝ ᱦᱩᱭᱩᱜᱼᱟ ᱟᱹᱫᱤᱵᱟᱹᱥᱤ ᱥᱚᱢᱟᱡᱽ ᱨᱮᱫᱚ, ᱥᱟᱱᱛᱟᱲ ᱥᱚᱢᱟᱡᱽ ᱨᱮᱫᱚ᱾ ᱱᱤᱛᱚᱜ ᱯᱟᱱᱛᱮ ᱞᱮᱠᱷᱟᱱ ᱱᱚᱣᱟ ᱢᱟᱹᱡᱷᱤ ᱱᱟᱭᱠᱮ ᱚᱠᱟ ᱨᱮᱵᱤᱱ ᱧᱟᱢ ᱠᱚᱣᱟ? ᱡᱮᱞ ᱨᱮ ᱡᱚᱢᱮᱜᱼᱟ ᱠᱚ ᱥᱮ ᱵᱟᱝᱟ, ᱫᱟᱠᱟ ᱠᱚ ᱧᱟᱢᱮᱜᱼᱟ ᱥᱮ ᱵᱟᱝᱟ, ᱫᱟᱜ ᱧᱩ ᱠᱚ ᱧᱟᱢᱮᱜᱼᱟ ᱥᱮ, ᱚᱱᱟ ᱦᱚᱸ ᱵᱟᱠᱚ ᱵᱟᱲᱟᱭᱟ᱾ ᱟᱵᱚ ᱱᱚᱰᱮ ᱢᱮᱱᱟᱜ ᱵᱚᱱᱟ, ᱨᱟᱭᱥᱮᱱ ᱜᱚᱢᱠᱮ ᱛᱟᱹᱠᱤᱱ ᱢᱮᱱᱮᱫ ᱛᱟᱦᱮᱸᱫ ᱠᱤᱱ, ᱵᱟᱵᱚ ᱡᱚᱢ ᱟᱠᱟᱫ, ᱢᱤᱫ ᱵᱚᱠᱚᱛ ᱫᱟᱠᱟ ᱵᱟᱵᱚ ᱡᱚᱢᱮᱜᱼᱟ, ᱵᱟᱵᱚ ᱡᱚᱢ ᱧᱟᱢ ᱠᱟᱛᱮ ᱟᱵᱚ ᱩᱭᱦᱟᱹᱨᱮᱜᱼᱟ, ᱡᱚᱢ ᱫᱚ ᱵᱟᱵᱚ ᱡᱚᱢᱟ, ᱡᱚᱢ ᱫᱚ ᱵᱟᱵᱚ ᱧᱟᱢ ᱟᱠᱟᱫ᱾ ᱩᱱᱠᱩ ᱡᱚᱢ ᱠᱚ ᱧᱟᱢᱮᱜᱼᱟ ᱠᱚ ᱥᱮ ᱵᱟᱝᱟ, ᱫᱟᱜ ᱧᱩ ᱠᱚ ᱧᱟᱢᱮᱜᱼᱟ ᱠᱚ ᱥᱮ ᱵᱟᱝᱟ, ᱪᱮᱫ ᱞᱮᱠᱟ ᱢᱮᱱᱟᱜ ᱠᱚᱣᱟ, ᱦᱟᱦᱟᱠᱟᱨ ᱢᱮᱱᱟᱜ ᱠᱚᱣᱟ ᱥᱮ ᱚᱛᱛᱟᱪᱟᱨᱚᱜ ᱠᱟᱱᱟ ᱥᱮ ᱱᱟᱦᱟᱪᱟᱨᱚᱜ ᱠᱟᱱᱟ, ᱚᱱᱟ ᱦᱚᱸ ᱵᱟᱵᱚ ᱵᱟᱲᱟᱭᱟ᱾ ᱛᱚ ᱛᱤᱱ ᱫᱷᱟᱹᱵᱤᱡ ᱩᱱᱠᱩ ᱡᱮᱞ ᱠᱷᱚᱱ ᱵᱟᱠᱚ ᱩᱰᱩᱠᱚᱜᱼᱟ, ᱩᱱ ᱫᱷᱟᱹᱵᱤᱡ ᱟᱵᱚᱣᱟᱜ ᱟᱱᱫᱳᱞᱚᱱ ᱪᱟᱹᱞᱩᱜᱼᱟ᱾ ᱛᱮᱦᱮᱧ ᱵᱟᱢᱚᱱᱜᱟᱹᱰᱤ ᱥᱚᱵ ᱰᱤᱵᱷᱤᱡᱚᱱ ᱵᱚᱱᱫᱚᱜᱼᱟ᱾ ᱦᱤᱡᱩᱜ ᱠᱟᱱ ᱫᱤᱱ ᱨᱮ ᱵᱚᱱᱫᱚᱜᱼᱟ᱾ ᱟᱹᱫᱤᱵᱟᱹᱥᱤ ᱥᱚᱢᱟᱡᱽ ᱱᱚᱰᱮ ᱠᱷᱚᱱ ᱥᱚᱯᱚᱛ ᱠᱚ ᱤᱫᱤᱭᱟ᱾ ᱟᱵᱚᱣᱟᱜ ᱨᱟᱡᱽ ᱪᱟᱹᱞᱩᱜᱼᱟ᱾ ᱟᱵᱚᱣᱟᱜ ᱥᱚᱢᱟᱡᱽ, ᱟᱵᱚᱣᱟᱜ ᱨᱟᱡᱽ, ᱦᱳᱭ ᱥᱮ ᱵᱟᱝ? ᱚᱠᱚᱭ ᱞᱟᱹᱭ? ᱵᱟᱵᱟ ᱵᱤᱨᱥᱟ ᱢᱩᱱᱰᱟ᱾ ᱢᱚᱡᱽᱵᱩᱨ ᱟᱠᱟᱱᱟ ᱠᱤᱱ, ᱠᱤᱱᱛᱩ ᱥᱮᱬᱟ ᱠᱟᱛᱮ ᱠᱤᱱ, ᱟᱵᱚᱣᱟᱜ ᱫᱤᱥᱚᱢ, ᱟᱵᱚᱣᱟᱜ ᱨᱟᱡᱽ᱾ ᱚᱱᱟ ᱩᱭᱦᱟᱹᱨ ᱠᱟᱛᱮ ᱟᱹᱫᱤᱵᱟᱹᱥᱤ ᱥᱚᱢᱟᱡᱽ ᱵᱚ ᱢᱤᱫ ᱴᱷᱟᱶ ᱠᱟᱱᱟ ᱵᱚ᱾ ᱱᱤᱛᱚᱜ ᱫᱚ ᱟᱵᱚᱣᱟᱜ ᱫᱤᱥᱚᱢ, ᱟᱵᱚᱣᱟᱜ ᱨᱟᱡᱽ, ᱚᱱᱟ ᱫᱚ ᱤᱬᱤᱡ ᱮᱱᱟ᱾ ᱵᱷᱮᱜᱟᱨ ᱦᱚᱲᱟᱜ ᱨᱟᱡᱽ ᱦᱤᱡᱩᱜ ᱠᱟᱱᱟ᱾ ᱚᱱᱟ ᱫᱚᱵᱚ ᱯᱟᱨᱢᱤᱥᱚᱱ ᱵᱚ ᱮᱢᱟ ᱵᱚ ᱟᱭᱳ ᱦᱚᱲ? ᱟᱹᱰᱤ ᱟᱹᱰᱤ ᱡᱟᱹᱥᱛᱤ ᱟᱭᱳ ᱦᱚᱲ ᱢᱮᱱᱟᱜ ᱠᱚᱣᱟ, ᱟᱹᱰᱤ ᱤᱧ ᱯᱟᱦᱴᱟ ᱠᱷᱚᱱ ᱟᱨ ᱢᱤᱫ ᱡᱟᱭᱜᱟ ᱛᱮ ᱥᱟᱨᱦᱟᱣ, ᱡᱚᱦᱟᱨ ᱞᱤᱧ ᱪᱟᱞᱮᱫᱼᱟ᱾ ᱟᱨ ᱡᱟᱹᱥᱛᱤ ᱠᱟᱛᱷᱟ ᱵᱟᱹᱞᱤᱧ ᱢᱮᱱᱟ, ᱤᱱᱟᱹᱜ ᱜᱮ ᱟᱹᱞᱤᱧ ᱯᱟᱦᱴᱟ ᱠᱷᱚᱱ ᱱᱮᱦᱚᱨ ᱞᱤᱧ ᱪᱟᱞᱟ᱾ ᱟᱞᱮ ᱦᱚᱸ ᱟᱹᱰᱤ ᱥᱟᱺᱜᱤᱧ ᱠᱷᱚᱱ ᱞᱮ ᱦᱮᱡ ᱥᱮᱴᱮᱨ ᱟᱠᱟᱱᱟ᱾ ᱚᱱᱠᱟ ᱜᱮ ᱡᱩᱢᱤᱫ ᱵᱚ ᱛᱟᱦᱮᱱ ᱢᱟ ᱟᱨ ᱥᱚᱢᱢᱟᱱ ᱵᱚ ᱧᱟᱢ ᱢᱟ᱾ ᱟᱨ ᱟᱹᱫᱤᱵᱟᱹᱥᱤ ᱠᱚ ᱪᱮᱛᱟᱱ ᱛᱤᱱ ᱡᱚᱠᱷᱚᱱ ᱚᱯᱢᱟᱱ ᱦᱩᱭᱩᱜᱼᱟ, ᱚᱱᱠᱟ ᱜᱮ ᱟᱜᱼᱥᱟᱨ ᱠᱟᱹᱯᱤ ᱥᱟᱵ ᱠᱟᱛᱮ ᱚᱲᱟᱜ ᱠᱷᱚᱱ ᱩᱰᱩᱠ ᱦᱤᱡᱩᱜᱼᱟ᱾ ᱦᱳᱭ ᱥᱮ ᱵᱟᱝᱟ? ᱟᱞᱚ ᱦᱩᱭᱩᱜ ᱢᱟ᱾ ᱟᱵᱚ ᱡᱩᱢᱤᱫ ᱛᱟᱦᱮᱸ ᱞᱮᱱᱠᱷᱟᱱ ᱵᱟᱭ ᱦᱩᱭᱩᱜᱼᱟ᱾ ᱟᱵᱚ ᱡᱩᱫᱤ ᱡᱩᱢᱤᱫ ᱵᱚ ᱛᱟᱦᱮᱱᱟ, ᱦᱩᱭᱩᱜᱼᱟ? ᱵᱟᱭ ᱦᱩᱭᱩᱜᱼᱟ᱾ ᱡᱩᱢᱤᱫ ᱛᱟᱦᱮᱱ ᱠᱷᱟᱱ, ᱡᱩᱢᱤᱫ ᱵᱟᱵᱚ ᱛᱟᱦᱮᱱ ᱠᱷᱟᱱ ᱚᱱᱟ ᱚᱠᱚᱭ ᱫᱟᱭᱤ? ᱥᱚᱨᱠᱟᱨᱮ ᱫᱟᱭᱤ᱾ ᱥᱚᱨᱠᱟᱨ ᱡᱩᱫᱤ ᱱᱤᱛᱚᱜ ᱩᱱᱠᱩ ᱫᱚᱸᱰᱚ ᱮᱢ ᱠᱚᱣᱟ ᱠᱚ ᱦᱩᱱᱟᱹᱝ, ᱚᱱᱟ ᱚᱠᱚᱭ ᱥᱟᱦᱚᱥ ᱫᱟᱲᱮᱭᱟᱜᱼᱟᱭ? ᱫᱚᱱᱰᱚ ᱮᱢ ᱪᱮᱫ ᱫᱚᱱᱰᱚ ᱮᱢ ᱠᱚᱣᱟ ᱩᱱᱠᱩ ᱫᱚ, ᱯᱟᱱᱤᱥᱢᱮᱱᱴ᱾ ᱟᱵᱚ ᱦᱚᱲ ᱥᱟᱢᱵᱟᱣ ᱠᱮᱫ ᱠᱚᱣᱟ᱾ ᱱᱚᱣᱟ ᱫᱚ ᱱᱮᱭᱟᱭ? ᱱᱚᱣᱟ ᱪᱮᱫ ᱵᱨᱤᱴᱤᱥ ᱥᱟᱥᱚᱱ? ᱵᱨᱤᱴᱤᱥ ᱥᱟᱥᱚᱱ ᱡᱚᱠᱷᱚᱱ ᱥᱟᱫᱷᱤᱱᱚᱛᱟ ᱢᱟᱲᱟᱝ ᱨᱮ, ᱛᱤᱱ ᱡᱚᱠᱷᱚᱱ ᱵᱨᱤᱴᱤᱥ ᱥᱟᱥᱚᱱ ᱨᱮ ᱦᱚᱲᱟᱜ ᱠᱟᱛᱷᱟ ᱚᱠᱚᱭ ᱦᱚᱸ ᱵᱟᱠᱚ ᱟᱸᱡᱚᱢᱮᱫ ᱛᱟᱦᱮᱸᱫ᱾ ᱟᱹᱫᱤᱵᱟᱹᱥᱤ ᱠᱚ ᱠᱟᱛᱷᱟ, ᱢᱳᱣᱞᱤᱠ ᱚᱫᱷᱤᱠᱟᱨ ᱥᱚᱝᱵᱤᱫᱷᱟᱱ ᱨᱮ ᱚᱠᱚᱭ ᱚᱞ ᱟᱠᱟᱫ? ᱵᱟᱵᱟ ᱵᱷᱤᱢᱨᱟᱣ ᱟᱢᱵᱮᱫᱠᱚᱨ ᱚᱞ ᱞᱮᱫ ᱢᱮᱱᱛᱮ ᱟᱵᱚ ᱨᱤᱡᱟᱨᱵᱷᱮᱥᱚᱱ ᱵᱚᱱ ᱧᱟᱢᱮᱜᱼᱟ᱾ ᱪᱟᱹᱠᱨᱤ, ᱤᱧ ᱰᱟᱠᱛᱚᱨ ᱠᱟᱹᱱᱟᱹᱧ᱾ ᱵᱟᱵᱟ ᱵᱷᱤᱢᱨᱟᱣ ᱟᱢᱵᱮᱫᱠᱚᱨ ᱵᱟᱭ ᱛᱟᱦᱮᱸ ᱞᱮᱠᱷᱟᱱ ᱰᱟᱠᱛᱚᱨ ᱵᱟᱹᱧ ᱵᱮᱱᱟᱣ ᱫᱟᱲᱮ ᱠᱚᱜᱼᱟ᱾ ᱟᱵᱚ ᱚᱫᱷᱤᱠᱟᱨ ᱵᱟᱥ, ᱚᱱᱟᱜᱮ ᱚᱱᱠᱟ ᱡᱩᱢᱤᱫ ᱵᱚ ᱛᱟᱦᱮᱸ ᱫᱚ ᱚᱫᱷᱤᱠᱟᱨ ᱟᱡ ᱛᱮᱜᱮ ᱫᱚ ᱵᱟᱭ ᱦᱤᱡᱩᱜᱼᱟ᱾ ᱨᱮᱡ ᱠᱟᱛᱮ ᱟᱹᱜᱩ ᱫᱚᱨᱠᱟᱨ᱾ ᱦᱳᱭ ᱥᱮ ᱵᱟᱝᱟ? ᱟᱨ ᱡᱟᱹᱥᱛᱤ ᱠᱟᱛᱷᱟ ᱵᱟᱹᱞᱤᱧ ᱢᱮᱱᱟ᱾ ᱛᱷᱚᱲᱟ ᱱᱟᱜ ᱛᱤᱸᱜᱩ ᱧᱚᱜᱚᱜ ᱯᱮ ᱫᱟ᱾ ᱞᱟᱹᱭ ᱞᱟᱹᱭ ᱛᱮ ᱡᱟᱹᱥᱛᱤ ᱠᱟᱛᱷᱟᱧ ᱢᱮᱱ ᱠᱮᱭᱟ᱾ ᱱᱤᱛᱚᱜ ᱯᱩᱯᱩᱱ ᱯᱚᱴᱱᱟᱭᱮᱠ ᱛᱟᱹᱠᱤᱱ ᱢᱤᱫ ᱵᱟᱨ ᱯᱚᱫ ᱠᱷᱟᱹᱞᱤ ᱠᱤᱱ ᱢᱮᱱ ᱠᱮᱭᱟ᱾ ᱢᱟ ᱥᱟᱱᱟᱢ ᱠᱚᱜᱮ ᱟᱨ ᱢᱤᱫ ᱡᱟᱭᱜᱟ ᱛᱮ ᱟᱹᱰᱤ ᱟᱹᱰᱤ ᱥᱟᱨᱦᱟᱣ ᱟᱨ ᱟᱹᱰᱤ ᱡᱚᱦᱟᱨ᱾ ଏ ଗୋଟେ ଘଡ଼ିସନ୍ଧି ମୁହୂର୍ତ୍ତରେ ସମସ୍ତେ ଏକତ୍ରିତ ହେଇ ମା ଭଉଣୀମାନଙ୍କ ପାଇଁ ଲଢ଼େଇ କରିବା ନିଶ୍ଚିତ ଭାବରେ ଏ ରାଇରଙ୍ଗପୁର ମାଟି ପାଇଁ ଗୋଟେ ସୌଭାଗ୍ୟ। ଦୁଃଖର ବିଷୟ ଯେ ଯେଉଁ ଜାଗାର, ଏଇ ଅଞ୍ଚଳର ଜଣେ ଆଦିବାସୀ ମହିଳା ଆଜି ଭାରତର ରାଷ୍ଟ୍ରପତି। ଏଇ ଅଞ୍ଚଳ ହେଉଛି ଗୁରୁ ଗୋମକେ ପଣ୍ଡିତ ରଘୁନାଥ ମୁର୍ମୁଙ୍କର ମାଟି, କିନ୍ତୁ ଆପଣଙ୍କର ଓଡ଼ିଶାର ମୁଖ୍ୟମନ୍ତ୍ରୀ ହେଉଛନ୍ତି ଜଣେ ଆଦିବାସୀ। କିନ୍ତୁ ଦୁଃଖର ବିଷୟ ହେଉଛି ଯେ ସବୁଠୁ ଆଦିବାସୀ ଅତ୍ୟାଚାରିତ ହେଉଛନ୍ତି। ତେଣୁ ଏ ସରକାରକୁ ଆମେ ଜବାବ ଦେବା ଓ ଆଗାମୀ ଦିନରେ ଆନ୍ଦୋଳନ ଆହୁରି ତୀବ୍ରତର ହେବ। ମୁଁ ମୋ କଥା କହୁଛି, ମୁଁ ଆପଣମାନଙ୍କୁ କହି ରଖିବା ପାଇଁ ଚାହୁଁଛି, ମୁଁ ମୋର ପୂର୍ବପୁରୁଷମାନେ 150 ବର୍ଷ ହେଲାଣି, 200 ବର୍ଷ ହେଲାଣି ଆମେ ଏଠି ରହୁଛୁ। ଆଜି ଆମେ ଆଦିବାସୀ ମା ଭଉଣୀମାନଙ୍କୁ, ଭାଇମାନଙ୍କୁ ନିଜ ଭାଇ, ନିଜ ସମ୍ପର୍କୀୟ ଭାବୁ। ତେଣୁ ଏଠି କୌଣସି ପ୍ରକାର ଆମ ଭିତରେ ବିଭେଦ ନାହିଁ। ଆପଣମାନେ ଯଦି ଆଦିବାସୀ, ମୁଁ ବି ଆଦିବାସୀ। ଏଇ ଅଞ୍ଚଳ ପାଇଁ ମୁଁ ବି ଲଢ଼େଇ କରିବି, ଆପଣ ବି ଲଢ଼େଇ କରିବେ ଓ ନ୍ୟାୟ ଦେବା। ଜୟ ଆଦିବାସୀ, ଜୟ ଆଦିବାସୀ, ଜୟ ଆଦିବାସୀ। ଧନ୍ୟବାଦ। ᱥᱟᱱᱟᱢ ᱠᱚ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱛᱮᱦᱮᱧ ᱱᱚᱣᱟ ᱢᱚᱭᱩᱨᱵᱷᱚᱸᱡᱽ ᱟᱹᱫᱤᱵᱟᱹᱥᱤ ᱮᱠᱚᱛᱟ ᱢᱚᱧᱪᱚ ᱯᱟᱦᱴᱟ ᱥᱮᱫ ᱠᱷᱚᱱ ᱡᱟᱦᱟᱸ ᱜᱮᱵᱚᱱ ᱡᱟᱨᱣᱟ ᱟᱠᱟᱱ, ᱡᱚᱛᱚ ᱠᱚᱜᱮ ᱡᱚᱦᱟᱨ ᱟᱹᱞᱤᱧ ᱥᱮᱫ ᱠᱷᱚᱱ᱾ ᱡᱚᱦᱟᱨ, ᱟᱨ ᱡᱚᱦᱟᱨ᱾ ᱛᱮᱦᱮᱧ ᱡᱟᱦᱟᱸ ᱞᱮᱠᱟ ᱚᱥᱩᱵᱤᱫᱷᱟ ᱵᱚᱞᱮ, ᱛᱮᱦᱮᱧ ᱫᱚ ᱟᱹᱞᱤᱧᱟᱜ ᱧᱩᱛᱩᱢ ᱦᱩᱭᱩᱜ ᱠᱟᱱᱟ ᱥᱚᱝᱠᱚᱨ ᱪᱚᱸᱫᱽ ᱢᱩᱨᱢᱩ᱾ ᱟᱨ ᱛᱮᱦᱮᱧ ᱡᱟᱦᱟᱸ ᱜᱮ ᱦᱩᱭ ᱟᱠᱟᱱ ᱵᱮᱵᱟᱹᱲᱤᱡ ᱟᱵᱚ ᱪᱮᱛᱟᱱ ᱨᱮ, ᱡᱟᱦᱟᱸ ᱜᱮ ᱱᱟᱦᱟᱪᱟᱨ ᱦᱩᱭ ᱟᱠᱟᱱ, ᱱᱚᱣᱟ ᱢᱟ ᱟᱹᱰᱤ ᱠᱷᱟᱨᱟᱯ ᱡᱤᱱᱤᱥ ᱜᱮ ᱦᱩᱭ ᱟᱠᱟᱱᱟ᱾ ᱟᱫᱚ ᱱᱚᱰᱮ ᱵᱟᱢᱚᱱᱜᱷᱟᱹᱴᱤ ᱵᱷᱤᱛᱨᱤ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱛᱮᱦᱮᱧ ᱵᱚᱱ ᱢᱤᱫ ᱴᱷᱮᱱ ᱟᱠᱟᱱᱟ, ᱟᱨ ᱱᱚᱣᱟ ᱠᱷᱟᱹᱛᱤᱨ ᱵᱚᱱ ᱢᱤᱫ ᱴᱷᱮᱱ ᱟᱠᱟᱱᱟ, ᱛᱮᱦᱮᱧ ᱟᱵᱚ ᱟᱹᱫᱤᱵᱟᱹᱥᱤ ᱪᱮᱛᱟᱱ ᱨᱮ ᱵᱮᱵᱟᱹᱲᱤᱡ ᱠᱟᱹᱢᱤ ᱟᱠᱟᱱᱟ᱾ ᱯᱮ ᱫᱤᱱ ᱟᱵᱚ ᱫᱷᱟᱨᱱᱟ ᱵᱚᱱ, ᱵᱟᱨᱥᱤᱧ ᱫᱷᱟᱨᱱᱟ ᱵᱚᱱ ᱮᱢ ᱞᱮᱜᱼᱟ, ᱛᱚᱵᱮ ᱨᱮᱦᱚᱸ ᱜᱚᱵᱷᱢᱮᱱᱴ ᱟᱵᱚ ᱪᱮᱫ ᱦᱚᱸ ᱴᱷᱟᱹᱣᱠᱟᱹ ᱨᱤᱯᱳᱨᱴ ᱜᱮ ᱵᱟᱭ ᱮᱢᱟᱫ ᱵᱚᱱᱟ᱾ ᱛᱚ ᱚᱱᱟ ᱠᱷᱟᱹᱛᱤᱨ ᱛᱮᱦᱮᱧ ᱜᱚᱵᱷᱢᱮᱱᱴ ᱟᱵᱚ ᱵᱚᱱ ᱫᱮᱠᱷᱟᱣᱟᱭ ᱠᱟᱱᱟ ᱡᱮ ᱵᱟᱝᱟ, ᱵᱟᱢᱚᱱᱜᱷᱟᱹᱴᱤ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱞᱮᱭᱟ, ᱟᱞᱮ ᱫᱚ ᱢᱤᱫ ᱜᱮᱭᱟᱞᱮ, ᱟᱨ ᱟᱢ ᱧᱮᱞ ᱞᱮᱢ, ᱡᱩᱫᱤ ᱟᱞᱮ ᱪᱮᱛᱟᱱ ᱨᱮ ᱡᱟᱦᱟᱸ ᱛᱤᱥ ᱱᱚᱝᱠᱟ ᱵᱮᱵᱟᱹᱲᱤᱡ ᱮᱢ ᱠᱟᱹᱢᱤᱭᱟ, ᱮᱱᱠᱷᱟᱱ ᱟᱞᱮ ᱫᱚ ᱢᱤᱫ ᱴᱷᱮᱱ ᱠᱟᱛᱮᱫ ᱟᱢ ᱫᱚ ᱱᱚᱣᱟ ᱡᱟᱦᱟᱸ ᱥᱚᱨᱠᱟᱨ ᱯᱚᱫᱽ ᱨᱮ ᱢᱮᱱᱟᱢᱟ, ᱚᱱᱟ ᱦᱚᱸᱞᱮ ᱦᱤᱞᱟᱹᱣ ᱫᱟᱲᱮᱭᱟᱜᱼᱟ᱾ ᱛᱚ ᱟᱹᱞᱤᱧ ᱟᱹᱰᱤ ᱡᱟᱹᱥᱛᱤ ᱵᱟᱹᱞᱤᱧ ᱢᱮᱱᱟ, ᱡᱟᱦᱳ ᱱᱚᱰᱮ ᱡᱟᱦᱟᱸ ᱛᱤᱱᱟᱹᱜ ᱜᱮ ᱟᱵᱚ ᱵᱚᱱ ᱡᱟᱨᱣᱟ ᱟᱠᱟᱱ, ᱟᱹᱞᱤᱧ ᱯᱟᱦᱴᱟ ᱥᱮᱫ ᱠᱷᱚᱱ ᱡᱚᱛᱚ ᱦᱚᱲ ᱜᱮ ᱥᱟᱨᱦᱟᱣ᱾ ᱟᱨ ᱱᱤᱱᱟᱹᱜ ᱞᱤᱧ ᱢᱮᱱᱟ, ᱟᱵᱚ ᱟᱹᱫᱤᱵᱟᱹᱥᱤ ᱱᱚᱝᱠᱟ ᱜᱮᱵᱚᱱ ᱛᱟᱦᱮᱱᱟ, ᱡᱚᱛᱚ ᱦᱚᱲᱟᱜ ᱵᱮᱵᱟᱹᱲᱤᱡ ᱡᱩᱫᱤ ᱦᱩᱭᱩᱜᱼᱟ, ᱚᱱᱟᱨᱮ ᱟᱵᱚ ᱱᱚᱝᱠᱟ ᱡᱚᱛᱚ ᱢᱤᱫ ᱴᱷᱮᱱ ᱵᱚᱱ ᱛᱟᱦᱮᱱᱟ᱾ ᱟᱨ ᱟᱹᱰᱤ ᱡᱟᱹᱥᱛᱤ ᱵᱟᱝ ᱢᱮᱱ ᱠᱟᱛᱮ ᱛᱮᱦᱮᱧ ᱱᱤᱱᱟᱹᱜ ᱜᱮᱞᱤᱧ ᱫᱚᱦᱚᱭᱮᱫᱼᱟ᱾ ᱢᱚᱭᱩᱨᱵᱷᱚᱸᱡᱽ ᱟᱹᱫᱤᱵᱟᱹᱥᱤ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱚᱭᱩᱨᱵᱷᱚᱸᱡᱽ ᱟᱹᱫᱤᱵᱟᱹᱥᱤ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱚᱭᱩᱨᱵᱷᱚᱸᱡᱽ ᱟᱹᱫᱤᱵᱟᱹᱥᱤ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱚᱭ ᱟᱹᱫᱤᱵᱟᱹᱥᱤ᱾ ᱡᱚᱭ ᱟᱹᱫᱤᱵᱟᱹᱥᱤ᱾ ᱡᱚᱭ ᱟᱹᱫᱤᱵᱟᱹᱥᱤ᱾ ᱡᱚᱭ ᱟᱹᱫᱤᱵᱟᱹᱥᱤ᱾ ᱮᱱᱠᱷᱟᱱ ᱡᱚᱦᱟᱨ᱾ ᱟᱹᱰᱤ ᱟᱹᱰᱤ ᱥᱟᱨᱦᱟᱣ᱾ ᱡᱚᱭ ᱟᱹᱫᱤᱵᱟᱹᱥᱤ᱾ ᱡᱚᱭ ᱟᱹᱫᱤᱵᱟᱹᱥᱤ᱾ ᱡᱚᱭ ᱟᱹᱫᱤᱵᱟᱹᱥᱤ᱾ ᱡᱚᱭ ᱟᱹᱫᱤᱵᱟᱹᱥᱤ᱾ ᱡᱚᱭ ᱟᱹᱫᱤᱵᱟᱹᱥᱤ᱾ ᱡᱚᱭ ᱟᱹᱫᱤᱵᱟᱹᱥᱤ᱾